ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱞᱮᱠᱪᱟᱨ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱨᱟᱢᱮᱥᱣᱚᱨ ᱢᱩᱨᱢᱩ ᱟᱹᱫᱤᱢ ᱥᱟᱱᱛᱟᱲ ᱜᱚᱢᱠᱮᱭᱟᱜ ᱚᱞ ᱯᱩᱛᱷᱤ ᱡᱟᱦᱮᱨ ᱵᱚᱸᱜᱟ ᱥᱟᱱᱛᱟᱲ ᱠᱚ ᱯᱩᱛᱷᱤ ᱠᱷᱚᱱ ᱯᱟᱲᱦᱟᱣ ᱟᱸᱡᱚᱢ ᱦᱩᱭᱩᱜ ᱠᱟᱱᱟ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱥᱟᱛᱟᱢ, ᱜᱤᱨᱟᱹ ᱫᱚ ᱪᱮᱫ ᱠᱟᱱᱟ? ᱜᱤᱨᱟᱹ ᱫᱚ ᱛᱤᱱᱟᱹᱜ ᱞᱮᱠᱟᱱᱟ? ᱜᱤᱨᱟᱹ ᱠᱟᱛᱷᱟ ᱫᱚ ᱦᱩᱭᱩᱜ ᱠᱟᱱᱟ ᱜᱟᱹᱴ᱾ ᱡᱮᱞᱮᱠᱟ ᱚᱲᱟᱜ ᱫᱟᱞᱚᱵ ᱨᱮ ᱯᱟᱛᱟ ᱞᱟᱜᱟᱣ ᱠᱟᱛᱮ ᱫᱟᱞᱚᱵ ᱠᱷᱚᱲ ᱵᱚᱱ ᱵᱟᱛᱟ ᱟᱴᱠᱟᱣ ᱚᱠᱛᱚ, ᱚᱱᱟ ᱵᱟᱛᱟ ᱫᱚ ᱵᱟᱪᱠᱚᱢ ᱵᱟᱵᱮᱨ ᱟᱨ ᱵᱟᱝ ᱠᱷᱟᱱ ᱡᱟᱦᱟᱱ ᱞᱟᱲ ᱛᱟᱱᱟᱜ ᱛᱮ ᱥᱮᱱᱮᱨ ᱥᱟᱶ ᱵᱚᱱ ᱛᱚᱞ ᱟᱴᱠᱟᱣᱟ᱾ ᱚᱱᱟ ᱦᱚᱸ ᱩᱱ ᱚᱠᱛᱚ ᱫᱚ ᱥᱟᱱᱛᱟᱲ ᱦᱚᱯᱚᱱᱟᱜ ᱠᱟᱛᱷᱟ ᱞᱮᱠᱟ ᱛᱮᱫᱚ ᱜᱤᱨᱟᱹ ᱛᱚᱞ ᱜᱮᱵᱚᱱ ᱞᱟᱹᱭᱟ᱾ ᱢᱮᱱᱠᱷᱟᱱ ᱟᱨ ᱢᱤᱫᱴᱟᱝ ᱜᱤᱨᱟᱹ ᱫᱚ ᱦᱩᱭᱩᱜ ᱠᱟᱱᱟ ᱱᱮᱣᱛᱟ, ᱡᱟᱦᱟᱱᱟᱜ ᱵᱮᱣᱨᱟ ᱠᱳᱞ ᱥᱮ ᱵᱷᱮᱡᱟ ᱚᱱᱠᱟᱱᱟᱜ᱾ ᱱᱚᱣᱟ ᱠᱚ ᱜᱤᱨᱟᱹ ᱨᱮᱱᱟᱜ ᱫᱚ ᱯᱮᱭᱟ ᱦᱟᱹᱴᱤᱧ ᱢᱮᱱᱟᱜ ᱟᱠᱟᱫᱟ᱾ ᱚᱱᱟ ᱠᱚᱫᱚ ᱦᱩᱭᱩᱜ ᱠᱟᱱᱟ ᱞᱟᱲ ᱜᱤᱨᱟᱹ, ᱥᱟᱨᱡᱚᱢ ᱜᱤᱨᱟᱹ ᱟᱨ ᱠᱤᱛᱟᱹ ᱜᱤᱨᱟᱹ᱾ ᱛᱟᱭᱚᱢ ᱛᱟᱭᱚᱢ ᱛᱮ ᱠᱤᱛᱟᱹ ᱜᱤᱨᱟᱹ ᱫᱚ ᱥᱩᱛᱟᱹᱢ ᱜᱤᱨᱟᱹ ᱠᱮᱫ ᱟᱠᱚ᱾ ᱞᱟᱲ ᱜᱤᱨᱟᱹ ᱫᱚ ᱞᱚᱵᱤᱨ ᱵᱤᱪᱟᱹᱨ ᱟᱨ ᱥᱮᱸᱫᱽᱨᱟ ᱤᱫᱤ ᱠᱟᱛᱮ, ᱥᱟᱨᱡᱚᱢ ᱜᱤᱨᱟᱹ ᱫᱚ ᱥᱟᱶᱛᱟ ᱵᱤᱪᱟᱹᱨ ᱟᱨ ᱠᱤᱛᱟᱹ ᱜᱤᱨᱟᱹ ᱥᱮ ᱥᱩᱛᱟᱹᱢ ᱜᱤᱨᱟᱹ ᱫᱚ ᱚᱲᱟᱜ ᱫᱩᱣᱟᱹᱨ ᱠᱚᱨᱮᱱᱟᱜ ᱵᱤᱦᱟᱹ ᱵᱟᱯᱞᱟ, ᱵᱷᱟᱸᱰᱟᱱ, ᱵᱟᱦᱟ, ᱥᱚᱦᱨᱟᱭ ᱠᱚᱨᱮ ᱯᱮᱲᱟ ᱠᱚᱠᱚ ᱱᱮᱣᱛᱟ ᱠᱚ ᱚᱠᱛᱚ ᱨᱮᱠᱚ ᱛᱚᱞᱟ᱾ ᱢᱮᱱᱠᱷᱟᱱ ᱡᱷᱚᱛᱚᱢ ᱜᱤᱨᱟᱹ ᱜᱮ ᱥᱩᱛᱟᱹᱢ ᱵᱟᱝᱠᱷᱟᱱ ᱥᱟᱨᱡᱚᱢ ᱞᱟᱲ ᱜᱟᱹᱴ ᱠᱟᱛᱮ ᱫᱷᱚᱨᱚᱢ ᱧᱩᱛᱩᱢ ᱛᱮ ᱥᱟᱨᱡᱚᱢ ᱥᱟᱠᱟᱢ ᱨᱮᱱᱟᱜ ᱵᱮᱱᱟᱣ ᱯᱷᱩᱲᱩᱜ ᱨᱮ ᱨᱮᱫ ᱠᱟᱛᱮ ᱠᱚ ᱠᱩᱞᱟ᱾ ᱵᱤᱪᱟᱹᱨ ᱟᱪᱟᱨ ᱟᱨ ᱦᱩᱞᱥᱟᱹᱭ ᱜᱤᱨᱟᱹ, ᱡᱟᱦᱟᱸ ᱫᱚ ᱫᱤᱥᱚᱢ ᱦᱚᱲ ᱡᱟᱣᱨᱟ ᱞᱟᱹᱜᱤᱫ, ᱚᱱᱟ ᱫᱚ ᱚᱠᱟ ᱦᱤᱞᱳᱜ ᱟᱲᱟᱜ ᱮᱱᱟ, ᱤᱱᱟᱹ ᱦᱤᱞᱳᱜ ᱠᱷᱚᱱ ᱱᱮᱰᱟ ᱢᱟᱦᱟ ᱟᱹᱣᱨᱤ ᱥᱮᱴᱮᱨᱚᱜ ᱦᱟᱹᱵᱤᱡ ᱛᱷᱤᱨ ᱫᱚ ᱵᱟᱝ ᱮ ᱛᱟᱦᱮᱱᱟ᱾ ᱚᱱᱟ ᱫᱚ ᱛᱟᱲᱟᱢ ᱟᱠᱟ ᱜᱮ ᱛᱟᱦᱮᱱᱟᱭ᱾ ᱚᱱᱟ ᱛᱮᱠᱚ ᱞᱟᱹᱭ ᱟᱠᱟᱫᱼᱟ, ᱢᱟᱹᱱᱢᱤᱭ ᱡᱟᱹᱯᱤᱫᱟ, ᱢᱮᱱᱠᱷᱟᱱ ᱟᱲᱟᱜ ᱟᱠᱟᱫ ᱜᱤᱨᱟᱹ ᱫᱚ ᱵᱟᱝ ᱮ ᱡᱟᱹᱯᱤᱫᱟ᱾ ᱞᱟᱲ ᱟᱨ ᱥᱟᱨᱡᱚᱢ ᱜᱤᱨᱟᱹ ᱠᱳᱞ ᱨᱮᱱᱟᱜ ᱱᱮᱭᱟᱢ᱾ ᱢᱟᱹᱡᱷᱤ ᱢᱟᱯᱟᱡᱤ ᱠᱚ ᱫᱩᱲᱩᱵ ᱠᱟᱛᱮ ᱚᱠᱟ ᱦᱤᱞᱳᱜ ᱵᱤᱪᱟᱹᱨ ᱟᱪᱟᱨ ᱥᱮ ᱫᱩᱯᱲᱩᱵ ᱧᱟᱯᱟᱢ ᱨᱮᱱᱟᱜ ᱢᱟᱹᱦᱤᱛ ᱜᱚᱴᱟ ᱟᱠᱟᱱᱟ, ᱜᱤᱨᱟᱹ ᱛᱚᱞ ᱦᱤᱞᱳᱜ ᱠᱷᱚᱱᱟᱜ ᱚᱱᱟ ᱱᱮᱰᱟ ᱢᱟᱦᱟ ᱛᱤᱱᱟᱹᱜ ᱫᱤᱱ ᱢᱮᱱᱟᱜ ᱟᱠᱟᱫᱼᱟ, ᱩᱱᱟᱹᱜ ᱠᱚ ᱜᱟᱹᱴ ᱛᱟᱦᱮᱸᱫ᱾ ᱟᱨ ᱜᱤᱨᱟᱹ ᱫᱚ ᱟᱲᱟᱜᱚᱜᱼᱟ 5 ᱢᱟᱦᱟ ᱵᱟᱝᱠᱷᱟᱱ 7 ᱢᱟᱦᱟ ᱞᱟᱦᱟ ᱠᱷᱚᱱᱟᱜ᱾ ᱚᱱᱟᱛᱮ ᱢᱚᱬᱮ ᱜᱚᱴᱟᱝ ᱵᱟᱝᱠᱷᱟᱱ ᱮᱭᱟᱭ ᱜᱚᱴᱟᱝ ᱠᱚ ᱜᱟᱹᱴ ᱛᱟᱦᱮᱸᱫ᱾ ᱱᱚᱣᱟ ᱜᱤᱨᱟᱹ ᱫᱚ ᱢᱟᱹᱡᱷᱤ ᱢᱟᱯᱟᱡᱤ ᱠᱚᱣᱟᱜ ᱛᱤᱛᱤ ᱛᱮ ᱪᱟᱯᱟᱞ ᱤᱫᱤᱜ ᱛᱟᱞᱟᱛᱮ ᱢᱤᱫᱩᱱ ᱴᱟᱺᱰᱤ ᱨᱮᱱᱟᱜ ᱴᱷᱟᱶ ᱛᱮᱫ ᱫᱚᱠᱚ ᱞᱟᱹᱭ ᱯᱟᱥᱱᱟᱣᱟ᱾ ᱢᱟᱹᱦᱤᱛ ᱫᱚ ᱚᱱᱟ ᱜᱟᱹᱴ ᱧᱮᱞ ᱠᱟᱛᱮ ᱜᱮ ᱠᱚ ᱴᱷᱟᱹᱣᱠᱟᱹ ᱡᱚᱝ ᱛᱟᱦᱮᱸᱫ᱾ ᱜᱤᱨᱟᱹ ᱪᱟᱞᱟᱜ ᱪᱟᱞᱟᱜ ᱛᱮ ᱡᱟᱦᱟᱸᱭ ᱢᱟᱹᱡᱷᱤ ᱢᱟᱯᱟᱡᱤ ᱴᱷᱮᱱ ᱛᱟᱦᱮᱱ ᱛᱮ ᱤᱱᱟᱹ ᱦᱤᱞᱳᱜ ᱵᱮᱲᱟᱭ ᱰᱩᱵᱩᱡᱚᱜᱼᱟ, ᱟᱨ ᱵᱮᱲᱟᱭ ᱰᱩᱵᱩᱡ ᱞᱮᱱᱠᱷᱟᱱ ᱜᱮ ᱩᱱᱤ ᱢᱟᱹᱡᱷᱤ ᱫᱚ ᱚᱱᱟ ᱨᱮᱱᱟᱜ ᱢᱤᱫᱴᱟᱝ ᱜᱤᱨᱟᱹᱭ ᱞᱟᱲᱟᱭᱟ᱾ ᱚᱱᱠᱟᱜᱮ ᱪᱟᱞᱟᱣ ᱪᱟᱞᱟᱣ ᱛᱮ ᱢᱩᱪᱟᱹᱫ ᱦᱤᱞᱳᱜ ᱫᱚ ᱵᱤᱪᱟᱹᱨ ᱴᱷᱟᱶ ᱨᱮ ᱥᱟᱱᱟᱢ ᱫᱤᱥᱩᱣᱟᱹ ᱠᱚ ᱜᱟᱞᱢᱟᱨᱟᱣ ᱟᱠᱷᱲᱟ ᱨᱮ ᱚᱱᱟ ᱫᱚᱠᱚ ᱞᱟᱲᱟᱭ ᱛᱟᱦᱮᱸᱫ᱾ ᱛᱟᱭᱚᱢ ᱛᱟᱭᱚᱢ ᱛᱮ ᱢᱟᱹᱦᱤᱛ ᱞᱮᱠᱷᱟ ᱠᱚ ᱥᱮᱬᱟ ᱠᱮᱫᱼᱟ᱾ ᱩᱱᱫᱚ ᱢᱤᱫᱴᱟᱝ ᱜᱮ ᱵᱟᱝ ᱨᱮᱫᱚ ᱯᱮᱭᱟ, ᱢᱮᱱᱮᱫ ᱫᱚ ᱵᱤᱡᱚᱲ ᱜᱟᱹᱴ ᱠᱟᱛᱮ ᱠᱳᱞ ᱠᱚ ᱮᱦᱚᱵ ᱠᱮᱫᱼᱟ᱾ ᱢᱚᱪᱟ ᱛᱮᱜᱮ ᱢᱟᱹᱦᱤᱛ ᱟᱨ ᱴᱷᱟᱶ ᱫᱚᱠᱚ ᱞᱟᱹᱭ ᱤᱫᱤ ᱠᱮᱫᱼᱟ᱾ ᱵᱟᱯᱞᱟ ᱜᱤᱨᱟᱹ ᱠᱳᱞ ᱨᱮᱱᱟᱜ ᱱᱮᱭᱟᱢ᱾ ᱱᱚᱣᱟ ᱦᱚᱸ ᱚᱱᱮ ᱜᱟᱹᱴ ᱫᱚ ᱢᱚᱬᱮ ᱜᱚᱴᱟᱝ ᱥᱮ ᱮᱭᱟᱭ ᱜᱚᱴᱟᱝ ᱜᱮ ᱦᱩᱭᱩᱜ ᱛᱟᱦᱮᱸᱫ᱾ ᱛᱟᱭᱚᱢ ᱛᱟᱭᱚᱢ ᱛᱮ ᱯᱮᱭᱟ ᱜᱟᱹᱴ ᱠᱟᱛᱮ ᱠᱳᱞ ᱦᱚᱸᱠᱚ ᱮᱦᱚᱵ ᱠᱮᱫᱼᱟ᱾ ᱵᱟᱯᱞᱟ ᱜᱤᱨᱟᱹ ᱠᱳᱞ ᱥᱮ ᱮᱢ ᱦᱚᱴᱚ ᱨᱮᱫᱚ ᱢᱚᱪᱟᱛᱮ ᱱᱮᱰᱟ ᱢᱟᱦᱟ ᱠᱚ ᱞᱟᱹᱭ ᱦᱚᱴᱚ ᱠᱟᱜᱼᱟ᱾ ᱱᱚᱣᱟ ᱫᱚ ᱥᱩᱛᱟᱹᱢ ᱨᱮᱱᱟᱜ ᱠᱚ ᱜᱤᱨᱟᱹᱭᱟ ᱟᱨ ᱥᱩᱛᱟᱹᱢ ᱫᱚ ᱥᱟᱥᱟᱝ ᱛᱮᱠᱚ ᱜᱟᱵᱟᱣᱟ᱾ ᱵᱷᱤᱴᱩᱣᱟᱹᱜ ᱵᱟᱝ ᱪᱷᱟᱲᱟᱣ ᱥᱟᱨᱡᱚᱢ ᱥᱟᱠᱟᱢ ᱨᱮᱱᱟᱜ ᱵᱮᱱᱟᱣ ᱵᱷᱟᱱᱛᱩᱡ ᱯᱷᱩᱲᱩᱜ ᱨᱮ ᱟᱫᱣᱟ ᱪᱟᱣᱞᱮ, ᱫᱷᱩᱵᱤ ᱛᱟᱥᱟᱫ ᱜᱷᱟᱥ ᱥᱟᱶ ᱛᱮᱠᱚ ᱠᱩᱞᱟ᱾ ᱵᱟᱦᱟ ᱥᱚᱨᱦᱟᱭ ᱠᱚᱨᱮ ᱦᱚᱸ ᱱᱚᱝᱠᱟ ᱠᱟᱛᱮ ᱜᱮᱠᱚ ᱱᱮᱣᱛᱟ ᱠᱚᱣᱟ᱾ ᱥᱟᱶᱛᱮ ᱪᱮᱫ ᱠᱷᱟᱹᱛᱤᱨ ᱱᱮᱣᱛᱟ, ᱚᱱᱟ ᱫᱚ ᱢᱚᱪᱟ ᱛᱮᱠᱚ ᱞᱟᱹᱭ ᱦᱚᱴᱚ ᱠᱟᱜᱼᱟ᱾ ᱵᱷᱟᱸᱰᱟᱱ ᱜᱤᱨᱟᱹ᱾ ᱱᱚᱣᱟ ᱜᱤᱨᱟᱹ ᱦᱚᱸ ᱵᱟᱯᱞᱟ ᱜᱤᱨᱟᱹ ᱞᱮᱠᱟᱜᱮ, ᱢᱮᱱᱠᱷᱟᱱ ᱩᱱᱫᱚ ᱯᱷᱩᱲᱩᱜ ᱨᱮ ᱟᱫᱣᱟ ᱪᱟᱣᱞᱮ ᱫᱚ ᱵᱟᱝᱟ, ᱜᱚᱡ ᱪᱟᱣᱞᱮ ᱟᱨ ᱠᱚᱭᱞᱟ ᱠᱚ ᱢᱮᱥᱟᱣᱟᱜᱼᱟ᱾ ᱥᱩᱛᱟᱹᱢ ᱫᱚ ᱩᱱᱫᱚ ᱥᱟᱥᱟᱝ ᱛᱮ ᱫᱚ ᱵᱟᱝ ᱠᱚ ᱜᱟᱵᱟᱣᱟ, ᱜᱤᱨᱟᱹ ᱥᱟᱶᱛᱮ ᱜᱚᱡ ᱪᱟᱣᱞᱮ ᱟᱨ ᱠᱚᱭᱞᱟ ᱫᱚ ᱫᱩᱠ ᱚᱲᱟᱜ ᱨᱮᱱᱟᱜ ᱵᱮᱣᱨᱟ ᱠᱟᱱᱟ ᱢᱮᱱᱛᱮ ᱢᱚᱱᱮᱜᱼᱟ᱾ ᱜᱤᱨᱟᱹ ᱛᱚᱞ ᱵᱟᱝ ᱵᱟᱲᱟᱭ ᱨᱮᱫᱚ ᱦᱟᱯᱲᱟᱢ ᱠᱚᱴᱷᱮᱱ ᱠᱩᱞᱤᱭᱟᱱ ᱠᱷᱟᱱ ᱜᱮ ᱵᱟᱰᱟᱭ ᱧᱟᱢᱚᱜᱼᱟ᱾ ᱚᱱᱟ ᱜᱤᱨᱟᱹ ᱫᱚ ᱞᱟᱲᱟᱜᱼᱟ᱾ ᱚᱞ ᱨᱮᱫᱚ ᱩᱫᱩᱜ ᱵᱟᱝ ᱜᱟᱱᱚᱜ ᱠᱟᱱᱛᱮ ᱵᱟᱹᱧ ᱩᱫᱩᱜ ᱯᱟᱥᱱᱟᱣ ᱫᱟᱲᱮᱭᱟᱜᱼᱟ᱾ ᱥᱟᱱᱛᱟᱲ ᱦᱚᱲ ᱠᱚᱫᱚ ᱫᱷᱚᱨᱚᱢ ᱵᱤᱨᱩᱫᱷ ᱠᱟᱹᱢᱤ ᱫᱚ ᱟᱹᱰᱤᱜᱮ ᱦᱤᱨᱠᱟᱹ ᱢᱮᱫ ᱛᱮᱠᱚ ᱧᱮᱞᱟ᱾ ᱥᱚᱛ ᱰᱟᱦᱟᱨ ᱛᱮ ᱫᱤᱥᱟᱹ ᱠᱟᱛᱮ ᱛᱟᱲᱟᱢ ᱤᱫᱤᱜᱮ ᱠᱷᱮᱨᱣᱟᱞ ᱫᱷᱚᱨᱚᱢ ᱨᱮᱱᱟᱜ ᱵᱩᱴᱟᱹ ᱠᱟᱛᱷᱟ ᱫᱚ ᱠᱟᱱᱟ᱾ ᱥᱟᱱᱛᱟᱲ ᱥᱟᱶᱛᱟ ᱨᱮ ᱵᱟᱠᱷᱨᱟ ᱥᱮ ᱡᱳᱲᱳ ᱦᱟᱹᱴᱤᱧ ᱫᱚ ᱚᱠᱟ ᱞᱮᱠᱟ? ᱜᱷᱟᱨᱚᱸᱡᱽ ᱨᱮᱱᱟᱜ ᱟᱯᱟᱛᱟᱜ ᱥᱚᱢᱯᱚᱛᱛᱤ ᱨᱮᱫᱚ ᱠᱚᱲᱟ ᱵᱚᱭᱦᱟ ᱠᱚ ᱢᱩᱫᱽᱨᱮ ᱦᱟᱹᱴᱤᱧᱚᱜᱼᱟ᱾ ᱠᱩᱲᱤ ᱜᱤᱫᱽᱨᱟᱹ ᱠᱚᱣᱟᱜ ᱫᱚ ᱟᱯᱟᱛ ᱨᱮᱭᱟᱜ ᱥᱚᱢᱯᱚᱛᱛᱤ ᱨᱮ ᱦᱚᱠ ᱥᱮ ᱟᱹᱭᱫᱟᱹᱨ ᱫᱚ ᱵᱟᱹᱱᱩᱜ ᱟᱠᱟᱫᱼᱟ᱾ ᱰᱟᱺᱜᱩᱣᱟᱹ ᱛᱮᱠᱚ ᱛᱟᱦᱮᱸ ᱞᱮᱱᱠᱷᱟᱱ ᱟᱡ ᱟᱹᱥᱩᱞᱚᱜ ᱞᱮᱠᱟ ᱫᱚ ᱮᱢᱚᱜ ᱦᱩᱭᱩᱜᱼᱟ ᱥᱮ ᱩᱱ ᱫᱚᱭ ᱧᱟᱢᱟ, ᱢᱮᱱᱠᱷᱟᱱ ᱚᱱᱟ ᱫᱚ ᱟᱡᱟᱜ ᱡᱤᱣᱤᱫ ᱵᱷᱳᱨ ᱜᱮ᱾ ᱫᱷᱩᱲᱤ ᱫᱷᱟᱹᱨᱛᱤ ᱠᱷᱚᱱᱮ ᱫᱟᱱᱟᱝ ᱞᱮᱱᱠᱷᱟᱱ ᱡᱟᱦᱟᱸ ᱚᱱᱮ ᱧᱟᱢ ᱞᱮᱫ ᱥᱚᱢᱯᱚᱛᱛᱤ, ᱚᱱᱟ ᱫᱚ ᱵᱚᱭᱦᱟ ᱠᱚᱨᱮᱱ ᱜᱤᱫᱽᱨᱟᱹ ᱠᱚᱠᱚ ᱧᱟᱢᱟ᱾ ᱠᱚᱲᱟ ᱵᱚᱭᱦᱟ ᱠᱚ ᱵᱷᱤᱛᱨᱤ ᱨᱮᱫᱚ ᱢᱟᱨᱟᱝ ᱵᱚᱭᱦᱟ ᱫᱚ ᱟᱭ ᱩᱢᱟᱹᱱ ᱠᱟᱛᱮ ᱥᱚᱢᱟᱱ ᱦᱟᱹᱴᱤᱧ ᱠᱷᱚᱱᱟᱜ ᱦᱚᱸ ᱱᱟᱥᱮᱱᱟᱜ ᱡᱟᱹᱥᱛᱤ ᱠᱚ ᱮᱢᱟᱭᱟ᱾ ᱚᱱᱟ ᱜᱮᱠᱚ ᱢᱮᱛᱟᱜ ᱠᱟᱱᱟ ᱢᱟᱨᱟᱝ ᱚᱝᱥᱚ ᱫᱚ᱾ ᱚᱱᱟ ᱠᱷᱟᱹᱛᱤᱨ ᱜᱮ ᱩᱱᱤ ᱫᱚ ᱚᱱᱟ ᱵᱚᱝᱥᱚ ᱨᱮᱱ ᱯᱮᱲᱟ ᱯᱟᱹᱲᱦᱟᱹ ᱠᱚ ᱫᱟᱨᱟᱢ, ᱦᱟᱛᱚᱢ ᱠᱩᱢᱟᱹᱝ, ᱢᱤᱥᱨᱟᱛ ᱡᱟᱶᱟᱭ, ᱟᱭᱳ ᱟᱨ ᱵᱟᱵᱟ ᱯᱟᱦᱴᱟ ᱨᱮᱱ ᱥᱟᱱᱟᱢ ᱯᱮᱲᱟ ᱠᱚ ᱦᱩᱭᱩᱜ ᱛᱟᱭᱟ᱾ ᱟᱭᱳ ᱵᱟᱵᱟ ᱠᱤᱱ ᱵᱚᱸᱜᱟ ᱛᱟᱞᱟ ᱞᱮᱱᱠᱷᱟᱱ ᱢᱚᱪᱟᱨᱮ ᱥᱮᱸᱜᱮᱞ ᱮᱢᱚᱜ, ᱩᱱᱠᱤᱱᱟᱜ ᱡᱟᱝ ᱵᱟᱦᱟ ᱜᱚᱜ ᱠᱟᱹᱢᱤ ᱫᱚ ᱩᱱᱤ ᱢᱟᱨᱟᱝ ᱵᱚᱭᱦᱟ ᱜᱮ ᱠᱟᱹᱢᱤ ᱦᱩᱭᱩᱜ ᱛᱟᱭᱟ᱾ ᱡᱟᱦᱮᱨ ᱥᱳᱲᱮ ᱦᱟᱹᱴᱤᱧ᱾ ᱥᱟᱱᱛᱟᱲ ᱦᱚᱯᱚᱱ ᱠᱚᱣᱟᱜ ᱢᱤᱫ ᱡᱩᱢᱤᱫ ᱠᱟᱛᱮ ᱟᱹᱰᱤ ᱥᱩᱞᱩᱠ ᱥᱟᱹᱜᱟᱹᱭ ᱛᱮ ᱛᱟᱦᱮᱸ ᱨᱮᱱᱟᱜ ᱩᱱᱩᱫᱩᱜ᱾ ᱜᱚᱴᱟ ᱟᱛᱳ ᱡᱟᱠᱟᱛ ᱦᱚᱲ ᱢᱤᱫ ᱴᱷᱮᱱ ᱫᱟᱠᱟ ᱤᱥᱤᱱ ᱠᱟᱛᱮ ᱡᱟᱜᱮ ᱠᱩᱲᱟᱹᱜ ᱟᱱᱴᱟᱜ, ᱚᱱᱟ ᱫᱚ ᱥᱚᱱ ᱢᱮᱱᱛᱮ ᱥᱟᱱᱟᱢ ᱠᱚᱠᱚ ᱡᱚᱢ ᱦᱟᱹᱴᱤᱧᱟ᱾ ᱯᱟᱹᱛᱭᱟᱹᱣ ᱢᱮᱱᱟᱜᱼᱟ, ᱡᱟᱦᱮᱨ ᱥᱳᱲᱮ ᱤᱥᱤᱱ ᱴᱩᱠᱩᱡ ᱚᱠᱟ ᱦᱤᱞᱳᱜ ᱦᱟᱹᱴᱤᱧᱚᱜᱼᱟ, ᱤᱱᱟᱹ ᱦᱤᱞᱳᱜ ᱠᱷᱚᱱ ᱜᱮ ᱚᱱᱟ ᱥᱟᱱᱛᱟᱲ ᱠᱚᱣᱟᱜ ᱡᱩᱢᱤᱫ ᱫᱟᱲᱮ ᱫᱚ ᱨᱟᱹᱯᱩᱫ ᱪᱷᱟᱠᱟ ᱪᱩᱝᱜᱚᱜᱼᱟ᱾ ᱚᱱᱟ ᱛᱮᱜᱮ ᱚᱲᱟᱜ ᱚᱲᱟᱜ ᱥᱚᱢᱟᱱ ᱛᱮ ᱪᱟᱣᱞᱮ ᱟᱨ ᱥᱤᱢ ᱵᱩᱥᱟᱹᱜ ᱠᱚᱠᱚ ᱩᱴᱷᱟᱹᱣ ᱠᱚᱣᱟ᱾ ᱡᱟᱦᱮᱨ ᱨᱮ ᱵᱚᱸᱜᱟ ᱵᱟᱲᱟ ᱠᱟᱛᱮ ᱥᱳᱲᱮ ᱠᱚ ᱤᱥᱤᱱᱟ ᱢᱤᱫ ᱴᱷᱮᱱ᱾ ᱥᱳᱲᱮ ᱦᱟᱹᱴᱤᱧ ᱚᱠᱛᱚ ᱨᱮᱫᱚ ᱟᱫᱚ ᱚᱲᱟᱜ ᱞᱮᱠᱷᱟ ᱫᱚ ᱵᱟᱝ ᱠᱟᱛᱮ ᱩᱱᱫᱚ ᱟᱛᱳ ᱨᱮᱱ ᱦᱚᱲ ᱞᱮᱠᱷᱟ ᱠᱟᱛᱮ ᱠᱚ ᱦᱟᱹᱴᱤᱧᱟ᱾ ᱡᱚᱛᱚ ᱦᱚᱲ ᱜᱮ ᱥᱳᱲᱮ ᱦᱟᱹᱴᱤᱧ ᱨᱮᱫᱚ ᱥᱚᱢᱟᱱ ᱥᱚᱢᱟᱱ ᱠᱚ ᱧᱟᱢᱟ᱾ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱠᱩᱰᱟᱹᱢ ᱱᱟᱭᱠᱮ, ᱱᱩᱠᱩ ᱠᱚᱫᱚ ᱢᱟᱹᱱ ᱞᱮᱠᱟᱛᱮ ᱢᱤᱫ ᱦᱟᱹᱴᱤᱧ ᱠᱟᱛᱮ ᱡᱟᱹᱥᱛᱤ ᱠᱚ ᱧᱟᱢᱟ᱾ ᱠᱟᱹᱢᱤ ᱨᱮ ᱡᱟᱦᱟᱸᱭ ᱠᱚᱠᱚ ᱴᱷᱮᱠᱟᱣ ᱠᱚᱣᱟ, ᱩᱱᱠᱩ ᱠᱚᱦᱚᱸ ᱟᱠᱚᱣᱟᱜ ᱠᱟᱹᱢᱤ ᱠᱩᱲᱟᱹᱭ ᱞᱮᱠᱟᱛᱮ ᱢᱤᱢᱤᱫ ᱡᱳᱲᱳ ᱠᱟᱛᱮᱫ ᱫᱚ ᱦᱟᱹᱴᱤᱧ ᱨᱮ ᱡᱟᱹᱥᱛᱤ ᱠᱚ ᱧᱟᱢᱟ᱾ ᱥᱮᱸᱫᱽᱨᱟ ᱡᱳᱲᱳ ᱵᱟᱠᱷᱨᱟ ᱦᱟᱹᱴᱤᱧ ᱨᱮ ᱥᱮᱸᱫᱽᱨᱟ ᱟᱹᱜᱩ ᱟᱠᱟᱫ ᱠᱚᱠᱚ ᱡᱤᱵᱽ ᱡᱤᱭᱟᱹᱞᱤ ᱠᱚ ᱢᱤᱫ ᱴᱷᱮᱱ ᱠᱚ ᱫᱚᱦᱚ ᱡᱟᱣᱨᱟ ᱠᱚᱣᱟ᱾ ᱜᱟᱶᱛᱟ ᱟᱠᱟᱱ ᱥᱟᱱᱟᱢ ᱦᱚᱲ ᱠᱚ ᱢᱤᱫ ᱥᱟᱶᱛᱮ ᱛᱟᱦᱮᱸ ᱠᱟᱛᱮ ᱢᱤᱫᱴᱟᱝ ᱴᱷᱟᱶ ᱛᱷᱟᱹᱢᱤᱛ ᱠᱟᱛᱮ ᱡᱟᱦᱟᱸ ᱨᱮ ᱢᱤᱫ ᱴᱷᱮᱱ ᱠᱚ ᱨᱚ ᱯᱩᱴᱩᱨ ᱠᱚᱣᱟ᱾ ᱡᱟᱦᱟᱸᱭᱟᱜ ᱛᱤ ᱛᱮ ᱜᱚᱡ ᱦᱩᱭ ᱟᱠᱟᱱᱟ, ᱩᱱᱤ ᱫᱚ ᱵᱚᱦᱚᱜ ᱟᱨ ᱰᱟᱸᱰᱟ ᱨᱮᱱᱟᱜ ᱡᱤᱞ ᱠᱚ ᱮᱢᱟᱭᱟ᱾ ᱥᱟᱨᱮᱡ ᱛᱮᱫ ᱫᱚ ᱢᱤᱫ ᱴᱷᱮᱱ ᱠᱚ ᱜᱮᱫ ᱡᱟᱣᱨᱟᱭᱟ᱾ ᱟᱫᱚ ᱜᱮᱫ ᱡᱟᱣᱨᱟ ᱡᱤᱞ ᱫᱚ ᱚᱱᱮ ᱛᱤᱱᱟᱹᱜ ᱥᱮᱸᱫᱽᱨᱟ ᱠᱚᱠᱚ ᱪᱟᱞᱟᱣ ᱞᱮᱱ ᱫᱚ, ᱩᱱ ᱴᱷᱮᱱ ᱜᱮ ᱚᱱᱟ ᱫᱚᱠᱚ ᱦᱟᱹᱴᱤᱧᱟ᱾ ᱡᱤᱞ ᱠᱚᱠᱚ ᱜᱚᱡ ᱞᱮᱠᱚ ᱠᱷᱟᱱ, ᱚᱠᱚᱭᱟᱜ ᱛᱤ ᱛᱮ ᱜᱚᱡ ᱟᱠᱟᱱᱟ, ᱩᱱᱤ ᱫᱚ ᱵᱚᱦᱚᱜ, ᱯᱤᱞᱦᱟᱹ ᱟᱨ ᱤᱱ ᱨᱮᱱᱟᱜ ᱢᱤᱫ ᱯᱟᱲᱟᱜ ᱠᱟᱛᱮ ᱠᱚ ᱮᱢᱟᱭᱟ᱾ ᱢᱟᱫᱟᱞ ᱨᱮᱱᱟᱜ ᱢᱤᱫ ᱯᱷᱟᱹᱲᱤ ᱠᱚ ᱮᱢᱟᱭᱟ᱾ ᱚᱱᱟ ᱢᱟᱫᱟᱞ ᱨᱮᱱᱟᱜ ᱥᱟᱨᱮᱡ ᱢᱤᱫᱴᱟᱝ ᱯᱷᱟᱹᱲᱤ ᱫᱚ ᱢᱟᱹᱡᱷᱤ, ᱯᱟᱨᱟᱱᱤᱠ ᱟᱨ ᱜᱚᱰᱮᱛ ᱠᱚ ᱢᱩᱫᱽᱨᱮ ᱦᱟᱹᱴᱤᱧᱚᱜᱼᱟ᱾ ᱟᱛᱳ ᱨᱮᱱ ᱚᱠᱚᱭ ᱵᱟᱝ ᱮ ᱪᱟᱞᱟᱣ ᱟᱠᱟᱱ ᱩᱱᱠᱩ ᱦᱚᱸᱠᱚ ᱧᱟᱢᱟ, ᱤᱠᱷᱟᱹᱱ ᱫᱟᱠᱟ ᱯᱚᱴᱚᱢ ᱠᱚ ᱠᱳᱞ ᱞᱮᱱᱠᱷᱟᱱ᱾ ᱥᱮᱸᱫᱽᱨᱟ ᱨᱮ ᱥᱮᱛᱟ ᱠᱚᱠᱚ ᱤᱫᱤ ᱞᱮᱠᱚ ᱠᱷᱟᱱ ᱩᱱᱠᱩ ᱦᱚᱸ ᱢᱤᱫ ᱦᱟᱹᱴᱤᱧ ᱠᱟᱛᱮ ᱫᱚᱠᱚ ᱦᱟᱹᱴᱤᱧ ᱟᱠᱚᱣᱟ᱾ ᱡᱤᱭᱟᱹᱞᱤ ᱠᱚᱣᱟᱜ ᱚᱱᱮ ᱰᱟᱸᱰᱟ ᱨᱮᱱᱟᱜ ᱡᱤᱞ ᱫᱚᱠᱚ ᱢᱮᱛᱟᱜ ᱠᱟᱱᱟ ᱢᱟᱫᱟᱞ᱾ ᱚᱱᱟ ᱢᱟᱫᱟᱞ ᱦᱚᱸ ᱜᱮᱫ ᱠᱟᱛᱮ ᱯᱮ ᱴᱷᱮᱱ ᱠᱚ ᱦᱩᱸᱰᱟᱹᱭᱟ᱾ ᱚᱱᱟ ᱯᱮ ᱦᱩᱸᱰᱟᱹ ᱨᱮᱱᱟᱜ ᱵᱟᱨ ᱦᱩᱸᱰᱟᱹ ᱫᱚ ᱚᱠᱚᱭᱮ ᱜᱚᱡ ᱟᱠᱟᱫᱮᱭᱟ ᱩᱱᱤ, ᱟᱨ ᱢᱤᱫ ᱦᱩᱸᱰᱟᱹ ᱫᱚ ᱡᱚᱛᱚᱢ ᱦᱚᱲ ᱞᱟᱹᱜᱤᱫ ᱜᱮ ᱡᱟᱣᱨᱟ ᱡᱳᱲᱳ ᱥᱟᱶᱛᱮ ᱠᱚ ᱦᱟᱛᱟᱣ ᱢᱮᱥᱟᱭᱟ᱾ ᱱᱚᱰᱮ ᱦᱚᱸᱧ ᱞᱟᱹᱭ ᱛᱚᱨᱟ ᱠᱟᱱᱟ ᱡᱮ ᱟᱛᱳ ᱨᱮᱱ ᱢᱚᱬᱮ ᱦᱚᱲ, ᱢᱮᱱᱮᱫ ᱫᱚ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱟᱨ ᱱᱟᱭᱠᱮ, ᱱᱩᱠᱩ ᱫᱚ ᱢᱟᱹᱱ ᱞᱮᱠᱟᱛᱮ ᱢᱤᱫ ᱡᱳᱲᱳ ᱠᱟᱛᱮ ᱫᱚᱠᱚ ᱧᱟᱢ ᱜᱮᱭᱟ ᱟᱛᱳ ᱥᱮ ᱜᱟᱶᱛᱟ ᱨᱮᱱᱟᱜ ᱜᱮᱫ ᱡᱟᱣᱨᱟ ᱟᱠᱟᱱ ᱡᱤᱞ ᱠᱷᱚᱱ᱾ ᱵᱟᱯᱞᱟ ᱚᱠᱛᱚ ᱪᱟᱹᱰᱤ ᱢᱮᱨᱚᱢ ᱟᱨ ᱢᱟᱱᱟᱜ ᱡᱤᱞ ᱨᱮᱱᱟᱜ ᱦᱩᱸᱰᱟᱹ ᱦᱟᱹᱴᱤᱧ ᱨᱮ ᱟᱛᱳ ᱜᱟᱶᱞᱟ ᱦᱚᱲ ᱠᱚ ᱨᱚᱜᱮᱫ ᱠᱟᱛᱮ ᱯᱮ ᱴᱷᱮᱱ ᱡᱤᱞ ᱠᱚ ᱦᱩᱸᱰᱟᱹ ᱦᱟᱹᱴᱤᱧᱟ᱾ ᱚᱱᱟ ᱨᱮᱱᱟᱜ ᱵᱟᱨᱭᱟ ᱦᱩᱸᱰᱟᱹ ᱫᱚ ᱢᱟᱹᱞᱤᱠ ᱮ ᱦᱟᱛᱟᱣ ᱞᱮᱠᱷᱟᱱ ᱜᱚᱴᱟ ᱟᱛᱳ ᱡᱟᱠᱟᱛ ᱦᱚᱲ ᱜᱮ ᱩᱱᱤ ᱫᱚ ᱡᱤᱞ ᱫᱟᱠᱟ ᱡᱚᱢ ᱦᱚᱪᱚ ᱦᱩᱭᱩᱜ ᱛᱟᱭᱟ᱾ ᱟᱨ ᱥᱟᱨᱮᱡ ᱢᱤᱫ ᱦᱩᱸᱰᱟᱹ ᱫᱚ ᱜᱟᱶᱞᱟ ᱠᱚᱠᱚ ᱞᱮᱴᱚ ᱦᱟᱹᱴᱤᱧᱟ᱾ ᱢᱮᱱᱠᱷᱟᱱ ᱢᱟᱹᱞᱤᱠ ᱚᱱᱮ ᱢᱤᱫ ᱦᱩᱸᱰᱟᱹᱭ ᱦᱟᱛᱟᱣ ᱞᱮᱠᱷᱟᱱ ᱟᱛᱳ ᱦᱚᱲ ᱚᱱᱮ ᱡᱤᱞ ᱫᱟᱠᱟ ᱫᱚ ᱵᱟᱝ ᱡᱚᱢ ᱦᱚᱪᱚ ᱠᱚ ᱦᱩᱭᱩᱜ ᱛᱟᱭᱟ᱾ ᱩᱱ ᱨᱮᱫᱚ ᱟᱛᱳ ᱦᱚᱲ ᱚᱱᱟ ᱵᱟᱨ ᱦᱩᱸᱰᱟᱹ ᱡᱤᱞ ᱢᱤᱫ ᱴᱷᱮᱱ ᱞᱮᱴᱚ ᱜᱷᱟᱹᱨᱩ ᱜᱷᱟᱱᱴᱩ ᱠᱟᱛᱮ ᱥᱚᱢᱟᱱ ᱛᱮ ᱦᱟᱹᱴᱤᱧ ᱠᱟᱛᱮ ᱠᱚ ᱡᱚᱢᱟ᱾ ᱢᱮᱱᱠᱷᱟᱱ ᱞᱮᱴᱚ ᱞᱟᱹᱜᱤᱫ ᱦᱚᱞᱚᱝ, ᱵᱩᱞᱩᱝ, ᱥᱟᱥᱟᱝ ᱱᱚᱣᱟ ᱠᱚᱫᱚ ᱢᱟᱹᱞᱤᱠ ᱜᱮᱭ ᱮᱢᱟ ᱠᱚᱣᱟ᱾ ᱛᱮᱞ ᱱᱟᱦᱟᱱ ᱵᱷᱟᱸᱰᱟᱱ ᱠᱚᱨᱮᱱᱟᱜ ᱦᱚᱸ ᱚᱱᱠᱟᱜᱮ᱾ ᱩᱱ ᱚᱠᱛᱚ ᱦᱚᱸ ᱩᱱᱠᱩ ᱠᱩᱴᱟᱹᱢ ᱥᱤᱢ, ᱢᱮᱨᱚᱢ, ᱩᱱᱠᱩᱣᱟᱜ ᱡᱤᱞ ᱞᱮᱴᱚ ᱤᱥᱤᱱ ᱞᱟᱹᱜᱤᱫ ᱵᱩᱞᱩᱝ, ᱥᱟᱥᱟᱝ ᱟᱨ ᱦᱚᱞᱚᱝ ᱫᱚ ᱢᱟᱹᱞᱤᱠ ᱜᱮ ᱮᱢᱚᱜ ᱦᱩᱭᱩᱜ ᱛᱟᱭᱟ᱾ ᱵᱟᱯᱞᱟ ᱚᱠᱛᱚ ᱡᱟᱦᱟᱸ 15 ᱯᱩᱭᱥᱟᱹ ᱠᱚ ᱮᱢᱚᱜᱼᱟ, ᱚᱱᱟ ᱨᱮᱱᱟᱜ ᱵᱟᱠᱷᱨᱟ ᱦᱟᱹᱴᱤᱧ᱾ ᱦᱤᱞᱤᱛᱮ ᱧᱟᱢᱟ 4 ᱯᱩᱭᱥᱟᱹ, ᱥᱚᱝᱪᱷᱟᱲᱟᱱᱤ 4 ᱯᱩᱭᱥᱟᱹ, ᱡᱚᱜᱽ ᱢᱟᱹᱡᱷᱤ 3 ᱯᱩᱭᱥᱟᱹ, ᱜᱚᱰᱮᱛ 2 ᱯᱩᱭᱥᱟᱹ ᱟᱨ ᱞᱩᱢᱛᱤ 2 ᱯᱩᱭᱥᱟᱹ᱾ ᱛᱟᱭᱚᱢ ᱫᱟᱨᱟᱢ ᱚᱱᱟ ᱫᱚ 15 ᱠᱷᱚᱱ ᱠᱚ 19 ᱯᱩᱭᱥᱟᱹ ᱟᱠᱟᱫᱼᱟ᱾ ᱚᱱᱟ ᱫᱚ ᱦᱤᱞᱤᱛᱮ ᱠᱚᱢ ᱮᱱ ᱠᱷᱟᱹᱛᱤᱨ ᱢᱟᱯᱟᱡᱤ ᱠᱚ ᱩᱱᱤ ᱫᱚ 8 ᱯᱩᱭᱥᱟᱹ ᱠᱚ ᱦᱟᱹᱴᱤᱧ ᱟᱫᱮᱭᱟ᱾ ᱚᱡᱟᱹᱛᱤᱭᱟᱹ ᱨᱮᱱᱟᱜ ᱠᱟᱛᱷᱟ ᱠᱚ ᱟᱨ ᱠᱟᱹᱢᱤ ᱠᱚ᱾ ᱠᱷᱮᱨᱣᱟᱞ ᱵᱚᱝᱥᱚ ᱨᱮᱱ ᱦᱚᱲ ᱠᱚᱣᱟᱜ ᱚᱲᱟᱜ ᱨᱮ ᱡᱟᱹᱛ ᱫᱷᱚᱨᱚᱢ ᱥᱮ ᱱᱮᱭᱟᱢ ᱱᱮᱢᱟᱪᱟᱨ ᱵᱟᱦᱨᱮ ᱡᱟᱦᱟᱱᱟᱜ ᱠᱚ ᱠᱟᱹᱢᱤ ᱞᱮᱠᱷᱟᱱ ᱩᱱᱠᱩ ᱫᱚᱠᱚ ᱚᱡᱟᱹᱛᱤᱭᱟᱹᱜᱼᱟ᱾ ᱡᱮᱞᱮᱠᱟ, ᱚᱲᱟᱜ ᱨᱮᱱ ᱠᱩᱲᱤ ᱜᱤᱫᱽᱨᱟᱹ ᱠᱚ ᱮᱴᱟᱜ ᱡᱟᱹᱛᱤ ᱨᱮᱱ ᱠᱚᱲᱟ ᱦᱚᱯᱚᱱ ᱥᱟᱶ ᱠᱚ ᱵᱟᱯᱞᱟ ᱵᱟᱹᱦᱤᱡ ᱞᱮᱱᱠᱷᱟᱱ ᱟᱨ ᱱᱤᱡᱮᱨᱟᱜ ᱡᱟᱹᱛ ᱫᱷᱚᱨᱚᱢ ᱨᱮᱱ ᱵᱚᱸᱜᱟ ᱵᱩᱨᱩ ᱠᱚᱠᱚ ᱟᱹᱛᱩ ᱜᱤᱰᱤ ᱞᱮᱠᱚ ᱠᱷᱟᱱ᱾ ᱥᱟᱶᱛᱟ ᱨᱤᱱᱤᱡ ᱡᱟᱦᱟᱸᱭᱮ ᱚᱡᱟᱹᱛᱤᱭᱟᱹᱜᱼᱟ, ᱩᱱᱤ ᱫᱚ ᱡᱮᱣᱮᱫ ᱛᱮ ᱵᱷᱟᱸᱰᱟᱱᱮ ᱦᱩᱭᱩᱜᱼᱟ ᱟᱨ ᱚᱱᱟ ᱚᱲᱟᱜ ᱥᱮ ᱵᱚᱝᱥᱚ ᱨᱮᱱ ᱦᱚᱲ ᱫᱚ ᱥᱟᱶᱛᱟ ᱛᱟᱞᱟᱨᱮ ᱛᱟᱦᱮᱱ ᱞᱟᱹᱜᱤᱫ ᱛᱮ ᱫᱚᱲᱦᱟ ᱞᱮᱠᱟᱛᱮ ᱡᱟᱹᱛ ᱨᱮ ᱨᱟᱠᱟᱵᱚᱜ ᱦᱩᱭᱩᱜ ᱛᱟᱠᱚᱣᱟ᱾ ᱪᱮᱫᱟᱜ ᱥᱮ ᱡᱟᱦᱟᱸ ᱵᱚᱝᱥᱚ ᱨᱤᱱᱤᱡ ᱦᱚᱲ ᱡᱮᱣᱮᱫ ᱛᱮ ᱵᱷᱟᱸᱰᱟᱱ ᱦᱩᱭᱩᱜᱼᱟ, ᱚᱱᱟ ᱵᱚᱝᱥᱚ ᱨᱤᱱ ᱫᱚ ᱡᱚᱛᱚᱢ ᱦᱚᱲ ᱜᱮ ᱚᱡᱟᱹᱛᱤᱭᱟᱹ ᱢᱮᱱᱛᱮ ᱠᱚ ᱞᱮᱠᱷᱟᱜᱼᱟ᱾ ᱢᱮᱱᱠᱷᱟᱱ ᱩᱱᱠᱩ ᱚᱲᱟᱜ ᱦᱚᱲ ᱠᱚᱫᱚ ᱢᱤᱫᱴᱟᱝ ᱫᱟᱣ ᱢᱮᱱᱟᱜ ᱟᱱ ᱛᱟᱠᱚᱣᱟ᱾ ᱡᱟᱹᱛ ᱨᱮ ᱨᱟᱠᱟᱵ ᱦᱤᱡᱩᱜ ᱚᱠᱛᱮ ᱟᱠᱚᱣᱟᱜ ᱵᱟᱹᱲᱤᱡ ᱠᱚ ᱫᱤᱥᱟᱹ ᱧᱟᱢ ᱞᱮ ᱛᱟᱠᱚ ᱠᱷᱟᱱ, ᱩᱱᱠᱩ ᱫᱚ ᱱᱟᱯᱟᱭ ᱛᱮᱜᱮ ᱡᱟᱹᱛ ᱨᱮ ᱨᱟᱠᱟᱵ ᱦᱤᱡᱩᱜ ᱨᱮᱭᱟᱜ ᱫᱟᱣ ᱫᱚ ᱠᱚ ᱧᱟᱢᱟ᱾ ᱨᱤᱥᱤᱢ ᱠᱚ ᱩᱫᱩᱜ ᱞᱮᱠᱷᱟᱱ ᱫᱤᱥᱚᱢ ᱨᱮ, ᱩᱱᱠᱩ ᱫᱚ ᱰᱟᱢ ᱰᱟᱹᱦᱤ ᱠᱟᱛᱮ ᱪᱟᱹᱣᱰᱟᱹᱞ ᱛᱟᱞᱟ ᱛᱮᱠᱚ ᱚᱡᱟᱹᱛᱤᱭᱟᱹ ᱠᱚᱣᱟ᱾ ᱛᱤᱱ ᱦᱟᱹᱵᱤᱡ ᱩᱱᱠᱩ ᱦᱚᱲ ᱡᱟᱹᱛ ᱨᱮ ᱵᱟᱝ ᱠᱚ ᱨᱟᱠᱟᱵ ᱦᱤᱡᱩᱜ ᱠᱟᱱᱟ, ᱩᱱ ᱦᱟᱹᱵᱤᱡ ᱩᱱᱠᱩ ᱫᱚ ᱥᱟᱶᱛᱟ ᱨᱮᱱᱟᱜ ᱚᱠᱟ ᱞᱮᱠᱷᱟ ᱡᱚᱠᱷᱟ, ᱵᱷᱟᱜᱽ ᱵᱟᱠᱷᱨᱟ, ᱵᱤᱦᱟᱹ ᱵᱟᱯᱞᱟ, ᱵᱚᱸᱜᱟ ᱵᱩᱨᱩ, ᱞᱟᱭᱼᱞᱟᱠᱪᱟᱨ ᱪᱮᱫ ᱨᱮᱦᱚᱸ ᱢᱮᱥᱟ ᱫᱚ ᱮᱠᱟᱞ ᱜᱮ ᱵᱟᱝ ᱜᱟᱱᱚᱜᱼᱟ᱾ ᱡᱟᱦᱟᱸᱭ ᱠᱚ ᱡᱟᱹᱛ ᱨᱮ ᱵᱚᱞᱚᱱ ᱥᱟᱱᱟ ᱠᱚᱣᱟ, ᱩᱱᱠᱩ ᱠᱚ ᱡᱟᱹᱛ ᱛᱟᱞᱟᱨᱮ ᱟᱹᱜᱩ ᱨᱮᱱᱟᱜ ᱠᱟᱹᱢᱤ ᱠᱚᱫᱚ ᱱᱚᱜᱼᱚᱭ ᱱᱚᱝᱠᱟ᱾ ᱢᱩᱨᱢᱩ ᱯᱟᱹᱨᱤᱥ ᱨᱮᱱ ᱦᱚᱲ ᱫᱚ ᱫᱤᱨᱦᱤ ᱥᱟᱵ ᱠᱟᱛᱮ ᱫᱷᱤᱨᱤ ᱪᱟᱹᱣᱨᱟᱹ ᱴᱷᱮᱱ ᱪᱟᱞᱟᱣ ᱦᱩᱭᱩᱜᱼᱟ᱾ ᱚᱸᱰᱮ ᱜᱮ ᱱᱚᱣᱟ ᱵᱟᱠᱷᱨᱟ ᱛᱮ ᱵᱚᱸᱜᱟ ᱵᱩᱨᱩ ᱠᱟᱹᱢᱤ ᱫᱚ ᱠᱟᱹᱢᱤ ᱦᱩᱭᱩᱜᱼᱟ᱾ ᱠᱷᱮᱨᱣᱟᱞ ᱫᱷᱚᱨᱚᱢ ᱨᱮᱱ ᱦᱚᱲ ᱠᱚᱣᱟᱜ ᱡᱟᱹᱛ ᱪᱟᱞᱟᱣ ᱞᱮᱱ ᱨᱮᱫᱚ ᱩᱱᱠᱩ ᱠᱚᱫᱚ ᱢᱩᱨᱢᱩ ᱦᱚᱲ ᱜᱮᱠᱚ ᱡᱟᱹᱛ ᱛᱟᱞᱟ ᱫᱟᱲᱮᱭᱟᱠᱚᱣᱟ᱾ ᱟᱨ ᱢᱩᱨᱢᱩ ᱦᱚᱲ ᱠᱚᱣᱟᱜ ᱡᱟᱹᱛ ᱪᱟᱞᱟᱣ ᱞᱮᱱ ᱨᱮᱫᱚ ᱩᱱᱠᱩ ᱫᱚ ᱴᱤᱠᱟᱹ ᱢᱩᱨᱢᱩ ᱠᱚ ᱡᱟᱹᱛ ᱛᱟᱞᱟ ᱠᱚᱣᱟ᱾ ᱱᱟᱥᱮ ᱠᱟᱭᱛᱮ 12 ᱢᱟᱹᱭᱡᱟᱹ ᱨᱮᱱ ᱢᱟᱹᱡᱷᱤ ᱢᱟᱯᱟᱡᱤ ᱠᱚ ᱟᱨ ᱟᱠᱚᱨᱮᱱ ᱢᱮᱱᱟᱜ ᱟᱱᱠᱩ ᱜᱩᱱᱤ ᱜᱩᱨᱤᱵ ᱠᱚ ᱥᱟᱢᱟᱝ ᱨᱮ ᱱᱚᱣᱟ ᱠᱟᱹᱢᱤ ᱫᱚ ᱪᱤᱠᱟᱹᱲ ᱦᱩᱭᱩᱜᱼᱟ᱾ ᱱᱚᱣᱟ ᱠᱟᱹᱢᱤ ᱨᱮ ᱞᱟᱜᱟᱜ ᱞᱟᱲᱟᱜ ᱛᱮᱱᱟᱜ ᱫᱟᱲᱮ ᱞᱮᱠᱟᱛᱮ ᱢᱤᱫᱴᱟᱝ ᱯᱩᱸᱰ ᱵᱚᱫᱟ, ᱢᱤᱫᱴᱟᱝ ᱜᱚᱞᱟ ᱵᱚᱫᱟ, ᱢᱤᱫᱴᱟᱝ ᱦᱮᱲᱟᱜ ᱥᱤᱢ ᱵᱟᱝᱠᱷᱟᱱ ᱯᱟᱹᱴᱷᱤ ᱢᱮᱨᱚᱢ ᱥᱟᱶᱛᱮ ᱵᱚᱸᱜᱟ ᱥᱟᱢᱟᱱ ᱠᱚ, ᱦᱟᱴᱟᱜ ᱰᱟᱹᱞᱤᱡ, ᱥᱩᱱᱩᱢ ᱥᱤᱸᱫᱩᱨ, ᱢᱤᱛᱷᱤ, ᱫᱷᱩᱯ ᱫᱷᱩᱲᱟᱹ, ᱯᱷᱩᱲᱩᱜ ᱨᱮ ᱢᱤᱫ ᱰᱷᱮᱞᱟ ᱜᱩᱨᱤᱡ, ᱦᱚᱞᱚᱝ ᱜᱩᱸᱰᱟᱹ, ᱟᱫᱣᱟ ᱪᱟᱣᱞᱮ, ᱥᱤᱸᱡᱚ ᱥᱟᱠᱟᱢ, ᱢᱮᱨᱟᱞ ᱥᱟᱠᱟᱢ, ᱢᱤᱫᱴᱟᱝ ᱥᱩᱯᱟᱹᱲᱤ, ᱚᱱᱟ ᱫᱚ ᱯᱩᱱ ᱥᱮᱫ ᱵᱷᱩᱜᱟᱹᱜ ᱠᱟᱜ ᱦᱩᱭᱩᱜᱼᱟ᱾ ᱫᱤᱨᱦᱤ ᱞᱟᱹᱜᱤᱫ ᱢᱤᱫᱴᱟᱝ ᱫᱷᱩᱛᱤ ᱱᱟᱣᱟᱱᱟᱜ, ᱢᱤᱫᱴᱟᱝ ᱠᱟᱸᱥᱟ ᱨᱮᱱᱟᱜ ᱞᱚᱴᱟ, 12 ᱢᱩᱪᱷᱟᱹ ᱨᱮᱱ ᱦᱚᱲ ᱠᱚ ᱡᱚᱢ ᱦᱚᱪᱚ ᱞᱟᱹᱜᱤᱫ ᱢᱤᱫ ᱟᱲᱟ ᱦᱳᱲᱳ ᱨᱮᱱᱟᱜ ᱪᱟᱣᱞᱮ, ᱢᱤᱫᱴᱟᱝ ᱥᱩᱠᱨᱤ ᱵᱟᱝᱠᱷᱟᱱ ᱠᱟᱥᱤ ᱢᱮᱨᱚᱢ ᱟᱨ 2 ᱴᱩᱠᱩᱡ ᱦᱟᱺᱰᱤ᱾ ᱵᱚᱸᱜᱟ ᱵᱩᱨᱩ ᱠᱟᱹᱢᱤ᱾ ᱫᱷᱤᱨᱤ ᱪᱟᱹᱣᱨᱟᱹ ᱨᱮ ᱢᱤᱫ ᱴᱷᱮᱱ ᱯᱷᱟᱨᱪᱟ ᱠᱟᱛᱮ ᱵᱚᱸᱜᱟ ᱴᱷᱟᱶ ᱛᱮᱭᱟᱨ ᱠᱟᱛᱮ ᱜᱮᱡ ᱜᱩᱨᱤᱡᱟᱜ ᱦᱩᱭᱩᱜᱼᱟ᱾ ᱡᱟᱦᱟᱸᱭ ᱠᱚᱠᱚ ᱚᱡᱟᱹᱛᱤᱭᱟᱹ ᱟᱠᱟᱱᱟ, ᱩᱱᱠᱩ ᱠᱚᱫᱚ ᱜᱟᱰᱟ ᱵᱟᱝᱠᱷᱟᱱ ᱯᱩᱠᱷᱨᱤ ᱜᱷᱟᱴ ᱠᱷᱚᱱ ᱛᱳᱯᱳ ᱨᱟᱠᱟᱵ ᱟᱹᱜᱩ ᱦᱩᱭᱩᱜᱼᱟ᱾ ᱛᱳᱯᱳ ᱨᱟᱠᱟᱵ ᱚᱠᱛᱚ ᱩᱱᱠᱩ ᱢᱩᱫᱽᱨᱮ ᱢᱤᱫ ᱦᱚᱲ ᱦᱟᱱᱟ ᱯᱩᱱ ᱥᱮᱫ ᱵᱷᱩᱜᱟᱹᱜ ᱟᱠᱟᱱ ᱴᱷᱤᱞᱤ ᱨᱮ ᱫᱟᱜ ᱯᱮᱨᱮᱡ ᱠᱟᱛᱮ ᱫᱤᱯᱤᱞ ᱟᱹᱜᱩ ᱦᱚᱪᱚ ᱦᱩᱭᱩᱜᱼᱟ᱾ ᱫᱤᱯᱤᱞ ᱠᱟᱜ ᱴᱷᱤᱞᱤ ᱠᱷᱚᱱ ᱫᱚ ᱯᱩᱱ ᱥᱮᱫ ᱠᱚ ᱵᱷᱩᱜᱟᱹᱜ ᱞᱮᱫ ᱦᱚᱨᱛᱮ ᱫᱟᱜ ᱡᱚᱨᱚ ᱡᱚᱨᱚ ᱛᱮ ᱦᱤᱡᱩᱜᱼᱟ ᱚᱱᱟ ᱵᱚᱸᱜᱟ ᱴᱷᱟᱶ ᱴᱷᱮᱱ ᱦᱟᱹᱵᱤᱡ᱾ ᱴᱷᱤᱞᱤ ᱠᱷᱚᱱ ᱫᱟᱜ ᱡᱚᱨᱚ ᱦᱚᱪᱚ ᱨᱮᱱᱟᱜ ᱛᱮᱛᱮᱫ ᱛᱮᱫ ᱫᱚ ᱱᱚᱣᱟ ᱠᱟᱱᱟ, ᱡᱟᱦᱟᱸ ᱨᱮ ᱵᱮᱵᱟᱹᱲᱤᱡ ᱠᱟᱹᱢᱤ ᱞᱮᱠᱟᱛᱮ ᱪᱚᱴ ᱪᱟᱸᱫᱳ ᱦᱚᱸᱭ ᱮᱫᱽᱨᱮ ᱟᱠᱟᱱ ᱠᱷᱟᱹᱛᱤᱨ ᱫᱟᱜ ᱡᱟᱹᱲᱤ ᱯᱟᱹᱨ ᱡᱟᱹᱛ ᱮ ᱛᱷᱩᱢ ᱫᱚᱦᱚ ᱫᱟᱲᱮᱭᱟᱜᱼᱟ᱾ ᱚᱱᱟ ᱛᱮᱜᱮ ᱪᱟᱸᱫᱳ ᱵᱚᱸᱜᱟ ᱴᱷᱮᱱ ᱱᱟᱨᱚᱡᱚᱜ ᱨᱮᱱᱟᱜ ᱡᱮ, ᱦᱟᱭ ᱪᱚᱴ ᱪᱟᱸᱫᱳ, ᱤᱧ ᱫᱚ ᱥᱮ ᱟᱞᱮ ᱫᱚ ᱟᱹᱰᱤ ᱵᱟᱹᱲᱤᱡ ᱞᱮ ᱠᱟᱹᱭ ᱜᱚᱫ ᱟᱠᱟᱫᱼᱟ᱾ ᱚᱱᱟ ᱞᱮᱠᱟᱛᱮ ᱞᱩᱛᱩᱨ ᱞᱮ ᱯᱮᱴᱮᱨᱚᱜ ᱠᱟᱱᱟ᱾ ᱜᱚᱸᱥᱟᱭ, ᱛᱮᱦᱮᱧ ᱞᱮᱠᱟᱛᱮ ᱤᱠᱟᱹ ᱠᱟᱞᱮ ᱢᱮ ᱪᱟᱸᱫᱳ᱾ ᱫᱷᱟᱹᱨᱛᱤ ᱨᱮᱱᱟᱜ ᱯᱩᱱ ᱠᱚᱬ ᱨᱮᱜᱮ ᱥᱚᱢᱟᱱ ᱛᱮ ᱫᱟᱜ ᱡᱟᱹᱲᱤ ᱯᱩᱨᱟᱹᱣ ᱢᱮ ᱜᱚᱸᱥᱟᱭ᱾ ᱫᱤᱥᱚᱢ ᱦᱚᱲ ᱦᱚᱸ ᱚᱱᱟ ᱠᱟᱛᱷᱟ ᱜᱮᱠᱚ ᱞᱟᱹᱭᱟ ᱡᱮ, ᱪᱟᱸᱫᱳ ᱵᱚᱸᱜᱟ ᱱᱩᱠᱩ ᱢᱟᱹᱱᱢᱤ ᱫᱚ ᱟᱠᱚᱣᱟᱜ ᱯᱟᱯ ᱠᱟᱹᱢᱤ ᱠᱚ ᱫᱤᱥᱟᱹ ᱧᱟᱢ ᱟᱠᱟᱫ ᱛᱟᱠᱚᱣᱟ᱾ ᱱᱤᱭᱟᱹ ᱫᱷᱟᱣ ᱞᱮᱠᱟᱛᱮ ᱤᱠᱟᱹ ᱠᱟᱠᱚ ᱢᱮ ᱜᱚᱸᱥᱟᱭ᱾ ᱵᱚᱸᱜᱟ ᱴᱷᱟᱶ ᱴᱷᱮᱱ ᱥᱮᱴᱮᱨ ᱠᱟᱛᱮ ᱚᱱᱟ ᱴᱷᱤᱞᱤ ᱫᱚᱠᱚ ᱫᱚᱦᱚᱭᱟ᱾ ᱫᱤᱨᱦᱤ ᱚᱱᱟ ᱴᱷᱤᱞᱤ ᱨᱮᱱᱟᱜ ᱫᱟᱜ ᱵᱷᱟᱨᱛᱩᱡ ᱯᱷᱩᱲᱩᱜ ᱨᱮ ᱫᱩᱞᱟᱭ᱾ ᱫᱩᱞ ᱠᱟᱛᱮ ᱡᱟᱹᱛ ᱪᱟᱞᱟᱣ ᱟᱠᱟᱱ ᱛᱟᱠᱚ ᱦᱚᱲ ᱠᱚᱫᱚ ᱟᱡᱟᱜ ᱞᱮᱸᱜᱟ ᱛᱤ ᱡᱚᱡᱚᱢ ᱛᱤ ᱵᱟᱱᱟᱨ ᱫᱷᱟᱨᱮ ᱨᱮᱭ ᱫᱩᱲᱩᱵ ᱠᱚᱣᱟ᱾ ᱟᱫᱚ ᱵᱷᱟᱨᱛᱩᱡ ᱯᱷᱩᱲᱩᱜ ᱨᱮᱱᱟᱜ ᱫᱟᱜ ᱵᱟᱱᱟᱨ ᱛᱤᱨᱮ ᱥᱟᱵ ᱠᱟᱛᱮ ᱛᱤ ᱯᱟᱴᱮᱫ ᱠᱟᱛᱮ ᱩᱱᱠᱩᱭ ᱪᱟᱞ ᱟᱠᱚᱣᱟ᱾ ᱢᱮᱱᱮᱫ ᱫᱚ ᱠᱚᱸᱭᱮ ᱨᱤᱱᱤᱡ ᱫᱚ ᱮᱛᱚᱢ ᱛᱤ ᱨᱮᱱᱟᱜ ᱟᱨ ᱡᱚᱡᱚᱢ ᱫᱷᱟᱨᱮ ᱨᱤᱱᱤᱡ ᱫᱚ ᱠᱚᱸᱭᱮ ᱛᱤ ᱨᱮᱱᱟᱜ᱾ ᱩᱱᱨᱮ ᱚᱱᱟ ᱫᱟᱜ ᱵᱚᱦᱚᱜ ᱨᱮ ᱤᱨᱪᱤ ᱠᱟᱛᱮ ᱩᱱᱠᱩᱣᱟᱜ ᱵᱚᱦᱚᱜ ᱩᱵ ᱦᱚᱭᱚ ᱯᱷᱟᱨᱪᱟ ᱦᱩᱭᱩᱜᱼᱟ᱾ ᱮᱦᱚᱵᱚᱜᱼᱟ ᱩᱱᱨᱮ ᱟᱫᱚ ᱵᱚᱸᱜᱟ ᱵᱩᱨᱩ ᱠᱟᱹᱢᱤ᱾ ᱢᱟᱨᱟᱝ ᱵᱩᱨᱩ ᱟᱨ ᱫᱷᱚᱨᱚᱢ ᱧᱩᱛᱩᱢ ᱛᱮ ᱦᱚᱞᱚᱝ ᱜᱩᱸᱰᱟᱹ ᱛᱮ ᱥᱳᱨ ᱥᱳᱨ ᱵᱟᱨᱭᱟ ᱠᱷᱚᱸᱰ ᱛᱮᱭᱟᱨ ᱦᱩᱭᱩᱜᱼᱟ᱾ ᱯᱟᱱᱛᱮ ᱨᱮᱜᱮ ᱱᱟᱥᱮᱱᱟᱜ ᱥᱟᱦᱟᱨᱮ ᱡᱟᱦᱮᱨ ᱮᱨᱟ ᱧᱩᱛᱩᱢ ᱛᱮ ᱟᱨᱦᱚᱸ ᱢᱤᱫᱴᱟᱝ ᱠᱷᱚᱸᱰ ᱛᱮᱭᱟᱨ ᱦᱩᱭᱩᱜᱼᱟ᱾ ᱚᱱᱟ ᱠᱷᱚᱸᱰ ᱨᱮ ᱟᱫᱣᱟ ᱪᱟᱣᱞᱮ, ᱥᱤᱸᱡᱚ ᱥᱟᱠᱟᱢ, ᱢᱮᱨᱟᱞ ᱥᱟᱠᱟᱢ ᱫᱚᱦᱚᱣᱟᱜ ᱦᱩᱭᱩᱜᱼᱟ᱾ ᱚᱱᱟ ᱛᱟᱭᱚᱢ ᱠᱷᱚᱸᱰ ᱠᱚᱨᱮ ᱯᱮ ᱴᱤᱰᱟᱹᱜ ᱠᱟᱛᱮ ᱥᱤᱸᱫᱩᱨ, ᱞᱟᱦᱟ ᱫᱚ ᱥᱟᱡᱚ ᱠᱟᱹᱴᱩᱵ ᱛᱮ, ᱚᱱᱟ ᱛᱟᱭᱚᱢ ᱛᱟᱞᱟ ᱠᱟᱹᱴᱩᱵ, ᱚᱱᱟ ᱛᱟᱭᱚᱢ ᱩᱫᱩᱜ ᱠᱟᱹᱴᱩᱵ ᱛᱮ ᱴᱤᱰᱟᱹᱜᱟᱜ ᱦᱩᱭᱩᱜᱼᱟ᱾ ᱢᱤᱛᱷᱤ ᱜᱩᱸᱰᱟᱹ ᱠᱚ ᱡᱚᱛᱚᱢ ᱠᱷᱚᱸᱰ ᱨᱮᱜᱮ ᱪᱷᱤᱴᱠᱟᱹᱣᱟᱜ ᱦᱩᱭᱩᱜᱼᱟ᱾ ᱟᱫᱚ ᱫᱟᱲᱮ ᱠᱚ ᱚᱱᱮ ᱠᱷᱚᱸᱰ ᱨᱮ ᱟᱹᱛᱤᱧ ᱞᱟᱹᱜᱤᱫ ᱛᱮ ᱥᱟᱢᱟᱝ ᱠᱚ ᱦᱩᱭᱩᱜᱼᱟ᱾ ᱫᱟᱲᱮ ᱠᱚ ᱚᱱᱮ ᱥᱟᱢᱟᱝ ᱠᱚ ᱞᱟᱦᱟᱨᱮ ᱫᱟᱜ ᱤᱨᱪᱤ ᱠᱟᱛᱮ ᱩᱱᱠᱩᱣᱟᱜ ᱵᱚᱦᱚᱜ ᱨᱮ, ᱫᱮᱭᱟ ᱨᱮ ᱟᱨ ᱪᱩᱯᱤ ᱥᱮᱫ ᱨᱮ ᱥᱤᱸᱫᱩᱨ ᱡᱚᱫ ᱠᱟᱛᱮ ᱢᱤᱛᱷᱤ ᱜᱩᱸᱰᱟᱹ ᱚᱡᱚᱜ ᱟᱠᱚ ᱦᱩᱭᱩᱜᱼᱟ᱾ ᱯᱩᱭᱞᱩ ᱩᱛᱟᱹᱨ ᱛᱮᱫᱚ ᱢᱟᱨᱟᱝ ᱵᱩᱨᱩ ᱧᱩᱛᱩᱢ ᱛᱮ ᱟᱹᱛᱤᱧ ᱠᱚ ᱦᱩᱭᱩᱜᱼᱟ᱾ ᱩᱱ ᱚᱠᱛᱚ ᱠᱚ ᱵᱟᱸᱠᱷᱮᱲᱟ, "ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱛᱮᱦᱮᱧ ᱫᱚ ᱱᱩᱠᱩ ᱵᱟᱝ ᱵᱩᱡᱽ ᱵᱟᱝ ᱥᱩᱡᱽ ᱠᱟᱛᱮ ᱟᱠᱚᱣᱟᱜ ᱡᱟᱹᱛᱤ ᱠᱚ ᱵᱚᱦᱮᱞ ᱵᱚᱭᱰᱚᱞ ᱞᱮᱫ ᱠᱷᱟᱹᱛᱤᱨ ᱚᱡᱟᱹᱛᱤᱭᱟᱹ ᱞᱮᱱ ᱛᱟᱦᱮᱸᱫ ᱠᱟᱱᱟ ᱠᱚ ᱜᱚᱸᱥᱟᱭ᱾ ᱛᱮᱦᱮᱧ ᱫᱚ ᱱᱩᱠᱩ ᱠᱚ ᱟᱠᱚᱣᱟᱜ ᱯᱟᱯ ᱠᱟᱹᱢᱤ ᱠᱚ ᱠᱚᱭᱚᱜ ᱧᱟᱢ ᱫᱤᱥᱟᱹ ᱧᱟᱢ ᱟᱠᱟᱫ ᱛᱟᱠᱚᱣᱟ ᱜᱚᱸᱥᱟᱭ, ᱚᱱᱟᱛᱮ ᱛᱮᱦᱮᱧ ᱫᱚ ᱞᱩᱛᱩᱨ ᱠᱚ ᱯᱮᱴᱮᱨᱚᱜ ᱠᱟᱱᱟ᱾ ᱢᱟ ᱜᱚᱸᱥᱟᱭ, ᱮᱱᱠᱷᱟᱱ ᱟᱢᱜᱮ ᱥᱟᱹᱠᱷᱤ ᱫᱚᱦᱚ ᱠᱟᱛᱮ ᱫᱷᱤᱨᱤ ᱪᱟᱹᱣᱨᱟᱹ ᱨᱮ ᱫᱩᱲᱩᱵ ᱠᱟᱛᱮ ᱢᱩᱨᱢᱩ ᱦᱚᱲ ᱠᱚ ᱟᱛᱮ ᱱᱩᱠᱩ ᱫᱚ ᱠᱷᱮᱨᱣᱟᱞ ᱡᱟᱹᱛᱤ ᱨᱮᱞᱮ ᱡᱟᱹᱛ ᱛᱟᱞᱟᱭᱮᱫ ᱠᱚ ᱠᱟᱱᱟ᱾ ᱱᱚᱣᱟ ᱠᱷᱟᱹᱛᱤᱨ ᱵᱩᱜᱤ ᱵᱟᱹᱲᱤᱡ ᱜᱚᱫ ᱟᱠᱟᱱ ᱨᱮᱫᱚ ᱚᱱᱟ ᱨᱮᱱᱟᱜ ᱠᱟᱹᱭᱠᱟᱹ ᱫᱚ ᱟᱢ ᱴᱷᱮᱱ ᱜᱮᱞᱮ ᱠᱚᱭ ᱡᱚᱝ ᱠᱟᱱᱟ ᱜᱚᱸᱥᱟᱭ᱾ ᱡᱟᱦᱟᱱᱟᱜ ᱡᱟᱦᱟᱸ ᱠᱚᱨᱮ ᱮᱛᱚᱢ ᱠᱚᱸᱭᱮ ᱜᱚᱫ ᱟᱠᱟᱱ ᱨᱮᱫᱚ ᱚᱱᱟ ᱠᱚᱫᱚ ᱟᱢ ᱜᱮ ᱥᱚᱡᱷᱮ ᱠᱟᱜ, ᱨᱟᱹᱭᱞᱟᱹ ᱠᱟᱜ ᱢᱮ ᱵᱟᱲᱮ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱤᱱᱟᱹ ᱛᱟᱭᱚᱢ ᱜᱚᱞᱟ ᱵᱟᱫᱟ ᱫᱷᱚᱨᱚᱢ ᱧᱩᱛᱩᱢ ᱨᱮᱱᱟᱜ ᱠᱷᱚᱸᱰ ᱨᱮ ᱟᱹᱛᱤᱧᱮ ᱦᱩᱭᱩᱜᱼᱟ᱾ ᱫᱷᱚᱨᱚᱢ ᱧᱩᱛᱩᱢ ᱛᱮᱦᱚᱸ ᱚᱱᱠᱟ ᱜᱮ ᱵᱟᱸᱠᱷᱮᱲ ᱠᱟᱛᱮ ᱩᱱᱠᱤᱱ ᱵᱚᱫᱟᱣᱟᱜ ᱢᱟᱭᱟᱢ ᱫᱚ ᱠᱷᱚᱸᱰ ᱨᱮᱠᱚ ᱡᱚᱨᱚᱭᱟ᱾ ᱢᱤᱫ ᱦᱚᱲ ᱥᱮᱵᱟ ᱠᱟᱛᱮ ᱟᱨ ᱢᱤᱫ ᱦᱚᱲ ᱥᱮᱵᱟᱭᱮ ᱨᱮᱫᱚ ᱱᱟᱥᱮᱱᱟᱜ ᱛᱤ ᱨᱮᱠᱚ ᱫᱟᱜ ᱡᱚᱝᱟ᱾ ᱩᱭᱦᱟᱹᱨ ᱛᱟᱦᱮᱱ ᱢᱟ, ᱱᱚᱣᱟ ᱠᱟᱹᱢᱤ ᱨᱮᱫᱚ ᱢᱟᱨᱟᱝ ᱵᱩᱨᱩ ᱟᱨ ᱫᱷᱚᱨᱚᱢ ᱮᱢ ᱠᱟᱛᱮ ᱦᱚᱸ ᱠᱟᱹᱢᱤ ᱫᱚ ᱥᱤᱜᱤᱞᱚᱜ ᱜᱮᱭᱟ᱾ ᱢᱮᱱᱠᱷᱟᱱ ᱱᱟᱥᱮᱱᱟᱜ ᱥᱟᱦᱟᱨᱮ ᱡᱟᱦᱮᱨ ᱮᱨᱟ ᱮᱢᱟᱭ ᱛᱮᱫᱚ ᱵᱟᱝ ᱵᱟᱹᱲᱤᱡᱚᱜᱼᱟ᱾ ᱚᱱᱟ ᱛᱮᱫᱚ ᱵᱩᱜᱤ ᱵᱮᱜᱚᱨ ᱵᱟᱹᱲᱤᱡ ᱫᱚ ᱵᱟᱝ ᱦᱩᱭᱩᱜᱼᱟ᱾ ᱚᱱᱟ ᱛᱟᱭᱚᱢ ᱡᱟᱦᱮᱨ ᱮᱨᱟ ᱧᱩᱛᱩᱢ ᱛᱮ ᱱᱟᱥᱮᱱᱟᱜ ᱥᱟᱦᱟ ᱧᱚᱜ ᱨᱮ ᱠᱷᱚᱲ ᱛᱮᱭᱟᱨ ᱠᱟᱛᱮ ᱫᱟᱬᱮ ᱟᱹᱛᱤᱧᱮ ᱦᱩᱭᱩᱜᱼᱟ᱾ ᱩᱱ ᱚᱠᱛᱚ ᱨᱮᱱᱟᱜ ᱵᱟᱠᱷᱮᱬ᱾ ᱡᱚᱦᱟᱨ ᱟᱭᱳ ᱡᱟᱦᱮᱨ ᱮᱨᱟ, ᱢᱟ ᱮᱱᱠᱷᱟᱱ ᱱᱚᱜᱼᱚᱭ ᱡᱟᱹᱛ ᱨᱮ ᱨᱟᱠᱟᱵ ᱧᱩᱛᱩᱢ ᱛᱮ ᱟᱢ ᱦᱚᱸᱞᱮ ᱮᱢᱟᱢ ᱠᱟᱱ, ᱪᱟᱞ ᱟᱢ ᱠᱟᱱ ᱟᱭᱳ, ᱥᱩᱠ ᱛᱮ ᱥᱟᱶᱟᱨ ᱛᱮ ᱟᱛᱟᱝ ᱠᱟᱜ ᱛᱮ ᱞᱟᱜᱟᱜ ᱱᱟᱭ ᱵᱟᱲᱮ ᱱᱟᱯᱟᱭ ᱵᱟᱲᱮ ᱟᱭᱳ᱾ ᱢᱟ ᱮᱱᱠᱷᱟᱱ ᱟᱭᱳ, ᱱᱩᱠᱩ ᱠᱚ ᱱᱚᱜᱼᱚᱭ ᱠᱷᱮᱨᱣᱟᱞ ᱡᱟᱹᱛᱤ ᱛᱟᱞᱟ ᱨᱮᱠᱚ ᱵᱟᱹᱲᱤᱡ ᱞᱮᱱ, ᱛᱮᱦᱮᱧ ᱫᱚ ᱟᱞᱮ ᱥᱟᱱᱟᱢ ᱠᱚ ᱛᱮᱜᱮ ᱱᱚᱣᱟ ᱵᱟᱹᱲᱤᱡ ᱞᱮ ᱥᱩᱫᱷᱨᱟᱹᱣᱮᱫ ᱠᱟᱱ ᱟᱭᱳ᱾ ᱱᱚᱣᱟ ᱫᱚ ᱵᱟᱲᱮ ᱥᱩᱫᱷᱨᱟᱹᱣ ᱠᱚᱜ, ᱥᱤᱫᱽᱫᱷᱚ ᱠᱚᱜ, ᱱᱟᱭ ᱵᱟᱲᱮ ᱱᱟᱯᱟᱭ ᱵᱟᱲᱮ ᱟᱭᱳ᱾ ᱵᱚᱸᱜᱟ ᱵᱟᱲᱟ ᱠᱚ ᱪᱩᱠᱟᱹᱣ ᱞᱮᱱᱠᱷᱟᱱ ᱞᱚᱴᱟ ᱨᱮᱱᱟᱜ ᱫᱟᱜ ᱛᱤᱨᱮ ᱦᱟᱛᱟᱣ ᱠᱟᱛᱮ ᱫᱤᱨᱦᱤ ᱫᱚ ᱡᱷᱚᱛᱚᱢ ᱠᱷᱚᱸᱰ ᱨᱮ ᱟᱞᱟᱜᱽ ᱟᱞᱟᱜᱽ ᱯᱮ ᱫᱷᱟᱣ ᱛᱮ ᱵᱮᱲᱦᱟᱣ ᱮᱥᱮᱫ ᱠᱟᱛᱮ ᱟᱫᱚᱭ ᱜᱚᱲᱟᱜᱼᱟ᱾ ᱚᱱᱟ ᱥᱟᱶᱛᱮ ᱥᱟᱱᱟᱢ ᱠᱚᱜᱮ ᱠᱚ ᱜᱚᱰᱟᱜᱼᱟ᱾ ᱵᱚᱸᱜᱟ ᱦᱩᱭᱮᱱ ᱠᱷᱟᱱ ᱜᱮ ᱫᱤᱨᱦᱤ ᱫᱚ ᱢᱤᱫᱴᱟᱝ ᱱᱟᱣᱟ ᱴᱩᱢᱟᱹᱝ ᱨᱮ ᱯᱮ ᱟᱸᱡᱽᱞᱮ ᱪᱟᱣᱞᱮ ᱠᱷᱟᱫᱽᱞᱮ ᱠᱟᱛᱮ ᱫᱟᱠᱟᱭ ᱤᱥᱤᱱᱟ᱾ ᱚᱱᱟ ᱫᱟᱠᱟ ᱯᱮᱭᱟ ᱯᱟᱛᱲᱟ ᱨᱮ ᱞᱳ ᱠᱟᱛᱮ ᱢᱟᱨᱟᱝ ᱵᱩᱨᱩ, ᱫᱷᱚᱨᱚᱢ ᱟᱨ ᱡᱟᱦᱮᱨ ᱟᱭᱳ ᱧᱩᱛᱩᱢ ᱛᱮ ᱵᱚᱸᱜᱟᱭᱟ᱾ ᱚᱱᱟ ᱫᱟᱠᱟ ᱵᱚᱸᱜᱟ ᱠᱟᱛᱮ ᱱᱟᱥᱮᱱᱟᱜ ᱟᱹᱭᱴᱷᱟᱹᱣᱟᱜᱼᱟᱭ᱾ ᱚᱱᱟ ᱨᱮᱱᱟᱜ ᱱᱤᱭᱟᱢ ᱛᱮᱫ ᱫᱚ ᱱᱚᱜᱼᱚᱭ ᱱᱚᱝᱠᱟ: ᱯᱟᱛᱲᱟ ᱫᱟᱠᱟ ᱠᱷᱚᱱᱟᱜ ᱵᱟᱨᱭᱟ ᱜᱟᱱ ᱥᱤᱠᱲᱤ ᱦᱟᱵ ᱞᱟᱹᱜᱤᱫ ᱮ ᱨᱟᱠᱟᱵ ᱞᱮᱠᱷᱟᱱ ᱜᱮ ᱚᱱᱟ ᱟᱹᱭᱴᱷᱟᱹ ᱠᱟᱹᱢᱤ ᱫᱚ ᱦᱩᱭᱱᱟ᱾ ᱟᱫᱚ ᱩᱱᱠᱩ ᱡᱟᱹᱛ ᱨᱮᱠᱚ ᱨᱟᱠᱟᱵᱚᱜ ᱠᱟᱱ ᱦᱚᱲ ᱠᱚᱫᱚ ᱚᱱᱟ ᱫᱟᱠᱟ ᱠᱚ ᱡᱚᱢᱟ᱾ ᱡᱚᱢ ᱦᱩᱭ ᱞᱮᱱᱠᱷᱟᱱ ᱟᱹᱨᱩᱵ ᱵᱟᱲᱟ ᱠᱟᱛᱮ ᱩᱱᱠᱩ ᱫᱚ ᱢᱤᱫᱴᱟᱝ ᱥᱤᱠᱟᱹ ᱠᱟᱹᱣᱰᱤ ᱟᱨ ᱢᱤᱫ ᱞᱚᱴᱟ ᱫᱟᱜ ᱫᱤᱨᱦᱤᱭᱟᱜ ᱡᱟᱸᱜᱟ ᱯᱷᱮᱰ ᱨᱮ ᱫᱚᱦᱚᱭᱟᱠᱚ ᱟᱨ ᱠᱚ ᱜᱚᱴᱟᱭᱟ᱾ ᱩᱱᱨᱮ ᱫᱤᱨᱦᱤ ᱟᱫᱚᱭ ᱠᱩᱞᱤ ᱠᱚᱣᱟ, "ᱵᱟᱯ ᱫᱷᱚᱨ, ᱱᱚᱣᱟ ᱫᱚ ᱚᱠᱟ ᱯᱟᱹᱨᱤᱥ ᱯᱟᱦᱴᱟ ᱠᱷᱚᱱᱟᱜ?" ᱩᱱᱠᱩ ᱨᱮᱠᱚ ᱞᱟᱹᱭᱟ, "ᱩᱢᱩᱠ ᱯᱟᱹᱨᱤᱥ ᱯᱟᱦᱴᱟ ᱠᱷᱚᱱ᱾" ᱡᱟᱦᱟᱱ ᱯᱟᱹᱨᱤᱥ ᱨᱮᱱ ᱦᱚᱲ ᱠᱟᱱᱟ ᱠᱚ, ᱚᱱᱟ ᱠᱚ ᱞᱟᱹᱭ ᱛᱟᱠᱚᱣᱟ᱾ ᱟᱫᱚ ᱩᱱᱠᱩᱣᱟᱜ ᱢᱚᱪᱟ ᱠᱷᱚᱱᱟᱜ ᱚᱱᱟ ᱠᱟᱛᱷᱟᱭ ᱟᱸᱡᱚᱢ ᱞᱮᱠᱷᱟᱱ ᱜᱮ ᱫᱤᱨᱦᱤ ᱫᱚ ᱥᱤᱠᱟᱹ ᱠᱟᱹᱣᱰᱤ ᱥᱟᱵᱟ ᱟᱨ ᱞᱚᱴᱟ ᱫᱟᱜ ᱱᱟᱥᱮᱱᱟᱜ ᱮ ᱦᱤᱨᱤᱡᱟ᱾ ᱚᱱᱟ ᱛᱟᱭᱚᱢ ᱮ ᱢᱮᱛᱟ ᱠᱚᱣᱟ, "ᱢᱟ ᱟᱫᱚ ᱫᱤᱥᱚᱢ ᱢᱟᱯᱟᱡᱤ ᱠᱚᱴᱷᱮᱱ ᱥᱟᱢᱟᱝᱚᱜ ᱯᱮ᱾" ᱩᱱᱨᱮ ᱢᱤᱫ ᱞᱚᱴᱟ ᱫᱟᱜ ᱩᱱᱠᱩ ᱡᱟᱹᱛ ᱪᱟᱞᱟᱣ ᱞᱮᱱ ᱛᱟᱠᱚ ᱦᱚᱲ ᱠᱚᱫᱚ ᱢᱟᱯᱟᱡᱤ ᱠᱚ ᱥᱟᱢᱟᱝ ᱨᱮᱠᱚ ᱫᱚᱦᱚᱭᱟ ᱟᱨ ᱢᱟᱯᱟᱡᱤ ᱠᱚᱠᱚ ᱜᱚᱸᱰ ᱤᱫᱤᱭᱟᱠᱚᱣᱟ᱾ ᱫᱤᱨᱦᱤ ᱫᱚ ᱩᱱᱨᱮᱭ ᱞᱟᱹᱭ ᱯᱟᱥᱱᱟᱣ ᱟᱠᱚᱣᱟ, "ᱵᱟᱯᱫᱷᱚᱱ, ᱱᱩᱠᱩ ᱫᱚ ᱠᱷᱮᱨᱣᱟᱞ ᱡᱟᱹᱛᱤ ᱨᱮᱱ ᱜᱮ ᱩᱢᱩᱠ ᱯᱟᱹᱨᱤᱥ ᱨᱮᱱ ᱦᱚᱲ ᱠᱚ ᱠᱟᱱᱟ ᱠᱚ᱾" ᱟᱫᱚ ᱢᱟᱯᱟᱡᱤ ᱠᱚᱦᱚᱸ ᱟᱸᱡᱚᱢ ᱵᱟᱲᱟ ᱠᱟᱛᱮ ᱚᱱᱟ ᱞᱚᱴᱟ ᱫᱟᱜ ᱱᱟᱥᱮᱱᱟᱜ ᱚᱛ ᱨᱮ ᱟᱫᱚ ᱠᱚ ᱦᱤᱨᱤᱡᱟ᱾ ᱮᱱᱠᱷᱟᱱ ᱜᱮ ᱡᱟᱹᱛ ᱛᱟᱞᱟ ᱠᱟᱹᱢᱤ ᱫᱚ ᱦᱩᱭ ᱥᱟᱹᱛ ᱮᱱᱟ᱾ ᱱᱚᱣᱟ ᱠᱚ ᱛᱟᱭᱚᱢ ᱵᱚᱸᱜᱟ ᱞᱟᱹᱜᱤᱫ ᱠᱚ ᱞᱟᱜᱟᱣ ᱟᱠᱟᱫ ᱠᱚ ᱩᱱᱠᱩ ᱫᱟᱲᱮ ᱠᱚᱣᱟᱜ ᱵᱚᱦᱚᱜ ᱫᱤᱨᱦᱤ ᱞᱟᱹᱜᱤᱫ ᱫᱚᱦᱚ ᱠᱟᱛᱮ ᱦᱚᱲᱢᱚ ᱛᱮᱫ ᱫᱚ ᱢᱤᱫᱴᱟᱝ ᱢᱮᱨᱚᱢ ᱟᱨ ᱵᱟᱝᱠᱷᱟᱱ ᱥᱩᱠᱨᱤ ᱥᱟᱶ ᱥᱳᱲᱮ ᱠᱟᱛᱮ ᱫᱤᱥᱚᱢ ᱦᱚᱲ ᱛᱮᱠᱚ ᱡᱚᱢ ᱢᱤᱫᱟ᱾ ᱟᱨ ᱤᱱᱟᱹ ᱦᱤᱞᱳᱜ ᱠᱷᱚᱱ ᱜᱮ ᱩᱱᱠᱩ ᱡᱟᱹᱛ ᱪᱟᱞᱟᱣ ᱞᱮᱱ ᱛᱟᱠᱚ ᱦᱚᱲ ᱠᱚᱫᱚ ᱠᱷᱮᱨᱣᱟᱞ ᱥᱟᱶᱛᱟ ᱨᱮᱱᱟᱜ ᱥᱟᱱᱟᱢ ᱞᱮᱠᱟᱱᱟᱜ ᱠᱟᱹᱢᱤ ᱠᱚ ᱨᱮᱠᱚ ᱥᱟᱞᱟᱜ ᱫᱟᱲᱮᱭᱟᱜᱼᱟ᱾ ᱪᱟᱹᱣᱰᱟᱹᱞ ᱨᱮᱭᱟᱜ ᱠᱟᱛᱷᱟ ᱠᱚ᱾ ᱠᱷᱮᱨᱣᱟᱞ ᱵᱚᱝᱥᱚ ᱨᱮᱱ ᱦᱚᱲ ᱫᱚ ᱵᱟᱲᱟᱭ ᱛᱩᱞᱩᱡ ᱵᱟᱝ ᱪᱚᱞᱚᱛ ᱞᱮᱠᱟᱱᱟᱜ ᱠᱟᱹᱢᱤ ᱠᱚᱠᱚ ᱪᱚᱞᱚᱛ ᱞᱮᱠᱷᱟᱱ ᱩᱱᱠᱩ ᱫᱚ ᱥᱟᱶᱛᱟ ᱠᱷᱚᱱ ᱠᱚ ᱪᱟᱹᱣᱰᱟᱹᱞ ᱠᱚᱣᱟ᱾ ᱡᱮᱞᱮᱠᱟ, ᱵᱟᱝ ᱜᱟᱱᱚᱜ ᱥᱟᱡᱟᱜ ᱥᱚᱢᱯᱚᱠ ᱢᱩᱫᱽᱨᱮ ᱥᱚᱞᱚᱢ ᱞᱚᱴᱚᱢ, ᱡᱟᱹᱛ ᱠᱷᱚᱱ ᱵᱟᱦᱮᱡ ᱠᱟᱛᱮ ᱦᱚᱸ ᱨᱤᱥᱤᱢ ᱠᱟᱛᱮ ᱥᱟᱶᱛᱟ ᱞᱮᱵᱮᱞ ᱞᱚᱴᱚᱢ ᱠᱟᱛᱮ ᱛᱟᱦᱮᱱ, ᱵᱮᱵᱟᱹᱲᱤᱡ ᱠᱟᱹᱢᱤ ᱠᱟᱛᱮ ᱦᱚᱸ ᱫᱳᱥ ᱥᱮ ᱠᱟᱹᱭ ᱵᱟᱝ ᱠᱚ ᱵᱟᱛᱟᱣ ᱞᱮ ᱨᱮᱫᱚ ᱩᱱᱠᱩ ᱫᱚ ᱥᱟᱶᱛᱟ ᱠᱷᱚᱱ ᱪᱟᱹᱣᱰᱟᱹᱞ ᱠᱚ ᱦᱩᱭᱩᱜᱼᱟ᱾ ᱪᱟᱹᱣᱰᱟᱹᱞ ᱦᱚᱸ ᱚᱡᱟᱹᱛᱤᱭᱟᱹ ᱞᱮᱠᱟᱜᱮ ᱥᱟᱶᱛᱟ ᱨᱮᱱᱟᱜ ᱥᱟᱱᱟᱢ ᱞᱮᱠᱟᱱᱟᱜ ᱥᱚᱢᱯᱚᱠ ᱥᱚᱯᱚᱦᱚᱫ ᱩᱱᱤ ᱥᱮ ᱩᱱᱠᱩ ᱥᱟᱶ ᱫᱚ ᱟᱫᱚ ᱛᱚᱯᱟᱜᱚᱜᱼᱟ᱾ ᱪᱟᱹᱣᱰᱟᱹᱞ ᱠᱚ ᱨᱮᱭᱟᱜ ᱱᱮᱭᱟᱢ᱾ ᱪᱮᱛᱟᱱ ᱨᱮ ᱚᱞ ᱟᱠᱟᱱ ᱞᱮᱠᱟ ᱡᱟᱦᱟᱸᱭᱮ ᱠᱟᱹᱭ ᱠᱟᱜ ᱠᱷᱟᱱ ᱩᱱᱤ ᱥᱮ ᱩᱱᱠᱩ ᱫᱚ ᱟᱫᱚ ᱪᱟᱹᱣᱰᱟᱹᱞ ᱠᱚ ᱨᱮᱱᱟᱜ ᱠᱟᱛᱷᱟ ᱜᱚᱴᱟᱜᱼᱟ᱾ ᱪᱟᱹᱣᱰᱟᱹᱞ ᱫᱚ ᱢᱤᱫᱴᱟᱝ ᱵᱟᱨᱭᱟ ᱟᱛᱳ ᱛᱮᱫᱚ ᱵᱟᱝ ᱜᱚᱴᱟᱜᱼᱟ, ᱫᱤᱥᱚᱢ ᱦᱚᱲ ᱵᱟᱝᱛᱮ ᱮᱱᱛᱮ ᱨᱮᱦᱚᱸ ᱜᱮᱨᱵᱟᱞ ᱢᱩᱪᱷᱟᱹ ᱨᱮᱱ ᱢᱟᱹᱡᱷᱤ ᱢᱟᱯᱟᱡᱤ ᱠᱚ ᱫᱩᱲᱩᱵ ᱢᱤᱫ ᱠᱟᱛᱮ ᱠᱚ ᱜᱚᱴᱟᱭᱟ᱾ ᱜᱚᱴᱟᱭᱮᱱ ᱠᱷᱟᱱ ᱜᱮ ᱫᱤᱥᱚᱢ ᱦᱚᱲ ᱛᱤᱨᱭᱳ ᱵᱟᱱᱟᱢ ᱛᱩᱢᱫᱟᱜ ᱴᱟᱢᱟᱠ ᱟᱛᱮ ᱡᱟᱦᱟᱸ ᱟᱛᱳ ᱨᱤᱱᱤᱡ ᱦᱚᱲ ᱠᱚ ᱪᱟᱹᱣᱰᱟᱹᱞᱮᱭᱟ, ᱚᱱᱟ ᱟᱛᱳ ᱛᱮ ᱪᱟᱞᱟᱣ ᱚᱠᱛᱚ ᱵᱤᱨ ᱨᱟᱦᱟ ᱛᱮᱠᱚ ᱥᱮᱨᱮᱧ ᱤᱫᱤᱭᱟ᱾ ᱮᱱᱟ ᱢᱤᱫ ᱮᱱᱟ ᱫᱟᱨᱤ ᱮᱱᱟ ᱪᱷᱤᱱᱟᱹᱨᱤ, ᱦᱮᱨᱮᱞ ᱢᱤᱫ ᱱᱟ ᱵᱟᱪᱚᱢ ᱧᱟᱢ ᱞᱮᱫ ᱠᱚ᱾ ᱵᱟᱨ ᱴᱷᱮᱱ ᱜᱮ ᱦᱚᱲᱢᱚ ᱢᱤᱫ ᱱᱟᱢ ᱟᱴᱮᱫ ᱠᱮᱫ ᱛᱟᱢ, ᱮᱱᱟ ᱢᱤᱫ ᱮᱱᱟ ᱫᱟᱨᱤ ᱮᱱᱟ ᱪᱷᱤᱱᱟᱹᱨᱤ᱾ ᱵᱷᱩᱞᱟᱹ ᱥᱮᱛᱟ ᱢᱤᱫ ᱯᱟᱸᱡᱟ ᱟᱹᱜᱩ ᱠᱚᱢ, ᱩᱱᱠᱩ ᱴᱷᱮᱱ ᱵᱟᱲᱮ ᱦᱚᱲᱢᱚ ᱟᱴᱮᱫ ᱛᱟᱢ᱾ ᱢᱤᱫ ᱟᱱᱟᱝ ᱯᱷᱟᱸᱠ ᱨᱮᱫᱚ ᱩᱱᱤ ᱛᱤᱨᱞᱟᱹᱣᱟᱜ ᱧᱩᱛᱩᱢ, ᱵᱟᱨ ᱟᱱᱟᱝ ᱯᱷᱟᱸᱠ ᱨᱮᱫᱚ ᱚᱠᱚᱭ ᱥᱟᱶᱮ ᱥᱚᱞᱚᱢ ᱞᱚᱴᱚᱢ ᱟᱠᱟᱱ ᱩᱱᱤᱭᱟᱜ ᱥᱚᱢᱯᱚᱠ ᱠᱚ ᱡᱚᱲᱟᱣᱟᱜᱼᱟ᱾ ᱱᱚᱣᱟ ᱥᱟᱶᱛᱮ ᱟᱨᱦᱚᱸ ᱡᱟᱦᱟᱸᱭ ᱠᱚᱲᱟ ᱦᱚᱯᱚᱱ ᱥᱚᱞᱚᱢ ᱞᱚᱴᱚᱢ ᱨᱮ ᱛᱟᱦᱮᱱᱟᱭ, ᱩᱱᱤ ᱤᱫᱤ ᱠᱟᱛᱮ ᱦᱚᱸᱠᱚ ᱥᱮᱨᱮᱧᱟ᱾ ᱵᱤᱨ ᱨᱟᱦᱟ᱾ ᱮᱭᱟ ᱮᱭᱟ ᱠᱟᱬᱟ ᱢᱤᱫ, ᱢᱟᱹᱭᱡᱩ ᱢᱤᱫ, ᱢᱟᱹᱭᱡᱩ ᱢᱤᱫ ᱭᱟ, ᱵᱟᱪᱚᱢ ᱧᱟᱢ ᱞᱮᱫ ᱠᱚ᱾ ᱵᱟᱨ ᱜᱮᱪᱚ ᱢᱤᱫ ᱮᱢ ᱵᱟᱹᱦᱩ ᱠᱮᱫᱮ ᱫᱚ, ᱮᱭᱟ ᱮᱭᱟ ᱠᱟᱬᱟ ᱢᱤᱫ᱾ ᱵᱩᱞᱤ ᱥᱮᱛᱟ ᱵᱟᱲᱮ ᱯᱟᱸᱡᱟ ᱧᱟᱢ ᱠᱚᱢ, ᱵᱩᱞᱤ ᱥᱮᱛᱟ ᱥᱟᱶ ᱜᱮ ᱜᱟᱹᱴ ᱢᱤᱫᱩᱜ ᱢᱮ᱾ ᱱᱚᱰᱮ ᱫᱚ ᱢᱤᱫ ᱟᱱᱟᱝ ᱯᱷᱟᱸᱠ ᱨᱮᱫᱚ ᱠᱚᱲᱟ ᱟᱜ ᱧᱩᱛᱩᱢ, ᱵᱟᱨ ᱟᱱᱟᱝ ᱯᱷᱟᱸᱠ ᱨᱮᱫᱚ ᱚᱠᱚᱭ ᱥᱟᱶᱮ ᱥᱚᱞᱚᱢ ᱞᱚᱴᱚᱢ ᱩᱱᱤᱭᱟᱜ ᱥᱚᱢᱯᱚᱠ ᱠᱚ ᱡᱚᱲᱟᱣᱚᱜᱼᱟ᱾ ᱱᱚᱣᱟ ᱠᱚ ᱥᱮᱨᱮᱧ ᱵᱮᱜᱚᱨ ᱦᱚᱸ ᱠᱩᱲᱤᱭᱟᱹ ᱟᱲᱟᱝ ᱛᱮ ᱩᱱᱠᱤᱱ ᱞᱮᱣᱟ ᱟᱛᱮ ᱟᱹᱰᱤ ᱞᱮᱠᱟᱱᱟᱜ ᱠᱚ ᱥᱮᱨᱮᱧᱟ᱾ ᱫᱤᱥᱩᱣᱟᱹ ᱠᱚ ᱚᱱᱟ ᱟᱹᱛᱩ ᱛᱮᱠᱚ ᱥᱮᱴᱮᱨ ᱞᱮᱱᱠᱷᱟᱱ ᱟᱫᱚ ᱚᱱᱟ ᱟᱹᱛᱩ ᱨᱤᱱᱤᱡ ᱢᱟᱹᱡᱷᱤ ᱵᱟᱵᱟ ᱩᱱᱠᱩᱭ ᱫᱟᱨᱟᱢ ᱤᱫᱤ ᱠᱚᱣᱟ᱾ ᱢᱟᱹᱡᱷᱤ ᱵᱟᱵᱟ ᱩᱱᱫᱚ ᱥᱟᱱᱟᱢ ᱩᱱᱠᱩ ᱫᱤᱥᱚᱢ ᱦᱚᱲ ᱠᱚᱭ ᱤᱫᱤ ᱠᱚᱣᱟ ᱩᱱᱤ ᱡᱟᱦᱟᱸᱭ ᱠᱚ ᱪᱟᱹᱰᱟᱹᱞ ᱮ ᱠᱟᱱᱟ ᱩᱱᱤᱭᱟᱜ ᱪᱷᱟᱴᱠᱟ ᱛᱮ᱾ ᱟᱫᱚ ᱢᱤᱫᱴᱟᱝ ᱰᱟᱝ ᱨᱮ ᱡᱚᱱᱚᱜ ᱴᱷᱩᱴᱠᱤ, ᱨᱟᱹᱯᱩᱫ ᱦᱟᱴᱟᱜ, ᱥᱟᱠᱲᱤ ᱥᱟᱠᱟᱢ ᱟᱨ ᱨᱚᱝᱜᱚ ᱢᱩᱰᱷᱟᱹᱜ ᱛᱚᱞ ᱠᱟᱛᱮ ᱩᱱᱤᱭᱟᱜ ᱥᱮ ᱩᱱᱠᱩᱣᱟᱜ ᱪᱷᱟᱴᱠᱟ ᱨᱮᱠᱚ ᱵᱤᱫ ᱦᱚᱴᱚ ᱠᱟᱜᱼᱟ᱾ ᱰᱷᱟᱹᱣᱨᱟᱹᱜ ᱵᱤᱫ ᱛᱟᱞᱟ ᱛᱮᱦᱚᱸ ᱠᱚ ᱪᱟᱹᱰᱟᱹᱞ ᱠᱚᱜᱮᱭᱟ᱾ ᱤᱱᱟᱹ ᱠᱷᱟᱱ ᱜᱮ ᱩᱱᱤ ᱥᱮ ᱩᱱᱠᱩ ᱫᱚ ᱟᱫᱚ ᱫᱤᱥᱚᱢ ᱦᱚᱲ ᱛᱮᱠᱚ ᱪᱟᱹᱰᱟᱹᱞ ᱠᱮᱫ ᱠᱚᱣᱟ ᱢᱮᱱᱛᱮ ᱜᱚᱴᱟᱭᱮᱱᱟ᱾ ᱪᱟᱹᱰᱟᱹᱞ ᱠᱷᱚᱱᱟᱜ ᱞᱟᱲᱟ ᱫᱩᱜᱩᱜ ᱨᱮᱱᱟᱜ ᱠᱟᱹᱢᱤ ᱠᱚ᱾ ᱱᱚᱣᱟ ᱚᱠᱛᱚ ᱨᱮᱦᱚᱸ ᱥᱟᱱᱟᱢᱟᱜ ᱜᱮ ᱚᱱᱮ ᱚᱡᱟᱹᱛᱤᱭᱟᱹ ᱠᱷᱚᱱ ᱡᱟᱹᱛ ᱨᱮ ᱨᱟᱠᱟᱵ ᱦᱤᱡᱩᱜ ᱞᱮᱠᱟ ᱜᱮ ᱠᱟᱹᱢᱤ ᱫᱚ ᱦᱩᱭᱩᱜᱼᱟ᱾ ᱢᱮᱱᱠᱷᱟᱱ ᱱᱚᱣᱟ ᱚᱠᱛᱚ ᱨᱮᱫᱚ ᱛᱳᱯᱳᱱ ᱜᱷᱟᱴ ᱠᱷᱚᱱ ᱨᱟᱠᱟᱵ ᱟᱹᱜᱩ ᱚᱠᱛᱚ ᱫᱤᱥᱚᱢ ᱦᱚᱲ ᱠᱚ ᱵᱤᱨ ᱨᱟᱦᱟ ᱛᱮ ᱠᱩᱲᱤᱭᱟᱹ ᱥᱮᱨᱮᱧ ᱥᱮᱨᱮᱧ ᱛᱮ ᱵᱚᱸᱜᱟ ᱛᱷᱟᱱ ᱴᱷᱮᱱ ᱦᱟᱹᱵᱤᱡ ᱠᱚ ᱟᱹᱜᱩ ᱠᱚᱣᱟ᱾ ᱱᱚᱣᱟ ᱠᱟᱹᱢᱤ ᱚᱠᱛᱚ ᱫᱚ ᱵᱟᱨᱭᱟ ᱯᱩᱛᱲᱟᱹ ᱠᱚ ᱵᱮᱱᱟᱣ ᱠᱤᱱᱟ᱾ ᱵᱚᱸᱜᱟ ᱵᱟᱲᱟ ᱠᱟᱛᱮ ᱩᱱᱠᱤᱱ ᱯᱩᱛᱲᱟᱹ ᱫᱚ ᱢᱟᱲᱚᱢ ᱪᱮᱛᱟᱱ ᱨᱮ ᱥᱟᱡᱟᱣ ᱠᱟᱛᱮ ᱠᱚ ᱜᱚᱜ ᱠᱤᱱᱟ᱾ ᱚᱱᱟ ᱥᱟᱶᱛᱮ ᱪᱟᱹᱰᱟᱹᱞ ᱟᱠᱟᱱ ᱠᱚ ᱦᱚᱲ ᱠᱚᱫᱚ ᱩᱞᱩᱢ ᱦᱚᱲᱢᱚ ᱛᱮ 12 ᱢᱩᱡᱷᱟᱹ ᱠᱚ ᱟᱥᱮᱱ ᱟᱹᱪᱩᱨ ᱠᱚᱣᱟ᱾ ᱛᱟᱭᱚᱢ ᱛᱟᱭᱚᱢ ᱛᱮ ᱚᱱᱟ ᱫᱚ ᱱᱟᱥᱮᱱᱟᱜ ᱟᱹᱨᱩ ᱯᱷᱮᱨᱟᱣ ᱠᱟᱛᱮ ᱠᱟᱱᱛᱷᱟ ᱵᱟᱝᱠᱷᱟᱱ ᱵᱚᱥᱛᱟ ᱛᱟᱱᱟᱜ ᱛᱮᱦᱚᱸ ᱫᱷᱩᱛᱤ ᱵᱟᱸᱫᱮ ᱦᱚᱪᱚ ᱠᱟᱛᱮ ᱛᱤᱭᱟᱹᱜ ᱟᱹᱪᱩᱨ ᱨᱮᱱᱟᱜ ᱠᱚ ᱜᱚᱴᱟ ᱠᱮᱫᱟ᱾ ᱫᱤᱥᱩᱣᱟᱹ ᱠᱚᱣᱟᱜ ᱢᱚᱪᱟ ᱨᱮ ᱛᱟᱨᱠᱚᱜᱼᱟ ᱩᱱ ᱚᱠᱛᱚ ᱫᱚ ᱠᱩᱲᱤᱭᱟᱹ ᱠᱟᱛᱷᱟ ᱟᱨ ᱠᱩᱲᱤᱭᱟᱹ ᱥᱮᱨᱮᱧ ᱠᱚᱜᱮ᱾ ᱜᱚᱴᱟ ᱟᱥᱮᱱ ᱟᱹᱪᱩᱨ ᱠᱟᱛᱮ ᱟᱫᱚ ᱫᱚᱵᱟᱹᱴᱤ ᱥᱩᱨ ᱛᱮᱠᱚ ᱥᱮᱴᱮᱨᱚᱜᱼᱟ᱾ ᱚᱸᱰᱮ ᱠᱷᱚᱱ ᱟᱫᱚ ᱜᱩᱱᱩᱰᱟᱹᱣ ᱛᱮ ᱜᱩᱰᱟᱹᱣ ᱠᱟᱛᱮ ᱠᱚ ᱠᱳᱞ ᱜᱚᱫ ᱠᱟᱠᱚᱣᱟ᱾ ᱯᱟᱹᱦᱤᱞ ᱫᱚ ᱠᱷᱮᱨᱣᱟᱞ ᱦᱚᱲ ᱠᱚᱫᱚ ᱟᱹᱰᱤ ᱫᱟᱲᱮᱭᱟᱱᱟᱜ ᱦᱚᱲ ᱠᱚ ᱛᱟᱦᱮᱸ ᱠᱟᱱᱟ᱾ ᱮᱱᱠᱟᱱᱟᱜ ᱫᱟᱞ ᱛᱚᱞ ᱛᱮᱫᱚ ᱩᱱᱠᱩ ᱫᱚ ᱮᱠᱟᱞ ᱜᱮ ᱵᱟᱝ ᱠᱚ ᱦᱮᱛᱟᱣᱟᱜ ᱛᱟᱦᱮᱸᱫ᱾ ᱚᱱᱟᱛᱮ ᱵᱟᱸᱫᱤ ᱜᱩᱰᱟᱹᱣ ᱜᱩᱱᱩᱰᱟᱹᱣ ᱛᱮᱠᱚ ᱜᱩᱰᱟᱹᱣ ᱠᱚ ᱛᱟᱦᱮᱸᱫ᱾ ᱛᱟᱭᱚᱢ ᱫᱟᱨᱟᱢ ᱫᱚ ᱚᱱᱟᱜᱮ ᱫᱤᱥᱟᱹ ᱠᱟᱛᱮ ᱟᱫᱚ ᱠᱷᱚᱲ ᱟᱹᱴᱤ ᱨᱮᱱᱟᱜ ᱜᱩᱱᱩᱰᱟᱹᱣ ᱠᱚ ᱵᱮᱱᱟᱣ ᱠᱮᱫᱟ, ᱦᱚᱲ ᱠᱚᱠᱚ ᱱᱮᱰᱟ ᱡᱚᱨᱟᱭᱮᱱ ᱠᱷᱟᱹᱛᱤᱨ᱾ ᱟᱫᱚ ᱦᱟᱱᱠᱤᱱ ᱦᱟᱥᱟ ᱨᱮᱱ ᱵᱮᱱᱟᱣ ᱵᱟᱨᱭᱟ ᱯᱩᱛᱲᱟᱹ ᱠᱤᱱ ᱫᱚ ᱯᱩᱠᱷᱨᱤ ᱫᱟᱜ ᱴᱷᱮᱱ ᱜᱚᱜ ᱤᱫᱤ ᱠᱟᱛᱮ ᱥᱟᱱᱟᱢ ᱫᱤᱥᱩᱣᱟᱹ ᱠᱚ ᱦᱩᱨᱤ ᱵᱚᱞ ᱢᱮᱱ ᱠᱟᱛᱮ ᱟᱫᱚ ᱠᱚ ᱟᱹᱛᱩ ᱦᱚᱴᱚ ᱠᱟᱠᱤᱱᱟ᱾ ᱯᱩᱠᱷᱨᱤ ᱵᱟᱝ ᱛᱟᱦᱮᱱ ᱠᱷᱟᱱ ᱢᱤᱫᱴᱟᱝ ᱯᱩᱠᱷᱨᱤ ᱠᱚ ᱞᱟᱭᱟ ᱛᱮᱭᱟᱨᱟ ᱟᱨ ᱚᱱᱟ ᱨᱮᱜᱮ ᱠᱚ ᱟᱹᱛᱩ ᱠᱤᱱᱟ᱾ ᱟᱫᱚ ᱚᱱᱟ ᱠᱟᱹᱢᱤ ᱥᱟᱹᱛ ᱠᱟᱛᱮ ᱥᱟᱱᱟᱢ ᱫᱤᱥᱩᱣᱟᱹ ᱠᱚᱠᱚ ᱡᱚᱢ ᱢᱤᱫᱟ᱾ ᱫᱤᱥᱩᱣᱟᱹ ᱠᱚ ᱡᱚᱢ ᱢᱤᱫ ᱨᱮᱱᱟᱜ ᱠᱷᱚᱨᱪᱟ ᱫᱚ ᱡᱟᱹᱛ ᱛᱩᱞᱟᱹᱣ ᱞᱮᱠᱟᱜᱮ ᱞᱟᱜᱟᱜᱼᱟ᱾ ᱱᱚᱣᱟ ᱠᱟᱹᱢᱤ ᱦᱚᱸ ᱢᱩᱨᱢᱩ ᱯᱟᱹᱨᱤᱥ ᱨᱮᱱ ᱦᱚᱲ ᱠᱚ ᱟᱛᱮ ᱜᱮ ᱠᱟᱹᱢᱤ ᱫᱚ ᱟᱛᱨᱤ ᱦᱩᱭᱩᱜᱼᱟ᱾ ᱞᱟᱦᱟ ᱨᱮᱜᱮ ᱞᱟᱹᱭ ᱟᱠᱟᱱᱟ, ᱵᱚᱸᱜᱟ ᱵᱩᱨᱩ ᱠᱚᱨᱮᱱᱟᱜ ᱱᱮᱭᱟᱢ ᱠᱚᱫᱚ ᱟᱨ ᱞᱟᱜᱟᱜ ᱞᱟᱲᱟᱜ ᱛᱮᱱᱟᱜ ᱥᱟᱱᱟᱢᱟᱜ ᱠᱚᱜᱮ ᱚᱱᱮ ᱡᱟᱹᱛ ᱨᱮ ᱨᱟᱠᱟᱵ ᱠᱚ ᱞᱮᱠᱟᱜᱮ᱾ ᱱᱚᱣᱟ ᱠᱟᱹᱢᱤ ᱚᱠᱛᱚ ᱫᱚ ᱛᱤᱨᱞᱟᱹ ᱦᱚᱲ ᱠᱚᱫᱚ ᱥᱩᱨ ᱨᱮ ᱵᱟᱝ ᱠᱚ ᱛᱟᱦᱮᱸ ᱦᱚᱪᱚ ᱟᱠᱚᱣᱟ, ᱢᱮᱱᱠᱷᱟᱱ ᱠᱟᱹᱭ ᱨᱮ ᱡᱚᱯᱲᱟᱣ ᱢᱮᱱᱟᱜ ᱟᱠᱟᱫᱮ ᱛᱤᱨᱞᱟᱹ ᱦᱚᱲ ᱫᱚ ᱛᱟᱦᱮᱱ ᱛᱮᱜᱮ ᱦᱩᱭᱩᱜ ᱛᱟᱭᱟ᱾ ᱵᱟᱲᱟᱭ ᱨᱮ ᱛᱟᱦᱮᱱ ᱢᱟ, ᱢᱟᱹᱱᱢᱤ ᱢᱩᱫᱽᱨᱮ ᱯᱳᱭᱞᱳ ᱩᱛᱟᱹᱨ ᱫᱚ ᱯᱤᱞᱪᱩ ᱛᱟᱹᱠᱤᱱ ᱜᱮ ᱵᱚᱭᱦᱟ ᱢᱤᱥᱤ ᱢᱩᱫᱽᱨᱮ ᱵᱟᱯᱞᱟ ᱞᱮᱱ ᱠᱷᱟᱹᱛᱤᱨ ᱠᱤᱱ ᱪᱟᱹᱰᱟᱹᱞ ᱞᱮᱱ ᱛᱟᱦᱮᱸᱫ᱾ ᱥᱟᱠᱟᱢ ᱚᱲᱮᱡ ᱛᱟᱞᱟᱛᱮ ᱛᱤᱨᱤ ᱯᱩᱨᱩᱥ ᱵᱟᱯᱟᱠ ᱠᱟᱠᱚ ᱨᱮᱱᱟᱜ ᱱᱤᱭᱟᱢ᱾ ᱛᱤᱨᱤ ᱯᱩᱨᱩᱥ ᱢᱩᱫᱽᱨᱮ ᱵᱟᱯᱟᱠ ᱞᱮᱠᱟᱱᱟᱜ ᱚᱠᱛᱚ ᱥᱮᱴᱮᱨ ᱞᱮᱱᱠᱷᱟᱱ ᱵᱟᱱᱟᱨ ᱯᱟᱦᱴᱟ ᱨᱮᱱ ᱢᱟᱹᱡᱷᱤ ᱢᱟᱯᱟᱡᱤ ᱟᱛᱳ ᱦᱚᱲ ᱠᱚ ᱫᱩᱲᱩᱵ ᱢᱤᱫ ᱠᱟᱛᱮ ᱠᱟᱹᱭ ᱜᱩᱱᱦᱟᱹ ᱥᱟᱞᱟ ᱜᱚᱴᱟ ᱠᱟᱛᱮ ᱵᱟᱯᱟᱠᱚᱜ ᱨᱮᱱᱟᱜ ᱜᱮ ᱴᱷᱟᱲᱚ ᱞᱮᱱᱠᱷᱟᱱ ᱚᱱᱟ ᱠᱟᱹᱢᱤ ᱫᱚ ᱟᱫᱚ ᱥᱟᱠᱟᱢ ᱚᱲᱮᱡ ᱛᱟᱞᱟ ᱛᱮᱠᱚ ᱠᱟᱹᱢᱤᱭᱟ᱾ ᱥᱟᱠᱟᱢ ᱫᱚ ᱠᱚᱲᱟ ᱜᱮᱭ ᱚᱲᱮᱡᱟ᱾ ᱠᱟᱹᱭ ᱜᱩᱱᱦᱟᱹ ᱥᱟᱞᱟ ᱜᱚᱴᱟ ᱠᱟᱛᱮ ᱮᱯᱮᱢ ᱪᱟᱯᱟᱞ ᱨᱩᱣᱟᱹᱲ ᱫᱚ ᱚᱱᱟ ᱞᱟᱦᱟ ᱨᱮᱜᱮ ᱦᱩᱭᱩᱜᱼᱟ᱾ ᱠᱟᱹᱢᱤ ᱛᱮᱫ ᱫᱚ ᱱᱚᱜᱼᱚᱭ ᱱᱚᱝᱠᱟ᱾ ᱵᱟᱯᱟᱜᱚᱜ ᱠᱟᱱ ᱠᱤᱱ ᱛᱤᱨᱤ ᱯᱩᱨᱩᱥ ᱤᱫᱤ ᱠᱟᱛᱮ ᱟᱛᱳ ᱨᱮᱱ ᱢᱟᱹᱡᱷᱤ ᱢᱟᱯᱟᱡᱤ ᱠᱚ ᱥᱟᱶᱛᱮ ᱟᱛᱳ ᱦᱚᱲ ᱠᱚᱠᱚ ᱪᱟᱞᱟᱜᱼᱟ ᱫᱚ ᱵᱟᱹᱴᱤ ᱴᱷᱮᱱ᱾ ᱚᱸᱰᱮ ᱫᱚ ᱵᱟᱱᱟᱨ ᱯᱟᱦᱴᱟ ᱨᱮᱱ ᱦᱚᱲ ᱠᱚᱜᱮ ᱠᱚ ᱛᱟᱦᱮᱱᱟ᱾ ᱡᱟᱦᱟᱸ ᱫᱚ ᱵᱟᱹᱴᱤ ᱨᱮ ᱦᱟᱱᱮ ᱯᱮᱨᱮᱡ ᱞᱚᱴᱟ ᱫᱟᱜ ᱫᱚᱲᱚᱢ ᱠᱟᱛᱮ ᱵᱟᱸᱠᱷᱮᱲ ᱛᱟᱞᱟᱛᱮ ᱵᱟᱱᱟ ᱦᱚᱲ ᱠᱚ ᱡᱚᱲᱟᱣ ᱢᱤᱫ ᱞᱮᱫ ᱠᱤᱱ ᱛᱟᱦᱮᱸ ᱡᱩᱨᱤ ᱞᱮᱠᱟᱛᱮ᱾ ᱩᱱᱨᱮ ᱫᱷᱚᱨᱚᱢ ᱥᱟᱹᱠᱷᱤ ᱫᱚᱦᱚ ᱠᱟᱛᱮ ᱯᱮᱨᱮᱡ ᱞᱚᱴᱟ ᱫᱟᱜ ᱫᱚᱲᱚᱢ ᱠᱟᱛᱮ ᱢᱚᱬᱮ ᱢᱟᱯᱟᱡᱤ ᱠᱚ ᱥᱟᱢᱟᱝ ᱨᱮ ᱠᱩᱞᱤ ᱞᱮᱫ ᱠᱤᱱᱟ ᱠᱚ, ᱚᱱᱟ ᱫᱚ ᱯᱷᱟᱨᱪᱟ ᱥᱮ ᱵᱚᱰᱮ ᱜᱮᱭᱟ? ᱩᱱᱨᱮ ᱩᱱᱠᱤᱱ ᱫᱚᱠᱤᱱ ᱢᱮᱱ ᱞᱮᱫ ᱛᱟᱦᱮᱸᱫ ᱯᱷᱟᱨᱪᱟ ᱜᱮᱭᱟ, ᱢᱮᱱᱠᱷᱟᱱ ᱟᱹᱠᱤᱱᱟᱜ ᱚᱱᱟ ᱯᱷᱟᱨᱪᱟ ᱯᱷᱟᱨᱪᱤ ᱥᱩᱞᱩᱠ ᱥᱟᱹᱜᱟᱹᱭ ᱨᱮ ᱥᱮᱴᱮᱨ ᱟᱠᱟᱱᱟ ᱮᱯᱮᱨᱦᱮᱸᱰᱮᱡ, ᱥᱤᱨᱡᱟᱹᱣ ᱟᱠᱟᱱᱟ ᱵᱟᱯᱟᱠ᱾ ᱚᱱᱟᱛᱮ ᱚᱱᱟ ᱞᱚᱴᱟ ᱫᱟᱜ ᱫᱚᱲᱚᱢ ᱠᱟᱛᱮ ᱜᱮ ᱥᱟᱠᱟᱢ ᱫᱚᱠᱚ ᱚᱲᱮᱡᱟ᱾ ᱫᱷᱚᱨᱚᱢ ᱥᱟᱹᱠᱷᱤ ᱫᱚᱦᱚ ᱠᱟᱛᱮ ᱱᱟᱭᱠᱮ ᱢᱤᱫ ᱞᱚᱴᱟ ᱫᱟᱜ ᱫᱚ ᱵᱟᱹᱴᱤ ᱴᱷᱮᱱᱮ ᱫᱚᱲᱚᱢᱟ᱾ ᱛᱤᱨᱤ ᱯᱩᱨᱩᱥ ᱠᱤᱱ ᱛᱟᱞᱟᱨᱮ ᱞᱚᱴᱟ ᱫᱟᱜ ᱫᱚᱲᱚᱢ ᱠᱟᱛᱮ ᱥᱟᱢᱟᱝ ᱥᱟᱢᱟᱝ ᱠᱚ ᱛᱤᱸᱜᱩ ᱦᱚᱪᱚ ᱠᱤᱱᱟ᱾ ᱠᱚᱲᱟ ᱫᱚ ᱵᱮᱲᱟ ᱨᱟᱠᱟᱵᱚᱜ ᱥᱮᱫ, ᱠᱩᱲᱤ ᱫᱚ ᱵᱮᱲᱟ ᱦᱟᱹᱥᱩᱨᱚᱜ ᱥᱮᱫ ᱥᱟᱢᱟᱝ ᱠᱟᱛᱮ ᱠᱚ ᱛᱤᱸᱜᱩ ᱦᱚᱪᱚ ᱠᱤᱱᱟ᱾ ᱯᱮᱭᱟ ᱥᱟᱨᱡᱚᱢ ᱥᱟᱠᱟᱢ ᱠᱚᱲᱟ ᱟᱜ ᱛᱤ ᱨᱮᱠᱚ ᱪᱟᱞᱟᱭᱟ᱾ ᱩᱱ ᱚᱠᱛᱚ ᱚᱸᱰᱮ ᱢᱚᱬᱮ ᱢᱟᱯᱟᱡᱤ ᱠᱚᱛᱮ ᱠᱚ ᱨᱚᱲᱟᱜᱼᱟ, ᱢᱟ ᱮᱱᱠᱷᱟᱱ ᱢᱟᱹᱭ ᱟᱨ ᱵᱟᱹᱵᱩ ᱠᱤᱱ, ᱢᱟᱹᱭ ᱜᱮ ᱵᱟᱹᱦᱩ ᱟᱨ ᱵᱟᱹᱵᱩ ᱜᱮ ᱡᱟᱶᱟᱭ᱾ ᱤᱱᱟᱹ ᱦᱤᱞᱳᱜ ᱫᱚ ᱱᱚᱣᱟ ᱫᱚ ᱵᱟᱹᱴᱤ ᱨᱮᱜᱮ ᱱᱚᱣᱟ ᱯᱮᱨᱮᱡ ᱞᱚᱴᱟ ᱫᱟᱜ ᱫᱚᱲᱚᱢ ᱠᱟᱛᱮ ᱫᱷᱚᱨᱚᱢ ᱜᱚᱸᱥᱟᱭ ᱥᱟᱹᱠᱷᱤ ᱫᱚᱦᱚ ᱠᱟᱛᱮ ᱢᱟᱨᱟᱝ ᱵᱩᱨᱩ ᱢᱚᱬᱮ ᱠᱚ ᱥᱟᱹᱠᱷᱤᱭᱟᱹᱛ ᱛᱮ ᱥᱟᱝ ᱱᱟᱹᱲᱤ ᱵᱟᱸᱫᱚ ᱱᱟᱹᱲᱤ ᱞᱮᱠᱟᱞᱮ ᱡᱚᱲᱟ ᱢᱤᱫ ᱞᱮᱫ ᱵᱤᱱ ᱛᱟᱦᱮᱸᱫ᱾ ᱮᱱ ᱦᱤᱞᱳᱜ ᱫᱚ ᱟᱹᱵᱤᱱ ᱜᱮᱵᱤᱱ ᱞᱟᱹᱭ ᱞᱮᱫ ᱛᱟᱦᱮᱸᱫ, ᱱᱚᱣᱟ ᱯᱮᱨᱮᱡ ᱞᱚᱴᱟ ᱫᱟᱜ ᱫᱚ ᱛᱤᱥ ᱦᱚᱸ ᱵᱟᱝ ᱵᱤᱱ ᱵᱚᱰᱮ ᱦᱚᱪᱚᱣᱟᱜᱼᱟ, ᱛᱤᱥ ᱦᱚᱸ ᱵᱟᱝ ᱵᱤᱱ ᱰᱷᱟᱞᱠᱟᱣ ᱦᱚᱪᱚᱭᱟ᱾ ᱢᱮᱱᱠᱷᱟᱱ ᱛᱮᱦᱮᱧ ᱫᱚ ᱟᱹᱵᱤᱱ ᱛᱮᱜᱮ ᱱᱚᱣᱟ ᱯᱷᱟᱨᱪᱟ ᱯᱷᱟᱨᱪᱤ ᱫᱟᱜ ᱵᱤᱱ ᱵᱚᱰᱮ ᱟᱠᱟᱫᱼᱟ, ᱟᱹᱵᱤᱱ ᱟᱹᱵᱤᱱ ᱛᱮᱜᱮ ᱵᱤᱱ ᱜᱚᱴᱟ ᱟᱠᱟᱫ ᱰᱷᱟᱞᱠᱟᱣ ᱜᱤᱰᱤ ᱠᱟᱜ ᱨᱮᱱᱟᱜ᱾ ᱢᱮᱱᱠᱷᱟᱱ ᱱᱚᱣᱟ ᱠᱟᱹᱢᱤ ᱨᱮᱱᱟᱜ ᱫᱟᱭᱵᱷᱟᱨ ᱫᱚ ᱟᱹᱵᱤᱱ ᱪᱮᱛᱟᱱ ᱨᱮᱜᱮ ᱞᱟᱫᱮ ᱛᱟᱦᱮᱱ ᱠᱟᱱᱟ᱾ ᱱᱚᱣᱟ ᱨᱮᱱᱟᱜ ᱫᱟᱭ ᱫᱳᱥ ᱨᱮᱫᱚ ᱟᱞᱮ ᱫᱚ ᱟᱞᱚ ᱵᱤᱱ ᱡᱚᱲᱟᱣ ᱞᱮᱭᱟ ᱵᱟᱲᱮ᱾ ᱟᱫᱚ ᱠᱚᱲᱟ ᱥᱮᱫ ᱫᱤᱥᱟᱹ ᱠᱟᱛᱮ, ᱢᱟ ᱵᱟᱹᱵᱩ, ᱢᱚᱱᱮᱢ ᱜᱚᱴᱟ ᱟᱠᱟᱫ ᱨᱮᱫᱚ ᱢᱚᱬᱮ ᱢᱟᱯᱟᱡᱤ ᱠᱚ ᱥᱟᱢᱟᱝ ᱨᱮ ᱥᱟᱠᱟᱢ ᱫᱚ ᱚᱲᱮᱡ ᱢᱮ ᱵᱟᱲᱮ᱾ ᱱᱚᱣᱟ ᱨᱚᱲ ᱥᱮ ᱵᱟᱸᱠᱷᱮᱲ ᱢᱩᱪᱟᱹᱫ ᱞᱮᱱᱠᱷᱟᱱ ᱜᱮ ᱠᱚᱲᱟ ᱫᱚ ᱠᱩᱲᱤᱭᱟᱜ ᱛᱤ ᱠᱷᱚᱱ ᱢᱮᱲᱦᱮᱫ ᱥᱟᱠᱟᱢᱮ ᱛᱩᱫᱟ᱾ ᱚᱱᱟ ᱛᱟᱭᱚᱢ ᱢᱤᱫ ᱡᱟᱸᱜᱟ ᱛᱮ ᱛᱤᱸᱜᱩ ᱠᱟᱛᱮ ᱞᱮᱸᱜᱟ ᱡᱟᱸᱜᱟ ᱥᱟᱵ ᱟᱠᱟᱫ ᱯᱮᱭᱟ ᱥᱟᱨᱡᱚᱢ ᱥᱟᱠᱟᱢ ᱢᱩᱪᱟᱹᱫ ᱥᱮᱫ ᱠᱷᱚᱱ ᱥᱤᱨ ᱥᱤᱨ ᱛᱮ ᱥᱚᱡᱷᱮ ᱚᱛ ᱪᱤᱨᱟᱹ ᱜᱚᱫ ᱠᱟᱜᱼᱟᱭ᱾ ᱟᱨ ᱪᱷᱤ ᱛᱷᱩ ᱠᱟᱛᱮᱫ ᱮ ᱜᱤᱰᱤ ᱠᱟᱜᱼᱟ᱾ ᱢᱚᱬᱮ ᱢᱟᱯᱟᱡᱤ ᱠᱚ ᱥᱟᱠᱟᱢ ᱚᱲᱮᱡ ᱨᱮᱦᱚᱸ ᱱᱤᱥᱴᱟᱹ ᱠᱚ ᱧᱮᱞᱟ᱾ ᱥᱟᱠᱟᱢ ᱚᱲᱮᱡ ᱨᱮ ᱦᱟᱱᱛᱮ ᱱᱟᱛᱮ ᱞᱮᱱᱠᱷᱟᱱ ᱞᱟᱹᱭ ᱟᱠᱚ ᱟᱨᱦᱚᱸ ᱠᱤᱱ ᱧᱟᱯᱟᱢ ᱨᱩᱣᱟᱹᱲ ᱫᱟᱲᱮᱭᱟᱜᱼᱟ᱾ ᱥᱟᱠᱟᱢ ᱚᱲᱮᱡ ᱛᱟᱭᱚᱢ ᱚᱱᱟ ᱜᱤᱰᱤ ᱠᱮᱫ ᱛᱮ ᱟᱫᱚ ᱠᱚᱲᱟᱴᱟᱜ ᱫᱚ ᱟᱹᱪᱩᱨ ᱠᱟᱛᱮ ᱩᱱᱤ ᱠᱩᱲᱤ ᱯᱟᱱᱛᱮ ᱨᱮᱭ ᱛᱤᱸᱜᱩᱱᱟ᱾ ᱩᱱ ᱚᱠᱛᱚ ᱚᱱᱟ ᱯᱮᱨᱮᱡ ᱞᱚᱴᱟ ᱫᱟᱜ ᱫᱚ ᱡᱚᱡᱚᱢ ᱡᱟᱸᱜᱟ ᱛᱮ ᱠᱚᱞᱥᱟ ᱦᱤᱨᱤᱡ ᱜᱚᱫ ᱠᱟᱜᱼᱟ᱾ ᱤᱱᱟᱹ ᱠᱟᱛᱮᱫ ᱜᱮ ᱟᱫᱚ ᱠᱤᱱ ᱡᱮ ᱡᱟᱦᱟᱨᱚᱜᱼᱟ᱾ ᱟᱨ ᱤᱱᱟᱹ ᱠᱷᱟᱱ ᱜᱮ ᱥᱟᱠᱟᱢ ᱚᱲᱮᱡ ᱛᱟᱞᱟᱛᱮ ᱵᱟᱯᱟᱜᱚᱜ ᱨᱮᱱᱟᱜ ᱠᱟᱹᱢᱤ ᱫᱚ ᱪᱷᱤᱸᱰᱟᱹᱣᱚᱜᱼᱟ ᱥᱮ ᱪᱤᱠᱟᱹᱲᱚᱜᱼᱟ᱾ ᱠᱚᱲᱟ ᱠᱩᱲᱤ ᱡᱟᱦᱟᱸᱭ ᱜᱮ ᱟᱠᱷᱟᱭ ᱢᱟᱠᱷᱟᱭ ᱥᱟᱠᱟᱢ ᱚᱲᱮᱡ ᱨᱮᱱᱟᱜ ᱠᱤᱱ ᱜᱚᱴᱟ ᱜᱚᱫ ᱞᱮᱠᱷᱟᱱ ᱜᱮ ᱡᱮ ᱦᱩᱭ ᱜᱚᱫᱚᱜᱼᱟ, ᱚᱱᱟ ᱫᱚ ᱵᱟᱝ᱾ ᱩᱱᱠᱤᱱ ᱴᱷᱮᱱ ᱠᱷᱚᱱ ᱠᱩᱞᱤ ᱠᱩᱯᱞᱤ ᱠᱟᱛᱮ ᱢᱚᱬᱮ ᱢᱟᱯᱟᱡᱤ ᱠᱚ ᱱᱟᱯᱟᱭᱚᱜ ᱠᱟᱱᱟ ᱥᱮ ᱵᱟᱝ, ᱚᱱᱟ ᱫᱚ ᱩᱱᱠᱩ ᱜᱮᱠᱚ ᱧᱮᱞᱟ᱾ ᱚᱱᱟ ᱛᱟᱭᱚᱢ ᱥᱟᱠᱟᱢ ᱚᱲᱮᱡ ᱫᱚ ᱜᱚᱴᱟᱜᱼᱟ, ᱢᱮᱱᱠᱷᱟᱱ ᱰᱟᱹᱱ ᱰᱟᱹᱯᱟᱹᱱ ᱟᱹᱰᱤ ᱦᱟᱯᱲᱟᱜ ᱦᱟᱯᱲᱟᱜ ᱞᱮᱠᱟᱱᱟᱜ ᱟᱡᱟᱨ ᱠᱚ ᱯᱤᱥᱠᱤᱡ ᱧᱟᱢ ᱞᱮᱱᱠᱷᱟᱱ ᱩᱱᱫᱚ ᱟᱫᱚ ᱩᱱᱟᱹᱜ ᱥᱟᱞᱟ ᱜᱚᱴᱟ ᱨᱮᱱᱟᱜ ᱞᱮᱠ ᱫᱚ ᱵᱟᱹᱱᱩᱜᱼᱟ᱾ ᱡᱟᱦᱟᱸᱭ ᱥᱮᱫ ᱚᱱᱟ ᱪᱟᱯᱟᱲᱚᱜᱼᱟ ᱟᱨ ᱚᱠᱚᱭ ᱥᱮᱫ ᱵᱟᱝ ᱪᱟᱯᱟᱲᱚᱜᱼᱟ, ᱩᱱᱤ ᱵᱟᱝ ᱪᱟᱯᱟᱲᱤᱡ ᱮ ᱞᱟᱹᱞᱤᱪ ᱞᱮᱠᱷᱟᱱ ᱜᱮ ᱩᱱᱫᱚ ᱥᱟᱠᱟᱢ ᱚᱲᱮᱡ ᱛᱟᱞᱟᱛᱮ ᱵᱟᱯᱟᱜᱚᱜ ᱫᱚ ᱜᱟᱱᱚᱜᱼᱟ᱾ ᱢᱤᱢᱤᱫ ᱯᱟᱹᱨᱤᱥ ᱨᱮᱱᱟᱜ ᱜᱚᱴᱟ ᱞᱮᱫ ᱠᱚ ᱪᱤᱱᱦᱟᱹ ᱠᱚ᱾ ᱥᱟᱱᱛᱟᱲ ᱦᱚᱲ ᱠᱚᱠᱚ ᱵᱟᱹᱴ ᱮᱱ ᱥᱟᱶ ᱥᱟᱶᱛᱮ ᱩᱱᱠᱩ ᱠᱚᱫᱚ ᱟᱛᱳ ᱫᱤᱥᱚᱢ ᱵᱮᱱᱟᱣ ᱠᱟᱛᱮ ᱱᱟᱯᱟᱭ ᱚᱠᱚᱡ ᱛᱮ ᱡᱤᱭᱚᱱ ᱡᱤᱣᱤ ᱠᱚᱠᱚ ᱵᱤᱛᱟᱹᱣ ᱤᱫᱤᱭᱮᱫ ᱠᱟᱱᱟ᱾ ᱠᱟᱰᱟ ᱰᱟᱝᱨᱤ ᱠᱚᱠᱚ ᱟᱹᱥᱩᱞ ᱠᱟᱣᱱᱟ᱾ ᱩᱱᱠᱩ ᱠᱟᱰᱟ ᱰᱟᱝᱨᱤ ᱠᱚᱫᱚ ᱦᱟᱱᱛᱮ ᱱᱟᱛᱮ ᱪᱟᱞᱟᱣ ᱟᱴ ᱮᱢᱟᱱ ᱠᱚᱨᱮ ᱴᱷᱟᱹᱣᱠᱟᱹ ᱠᱚ ᱞᱟᱹᱜᱤᱫ ᱛᱮ ᱢᱤᱢᱤᱫ ᱜᱚᱴᱟᱝ ᱯᱟᱹᱨᱤᱥ ᱨᱮᱱ ᱦᱚᱲ ᱠᱚᱫᱚ ᱢᱤᱢᱤᱫ ᱞᱮᱠᱟᱱᱟᱜ ᱪᱤᱱᱦᱟᱹ ᱵᱮᱣᱦᱟᱨ ᱨᱮᱱᱟᱜ ᱠᱚ ᱜᱚᱴᱟ ᱠᱮᱫᱟ᱾ ᱚᱱᱠᱟ ᱞᱮᱠᱟ ᱩᱱᱨᱮ ᱚᱱᱮ ᱠᱟᱰᱟ ᱥᱮ ᱰᱟᱝᱨᱤ ᱠᱚᱣᱟᱜ ᱛᱟᱭᱚᱢ ᱯᱷᱟᱹᱲᱤ ᱨᱮ ᱞᱚᱞᱚ ᱢᱮᱲᱦᱮᱫ ᱛᱮᱠᱚ ᱪᱤᱱ ᱟᱠᱚ ᱛᱟᱦᱮᱸᱫ᱾ ᱚᱱᱟ ᱪᱤᱱᱦᱟᱹ ᱠᱚᱫᱚ ᱡᱚᱛᱚᱢ ᱯᱟᱹᱨᱤᱥ ᱨᱮᱱ ᱦᱚᱲ ᱠᱚ ᱢᱤᱫ ᱴᱷᱮᱱ ᱫᱩᱲᱩᱵ ᱢᱤᱫ ᱠᱟᱛᱮ ᱠᱚ ᱜᱚᱴᱟ ᱞᱮᱫ ᱛᱟᱦᱮᱸᱫ ᱠᱟᱱᱟ᱾ ᱯᱟᱹᱣᱨᱤᱭᱟᱹ, ᱰᱚᱸᱰᱠᱟ ᱟᱨ ᱜᱮᱸᱰᱣᱟᱨ ᱯᱟᱹᱨᱤᱥ ᱨᱮᱱ ᱦᱚᱲ ᱠᱚᱫᱚ ᱩᱱᱨᱮ ᱥᱮᱴᱮᱨ ᱵᱟᱝ ᱠᱚ ᱛᱟᱦᱮᱸ ᱠᱟᱱᱛᱮ ᱩᱱᱠᱩ ᱞᱟᱹᱜᱤᱫ ᱫᱚ ᱵᱟᱝ ᱠᱚ ᱜᱚᱴᱟ ᱫᱟᱲᱮ ᱠᱟᱣᱫᱟ᱾ ᱚᱠᱚᱭ ᱠᱚᱫᱚ ᱠᱚ ᱞᱟᱹᱭᱟ ᱵᱟᱝᱢᱟ ᱯᱟᱹᱣᱨᱤᱭᱟᱹ ᱯᱟᱹᱨᱤᱥ ᱨᱮᱱ ᱦᱚᱲ ᱠᱚᱣᱟᱜ ᱦᱚᱸ ᱢᱤᱫᱴᱟᱝ ᱪᱤᱱᱦᱟᱹ ᱫᱚ ᱛᱟᱦᱮᱸ ᱠᱟᱱᱟ, ᱢᱮᱱᱠᱷᱟᱱ ᱚᱠᱟ ᱠᱟᱱᱟ ᱚᱱᱟ ᱫᱚ ᱴᱷᱤᱠᱟᱹ ᱵᱩᱴᱟᱹ ᱫᱚ ᱵᱟᱹᱱᱩᱜᱼᱟ᱾ ᱯᱟᱹᱨᱤᱥ ᱪᱤᱱᱦᱟᱹ ᱧᱩᱛᱩᱢ᱾ ᱯᱟᱹᱨᱤᱥ ᱦᱟᱸᱥᱫᱟ ᱪᱤᱱᱦᱟᱹ ᱦᱟᱸᱥᱞᱤ᱾ ᱥᱚᱨᱮᱱ, ᱵᱟᱝᱠᱤ᱾ ᱠᱤᱥᱠᱩ, ᱢᱤᱫᱴᱟᱝ ᱫᱟᱲᱤ ᱯᱟᱭᱲᱟ᱾ ᱢᱟᱱᱰᱤ, ᱩᱜᱽᱞᱤ ᱥᱟᱨ᱾ ᱴᱩᱰᱩ, ᱪᱟᱠᱛᱤ ᱵᱷᱤᱛᱤᱨ ᱨᱮ ᱰᱷᱮᱨᱟ᱾ ᱵᱮᱥᱨᱟ, ᱰᱷᱮᱨᱟ᱾ ᱵᱟᱥᱠᱮ, ᱱᱟᱦᱮᱞ᱾ ᱦᱮᱢᱨᱚᱢ, ᱵᱟᱱᱟᱜ ᱰᱟᱝ᱾ ᱢᱩᱨᱢᱩ, ᱡᱚᱲᱟ ᱰᱟᱹᱲᱤ ᱯᱟᱭᱲᱟ᱾ ᱪᱚᱬᱮ, ᱥᱤᱬᱤ᱾ ᱡᱟᱦᱟᱸ ᱛᱤᱥ ᱡᱟᱦᱟᱸᱭ ᱠᱚᱨᱮᱱ ᱠᱟᱰᱟ ᱰᱟᱝᱨᱤ ᱠᱚᱠᱚ ᱟᱫ ᱞᱮᱱᱠᱷᱟᱱ, ᱚᱱᱟ ᱪᱤᱱᱦᱟᱹ ᱧᱮᱞ ᱠᱟᱛᱮ ᱠᱚ ᱴᱷᱟᱹᱣᱠᱟᱹ ᱠᱚ ᱛᱟᱦᱮᱸᱫ ᱡᱮ ᱱᱩᱭ ᱫᱚ ᱩᱢᱩᱠ ᱯᱟᱹᱨᱤᱥ ᱨᱤᱱᱤᱡ ᱠᱟᱱᱟᱭ ᱢᱮᱱᱛᱮ᱾ ᱟᱹᱰᱤᱜᱟᱱ ᱚᱠᱛᱚ ᱚᱲᱟᱜ ᱠᱚᱨᱮᱱᱟᱜ ᱵᱷᱤᱛ ᱠᱚ ᱡᱮᱨᱮᱲ ᱯᱚᱛᱟᱣ ᱛᱟᱭᱚᱢ ᱚᱱᱟ ᱪᱤᱱᱦᱟᱹ ᱠᱚᱠᱚ ᱵᱮᱱᱟᱣᱟᱜ ᱜᱮᱭᱟ᱾ ᱚᱱᱟᱛᱮ ᱧᱮᱞ ᱴᱷᱟᱹᱣᱠᱟᱹᱜ ᱛᱟᱦᱮᱸᱫ ᱚᱱᱟ ᱚᱲᱟᱜ ᱫᱚ ᱩᱢᱩᱠ ᱯᱟᱹᱨᱤᱥ ᱨᱮᱱ ᱦᱚᱲ ᱠᱚᱣᱟᱜ ᱠᱟᱱᱟ ᱢᱮᱱᱛᱮ᱾ ᱚᱱᱟ ᱠᱚ ᱵᱮᱜᱚᱨ ᱦᱚᱸ ᱢᱤᱢᱤᱫ ᱯᱟᱹᱨᱤᱥ ᱢᱩᱫᱽᱨᱮ ᱦᱟᱹᱴᱤᱧ ᱟᱠᱟᱱ ᱚᱱᱮ ᱠᱷᱩᱸᱴ ᱠᱚᱨᱮᱱ ᱦᱚᱲ ᱠᱚᱦᱚᱸ ᱛᱟᱭᱚᱢ ᱫᱟᱨᱟᱢ ᱢᱤᱢᱤᱫ ᱞᱮᱠᱟᱱᱟᱜ ᱪᱤᱱᱦᱟᱹ ᱠᱚᱠᱚ ᱵᱮᱵᱷᱟᱨ ᱛᱟᱦᱮᱸᱫ᱾ ᱚᱱᱮ ᱚᱱᱠᱟᱜᱮ ᱯᱟᱹᱦᱤᱞ ᱚᱠᱛᱚ ᱩᱱᱠᱩ ᱠᱷᱮᱨᱣᱟᱞ ᱡᱟᱹᱛᱤ ᱦᱚᱲ ᱠᱚᱫᱚ ᱟᱯᱟᱱ ᱟᱹᱯᱤᱱᱟᱜ ᱩᱱᱩᱨᱩᱢ ᱥᱚᱞᱦᱮ ᱞᱟᱹᱜᱤᱫ ᱛᱮ ᱚᱱᱠᱟᱱ ᱪᱤᱱᱦᱟᱹ ᱠᱚᱫᱚ ᱠᱚ ᱴᱷᱟᱲᱚ ᱜᱚᱴᱟ ᱞᱮᱫ ᱠᱟᱱᱟ᱾ ᱥᱟᱱᱛᱟᱲ ᱥᱟᱶᱛᱟ ᱛᱟᱞᱟᱨᱮ ᱜᱤᱫᱽᱨᱟᱹ ᱡᱟᱱᱟᱢᱚᱜ ᱚᱠᱛᱚ ᱨᱮᱱᱟᱜ ᱠᱟᱹᱢᱤ ᱠᱚ᱾ ᱥᱟᱱᱛᱟᱲ ᱦᱚᱲ ᱠᱚᱣᱟᱜ ᱚᱲᱟᱜ ᱨᱮ ᱜᱤᱫᱽᱨᱟᱹ ᱯᱤᱫᱽᱨᱟᱹ ᱠᱚ ᱵᱚᱥᱯᱚᱛᱟ ᱨᱮᱠᱚ ᱩᱭᱩᱜ ᱞᱮᱱᱠᱷᱟᱱ ᱥᱮᱨᱣᱟ ᱨᱮ ᱢᱮᱱᱟᱜ ᱟᱱ ᱡᱟᱦᱟᱸ ᱠᱚ ᱠᱟᱹᱢᱤ ᱦᱩᱭᱩᱜᱼᱟ, ᱚᱱᱟ ᱠᱚᱫᱚ ᱱᱚᱜᱼᱚᱭ ᱱᱚᱝᱠᱟ᱾ ᱵᱟᱞᱮ ᱜᱤᱫᱽᱨᱟᱹ ᱵᱚᱥᱢᱚᱛ ᱨᱮ ᱩᱭᱩᱜ ᱮᱱ ᱱᱮ ᱥᱟᱶ ᱥᱟᱶ ᱛᱮᱜᱮ ᱚᱲᱟᱜ ᱠᱚᱨᱮᱱᱟᱜ ᱵᱟᱹᱴᱤ ᱛᱷᱟᱹᱨᱤ ᱟᱨ ᱵᱟᱝᱠᱷᱟᱱ ᱥᱟᱹᱲᱤᱢ ᱛᱟᱱᱟᱜ ᱨᱮᱦᱚᱸ ᱡᱟᱦᱟᱱ ᱦᱟᱯᱟ ᱛᱟᱱᱟᱜ ᱛᱮ ᱫᱟᱞ ᱠᱟᱛᱮ ᱠᱚ ᱥᱟᱰᱮ ᱦᱚᱪᱚᱭᱟ᱾ ᱚᱱᱟ ᱫᱚ ᱦᱩᱭᱩᱜ ᱠᱟᱱᱟ ᱱᱟᱣᱟ ᱞᱮᱠᱟᱛᱮ ᱡᱟᱦᱟᱸᱭ ᱵᱚᱥᱯᱚᱛᱟ ᱨᱮ ᱩᱭᱩᱜ ᱮᱱᱟᱭ, ᱩᱱᱤᱭᱟᱜ ᱦᱚᱲᱢᱚ ᱨᱮ ᱵᱚᱛᱚᱨ ᱪᱟᱵᱟ ᱦᱚᱪᱚ ᱨᱮᱱᱟᱜ ᱥᱮ ᱪᱮᱦᱜᱟᱣ ᱨᱟᱠᱟᱵ ᱦᱚᱪᱚ ᱨᱮᱱᱟᱜ᱾ ᱚᱱᱟ ᱛᱟᱭᱚᱢ ᱫᱟᱜ ᱫᱩᱞ ᱵᱩᱰᱷᱤ, ᱫᱷᱟᱹᱭ ᱵᱩᱰᱷᱤ ᱦᱚᱦᱚ ᱟᱹᱜᱩ ᱠᱟᱛᱮ ᱩᱱᱤ ᱜᱤᱫᱽᱨᱟᱹᱣᱟᱜ ᱱᱟᱹᱨ ᱜᱮᱫ ᱦᱚᱪᱚ ᱦᱩᱭᱩᱜᱼᱟ᱾ ᱩᱭᱩᱜᱚᱜ ᱚᱠᱛᱚ ᱚᱲᱟᱜ ᱨᱮᱱᱟᱜ ᱫᱩᱣᱟᱹᱨ ᱜᱟᱱᱟᱰᱤ ᱵᱟᱨᱦᱮ ᱥᱮᱫ ᱨᱮ ᱢᱤᱫ ᱰᱷᱮᱞᱟ ᱜᱩᱨᱤᱡ ᱟᱨ ᱵᱷᱤᱛᱨᱤ ᱥᱮᱫ ᱨᱮ ᱦᱳᱲᱳ ᱠᱚ ᱪᱩᱨᱩᱡ ᱠᱟᱜᱼᱟ᱾ ᱩᱱᱠᱤᱱ ᱫᱚ ᱫᱷᱚᱨᱚᱢ ᱵᱟᱵᱟ ᱟᱨ ᱫᱷᱚᱨᱚᱢ ᱟᱭᱳ, ᱚᱱᱟ ᱫᱚ ᱦᱟᱞᱮ ᱵᱚᱥᱢᱚᱛᱟ ᱨᱮ ᱥᱮᱴᱮᱨᱚᱜ ᱠᱟᱱᱮ ᱡᱟᱦᱟᱸᱭ, ᱩᱱᱠᱤᱱ ᱫᱚ ᱩᱱᱤ ᱠᱤᱱ ᱠᱚᱭᱚᱜ ᱫᱟᱨᱟᱢᱮ ᱠᱟᱱ ᱨᱮᱱᱟᱜ ᱫᱤᱥᱟᱹ ᱥᱮ ᱩᱱᱩᱫᱩᱜ ᱠᱟᱱᱟ᱾ ᱜᱤᱫᱽᱨᱟᱹᱭ ᱦᱩᱭᱩᱜ ᱞᱮᱱ ᱨᱮᱜᱮ ᱜᱤᱫᱽᱨᱟᱹᱣᱟᱜ ᱩᱱᱫᱚ ᱱᱟᱹᱨ ᱮ ᱜᱮᱫᱟ᱾ ᱩᱱᱤ ᱫᱷᱟᱹᱭ ᱵᱩᱰᱷᱤ ᱞᱟᱡ ᱠᱷᱚᱱᱟᱜ ᱵᱟᱨ ᱠᱟᱹᱴᱩᱵ ᱜᱟᱱ ᱥᱟᱦᱟᱨᱮ ᱥᱩᱛᱟᱹᱢ ᱛᱮ ᱱᱟᱯᱟᱭ ᱚᱠᱚᱡ ᱜᱟᱹᱴ ᱩᱨᱤᱡ ᱠᱟᱛᱮ ᱚᱱᱟ ᱠᱷᱚᱱᱟᱜ ᱟᱨᱦᱚᱸ ᱢᱤᱫ ᱠᱟᱹᱴᱩᱵ ᱜᱟᱱ ᱥᱟᱦᱟᱨᱮ ᱟᱨ ᱢᱤᱫᱴᱟᱝ ᱜᱟᱹᱴ ᱩᱨᱤᱡ ᱠᱟᱛᱮ ᱩᱱᱤ ᱫᱚ ᱱᱟᱹᱨ ᱮ ᱜᱮᱫ ᱵᱷᱤᱱᱟᱹᱭᱟ᱾ ᱱᱟᱹᱨ ᱫᱚ ᱢᱤᱫᱴᱟᱝ ᱛᱟᱸᱵᱟ ᱯᱩᱭᱥᱟᱹ ᱪᱮᱛᱟᱱ ᱨᱮ ᱫᱚᱦᱚ ᱠᱟᱛᱮ ᱦᱩᱜᱽᱞᱤ ᱥᱟᱨ ᱛᱮ ᱚᱱᱟ ᱫᱚ ᱜᱮᱫ ᱦᱩᱭᱩᱜᱼᱟ᱾ ᱦᱩᱜᱽᱞᱤ ᱥᱟᱨ ᱫᱚ ᱟᱹᱰᱤ ᱱᱟᱯᱟᱭ ᱚᱠᱚᱡ ᱜᱷᱟᱥᱟᱣ ᱢᱟᱡᱟᱣ ᱯᱷᱟᱨᱪᱟ ᱟᱨ ᱞᱟᱥᱮᱨ ᱦᱚᱪᱚ ᱦᱩᱭᱩᱜᱼᱟ᱾ ᱠᱩᱲᱤ ᱜᱤᱫᱽᱨᱟᱹ ᱠᱷᱟᱱ ᱡᱷᱩᱱᱩᱠ ᱛᱮ ᱜᱮᱫ ᱦᱩᱭᱩᱜᱼᱟ᱾ ᱱᱟᱹᱨ ᱜᱮᱫ ᱠᱟᱛᱮ ᱚᱱᱟ ᱫᱚ ᱟᱹᱛᱷᱟᱹᱲᱤ ᱫᱚ ᱵᱟᱝ ᱠᱚ ᱜᱤᱰᱤ ᱠᱟᱜᱼᱟ᱾ ᱚᱲᱟᱜ ᱵᱷᱤᱛᱨᱤ ᱨᱮ ᱢᱤᱫ ᱠᱚᱬ ᱨᱮ ᱧᱮᱞ ᱦᱩᱭᱩᱜᱼᱟ᱾ ᱥᱮᱱᱮᱨ ᱥᱚᱡᱷᱮ ᱨᱮᱫᱚ ᱵᱟᱝ ᱛᱚᱯᱟᱜ ᱢᱟ ᱵᱟᱲᱮ, ᱚᱱᱠᱟ ᱞᱮᱠᱟ ᱫᱤᱥᱟᱹ ᱫᱚᱦᱚ ᱠᱟᱛᱮ ᱦᱟᱥᱟ ᱛᱟᱲᱟᱣ ᱠᱟᱛᱮ ᱚᱱᱟ ᱫᱚᱠᱚ ᱛᱚᱯᱟᱭᱟ᱾ ᱚᱱᱟ ᱛᱟᱭᱚᱢ ᱩᱱᱤ ᱵᱟᱞᱮ ᱜᱤᱫᱽᱨᱟᱹ ᱩᱨᱜᱩᱢ ᱫᱟᱜ ᱛᱮ ᱛᱩᱯᱩ ᱯᱷᱟᱨᱪᱟᱭᱮ ᱦᱩᱭᱩᱜᱼᱟ᱾ ᱛᱩᱯᱩᱭᱮ ᱚᱠᱛᱮ ᱜᱤᱫᱽᱨᱟᱹᱣᱟᱜ ᱟᱞᱟᱝ ᱞᱟᱛᱟᱨ ᱠᱚ ᱦᱩᱫ ᱨᱤᱫ ᱯᱷᱟᱨᱪᱟᱭᱮ ᱦᱩᱭᱩᱜᱼᱟ᱾ ᱚᱱᱟ ᱫᱚ ᱟᱞᱟᱝ ᱞᱟᱛᱟᱨ ᱨᱮ ᱜᱤᱛᱟᱹᱜ ᱠᱚ ᱟᱞᱚ ᱛᱟᱦᱮᱱ ᱢᱟ ᱵᱟᱲᱮ᱾ ᱜᱤᱛᱟᱹᱜ ᱠᱚ ᱛᱟᱦᱮᱸ ᱞᱮᱱᱠᱷᱟᱱ ᱦᱟᱯᱮᱱ ᱫᱤᱱ ᱨᱮ ᱨᱚᱲ ᱞᱟᱹᱜᱤᱫ ᱛᱮ ᱩᱱᱤ ᱫᱚ ᱟᱞᱟᱝ ᱠᱚ ᱵᱟᱝ ᱩᱞᱴᱟᱹᱜ ᱛᱟᱭᱟ᱾ ᱚᱱᱟᱛᱮ ᱚᱱᱮ ᱵᱟᱞᱮ ᱨᱮᱜᱮ ᱦᱩᱫ ᱛᱤᱨ ᱪᱷᱟᱲᱟᱣ ᱠᱟᱜ ᱠᱷᱟᱱ ᱱᱟᱯᱟᱭᱟ᱾ ᱤᱱᱟᱹ ᱦᱤᱞᱳᱜ ᱞᱮᱠᱟ ᱛᱮᱫᱚ ᱫᱟᱜ ᱫᱩᱞ ᱵᱩᱰᱷᱤ ᱜᱮ ᱥᱟᱱᱟᱢ ᱞᱮᱠᱟᱱᱟᱜ ᱪᱷᱩᱛ ᱯᱷᱮᱲᱟᱣ ᱠᱟᱹᱢᱤ ᱫᱚᱭ ᱠᱟᱹᱢᱤᱭᱟ᱾ ᱡᱟᱱᱟᱢ ᱦᱤᱞᱳᱜᱟᱜ ᱠᱟᱹᱢᱤ ᱫᱚᱠᱚ ᱢᱮᱛᱟᱜᱼᱟ ᱱᱟᱨᱛᱟ᱾ ᱢᱟᱭᱟᱢ ᱛᱮ ᱵᱚᱦᱚᱜ ᱫᱟᱜ ᱛᱮ ᱜᱟᱨᱚᱭ ᱰᱟᱵᱚᱭ ᱟᱠᱟᱱ ᱞᱩᱜᱽᱲᱤ ᱠᱚ ᱛᱚᱨᱚᱡ ᱠᱟᱛᱮ, ᱛᱤᱠᱤ ᱠᱟᱛᱮ ᱫᱟᱜ ᱫᱩᱞ ᱵᱩᱰᱷᱤ ᱜᱮ ᱚᱱᱟ ᱠᱚᱫᱚᱭ ᱥᱚᱵᱚᱫ ᱯᱷᱟᱨᱪᱟ ᱟᱹᱜᱩᱭᱟ᱾ ᱚᱱᱟ ᱛᱟᱭᱚᱢ ᱢᱤᱫᱴᱟᱝ ᱥᱟᱠᱟᱢ ᱨᱮ ᱟᱫᱣᱟ ᱥᱤᱸᱫᱩᱨ ᱨᱮᱫ ᱠᱟᱛᱮ ᱟᱨ ᱚᱱᱟ ᱦᱩᱜᱽᱞᱤ ᱥᱟᱨ ᱛᱮ ᱱᱟᱹᱨ ᱮ ᱜᱮᱫ ᱞᱮᱫ ᱛᱟᱦᱮᱸᱫ ᱫᱚ, ᱚᱱᱟ ᱦᱩᱜᱽᱞᱤ ᱥᱟᱨ ᱨᱮ ᱯᱮ ᱠᱷᱤ ᱱᱟᱹᱴᱩᱣᱟᱹ ᱥᱩᱛᱟᱹᱢ ᱛᱚᱞ ᱟᱨᱟᱣ ᱠᱟᱛᱮ ᱩᱱᱤ ᱫᱚ ᱟᱫᱚ ᱛᱩᱯᱩᱱ ᱮ ᱪᱟᱞᱟᱜᱼᱟ᱾ ᱢᱤᱫ ᱵᱟᱨ ᱵᱩᱰᱷᱤ ᱮᱨᱟ ᱠᱚᱦᱚᱸ ᱟᱡ ᱥᱟᱶᱛᱮ ᱠᱚ ᱪᱟᱞᱟᱜᱼᱟ᱾ ᱦᱟᱱᱮ ᱜᱤᱫᱽᱨᱟᱹ ᱚᱢᱚᱱᱚᱜ ᱚᱠᱛᱚ ᱡᱟᱦᱟᱸᱭ ᱠᱚᱠᱚ ᱛᱟᱦᱮᱸ ᱠᱟᱱᱟ ᱩᱱᱠᱩ ᱠᱚ᱾ ᱚᱱᱛᱮ ᱱᱟᱹᱯᱤᱛ ᱦᱚᱸ ᱟᱫᱚ ᱠᱚ ᱦᱚᱦᱚ ᱥᱮᱴᱮᱨᱮᱭᱟ᱾ ᱩᱱᱤ ᱦᱚᱸ ᱢᱤᱫᱴᱟᱝ ᱦᱚᱞᱟᱴ ᱟᱱᱛᱮ ᱢᱤᱫᱴᱟᱝ ᱯᱷᱩᱲᱩᱜ ᱨᱮ ᱵᱮᱨᱮᱞ ᱫᱟᱜ ᱟᱛᱮ ᱩᱱᱤ ᱵᱟᱞᱮ ᱜᱤᱫᱽᱨᱟᱹ ᱴᱷᱮᱱ ᱟᱫᱚᱭ ᱥᱮᱴᱮᱨᱚᱜᱼᱟ᱾ ᱩᱱᱤ ᱱᱟᱹᱯᱤᱛ ᱫᱚ ᱩᱱᱨᱮ ᱯᱷᱩᱲᱩᱜ ᱫᱟᱜ ᱨᱮ ᱦᱚᱞᱟᱴ ᱡᱚᱵᱮ ᱠᱟᱛᱮ ᱜᱤᱫᱽᱨᱟᱹᱣᱟᱜ ᱵᱚᱦᱚᱜ ᱴᱷᱮᱱ ᱯᱮ ᱫᱷᱟᱣ ᱦᱚᱞᱟᱴ ᱮ ᱡᱚᱠᱷᱟᱭᱟ᱾ ᱟᱨ ᱯᱷᱩᱲᱩᱜ ᱫᱟᱜ ᱨᱮ ᱚᱱᱟ ᱫᱚᱭ ᱡᱚᱵᱮᱭᱟ᱾ ᱤᱱᱟᱹ ᱦᱤᱞᱳᱜ ᱫᱚ ᱩᱵ ᱫᱚ ᱵᱟᱭ ᱜᱮᱫ ᱛᱟᱭᱟ᱾ ᱟᱫᱚ ᱩᱱᱤ ᱱᱟᱹᱯᱤᱛ ᱥᱟᱶᱛᱮ ᱜᱤᱫᱽᱨᱟᱹ ᱨᱤᱱᱤᱡ ᱟᱯᱟᱛ ᱛᱮᱫ ᱫᱚ ᱥᱩᱱᱩᱢ ᱯᱷᱩᱲᱩᱜ ᱥᱟᱵ ᱠᱟᱛᱮ ᱠᱚᱲᱟ ᱦᱚᱲ ᱠᱚ ᱥᱟᱶ ᱠᱟᱛᱮ ᱫᱟᱜ ᱜᱷᱟᱴ ᱛᱮ ᱚᱱᱮ ᱛᱳᱯᱳᱱ ᱮ ᱪᱟᱞᱟᱜᱼᱟ᱾ ᱛᱳᱯᱳᱱ ᱜᱷᱟᱴ ᱨᱮ ᱫᱷᱟᱹᱭ ᱵᱩᱰᱷᱤ ᱫᱚ ᱛᱳᱯᱳᱱ ᱜᱷᱟᱴ ᱨᱮ ᱥᱮᱴᱮᱨ ᱠᱟᱛᱮ ᱱᱟᱹᱨ ᱜᱮᱫ ᱥᱟᱨ ᱱᱟᱯᱟᱭ ᱚᱠᱚᱡ ᱮ ᱟᱹᱨᱩᱵ ᱯᱷᱟᱨᱪᱟᱭᱟ᱾ ᱛᱳᱯᱳᱱ ᱜᱷᱟᱴ ᱨᱮ ᱯᱮ ᱴᱤᱰᱟᱹᱜ ᱥᱤᱸᱫᱩᱨ ᱮ ᱟᱬᱜᱚᱭᱟ᱾ ᱚᱱᱟ ᱫᱚ ᱜᱷᱟᱴ ᱠᱤᱨᱤᱧ ᱠᱚ ᱢᱮᱛᱟᱜᱼᱟ᱾ ᱚᱱᱟ ᱫᱚ ᱪᱮᱫ ᱫᱤᱥᱟᱹ ᱠᱟᱛᱮ, ᱚᱱᱟᱜᱮ ᱱᱟᱥᱮᱱᱟᱜ ᱤᱧ ᱚᱞ ᱯᱟᱥᱱᱟᱣ ᱮᱫ ᱠᱟᱱᱟ᱾ ᱫᱟᱜ ᱨᱮᱫᱚ ᱠᱤᱱ ᱛᱟᱦᱮᱱᱟ ᱫᱟᱜ ᱵᱚᱸᱜᱟ, ᱩᱱᱠᱤᱱ ᱵᱤᱱ ᱵᱟᱯᱞᱟ ᱠᱩᱸᱣᱟᱹᱨᱤ ᱵᱚᱸᱜᱟ ᱠᱩᱲᱤ ᱠᱤᱱ᱾ ᱧᱩᱛᱩᱢ ᱛᱟᱹᱠᱤᱱ ᱫᱚ ᱜᱚᱝᱜᱟᱢᱩᱱᱤ ᱟᱨ ᱯᱚᱫᱚᱢᱩᱱᱤ᱾ ᱦᱟᱱᱮ ᱯᱟᱹᱦᱤᱞᱚᱜ ᱚᱱᱮ ᱟᱹᱜᱤᱞ ᱥᱤᱨᱡᱚᱱ ᱫᱷᱟᱹᱨᱛᱤ ᱯᱩᱨᱤ ᱨᱮ ᱴᱷᱟᱹᱠᱩᱨ ᱥᱤᱨᱡᱚᱱ ᱩᱱᱠᱤᱱ ᱱᱤᱜᱩᱲᱤᱭᱟᱹ ᱱᱤᱢᱩᱲᱤᱭᱟᱹ ᱛᱟᱹᱠᱤᱱ ᱵᱟᱧᱪᱟᱣ ᱫᱚᱦᱚ ᱠᱤᱱ ᱞᱟᱹᱜᱤᱫ ᱛᱮ ᱢᱟᱹᱲᱩᱨ ᱟᱠᱟᱱ ᱚᱱᱟ ᱫᱷᱟᱹᱨᱛᱤ ᱯᱩᱨᱤ ᱨᱮ ᱞᱤᱴᱟᱹ ᱜᱚᱸᱥᱟᱭ ᱫᱚ ᱠᱟᱹᱠᱷᱩᱣᱟᱹ ᱠᱩᱰᱤᱭᱟᱱ ᱛᱮ ᱥᱚᱨᱚᱜᱽᱯᱩᱨᱤ ᱠᱷᱚᱱ ᱫᱮᱵ ᱫᱮᱵᱟᱞᱳᱠ ᱠᱚ ᱥᱚᱸᱜᱮ ᱠᱟᱛᱮ ᱚᱸᱰᱮᱭ ᱥᱮᱴᱮᱨ ᱞᱮᱱᱟ᱾ ᱴᱷᱟᱹᱠᱩᱨ ᱴᱷᱮᱱ ᱱᱮᱦᱚᱨ ᱠᱟᱛᱮ ᱩᱱᱨᱮ ᱛᱮᱵᱟᱜ ᱧᱟᱢ ᱞᱮᱫ ᱠᱟᱱᱟ᱾ ᱫᱷᱟᱹᱨᱛᱤ ᱯᱩᱨᱤ ᱫᱚ 12 ᱟᱛᱟᱨ ᱛᱮ ᱥᱟᱡᱟᱣ ᱨᱮ ᱢᱮᱱᱟᱜᱼᱟ ᱟᱨ ᱩᱱ ᱚᱠᱛᱚ ᱫᱟᱜ ᱫᱚ ᱛᱟᱦᱮᱸ ᱠᱟᱱ ᱛᱟᱦᱮᱸᱫ ᱚᱱᱟ ᱠᱚ 12 ᱟᱴᱟᱞ ᱞᱟᱛᱟᱨ ᱨᱮ ᱢᱮᱱᱟᱜ ᱟᱱ ᱚᱱᱮ ᱯᱟᱛᱟᱞ ᱯᱩᱨᱤ ᱨᱮ᱾ ᱵᱟᱰᱟᱭ ᱧᱟᱢ ᱠᱟᱛᱮ ᱜᱮ ᱥᱟᱱᱟᱢ ᱵᱚᱸᱜᱟ ᱵᱩᱨᱩ ᱠᱚᱛᱮ ᱜᱮ ᱩᱱᱨᱮ ᱵᱮᱡᱟᱭ ᱟᱫᱚ ᱠᱚ ᱛᱟᱲᱟᱣ ᱞᱮᱫ ᱠᱟᱱ ᱛᱟᱦᱮᱸᱫ᱾ ᱫᱷᱟᱹᱨᱛᱤ ᱯᱩᱨᱤ ᱨᱮᱱᱟᱜ ᱪᱟᱹᱴᱤ ᱪᱟᱹᱴᱤ ᱚᱱᱮ 11 ᱪᱟᱹᱴᱤ ᱦᱟᱹᱵᱤᱡ ᱥᱟᱱᱟᱢ ᱠᱚ ᱛᱮᱜᱮ ᱱᱟᱯᱟᱭ ᱜᱮᱠᱚ ᱛᱟᱲᱟᱣ ᱤᱫᱤ ᱠᱮᱫᱼᱟ᱾ ᱢᱮᱱᱠᱷᱟᱱ ᱩᱱᱨᱮ ᱢᱩᱪᱟᱹᱫ ᱩᱛᱟᱹᱨ ᱨᱮ ᱢᱮᱱᱟᱜ ᱚᱱᱟ ᱢᱮᱲᱦᱮᱫ ᱪᱟᱴᱟᱱᱤ ᱫᱚ ᱟᱹᱰᱤᱜᱟᱱ ᱨᱤᱠᱟᱹ ᱠᱟᱛᱮ ᱦᱚᱸ ᱮᱠᱟᱞ ᱜᱮ ᱩᱱᱠᱩ ᱫᱚ ᱟᱫᱚ ᱵᱟᱝ ᱜᱮᱠᱚ ᱴᱷᱟᱥᱠᱟᱣ ᱫᱟᱲᱮᱭᱟᱜᱼᱟ᱾ ᱟᱹᱰᱤᱜᱟᱱ ᱨᱤᱠᱟᱹ ᱠᱟᱛᱮ ᱮᱠᱟᱞ ᱜᱮ ᱚᱱᱮ ᱛᱟᱲᱟᱣ ᱛᱮ ᱵᱟᱝ ᱠᱚ ᱴᱟᱥᱠᱟᱣ ᱫᱟᱲᱮᱭᱟᱜ ᱨᱮᱫᱚ ᱥᱟᱱᱟᱢ ᱵᱚᱸᱜᱟ ᱵᱩᱨᱩ ᱠᱚ ᱩᱱᱨᱮ ᱟᱫᱚ ᱴᱷᱟᱹᱠᱩᱨ ᱴᱷᱮᱱ ᱠᱚ ᱱᱮᱦᱚᱨ ᱠᱮᱫᱼᱟ᱾ ᱥᱮᱨᱮᱧ᱾ ᱪᱟᱹᱴᱤ ᱪᱟᱹᱴᱤ ᱞᱮ ᱞᱟ ᱠᱮᱫᱼᱟ, 11 ᱪᱟᱹᱴᱤ ᱦᱚᱸᱞᱮ ᱛᱟᱲᱟᱣ ᱯᱟᱨᱚᱢ ᱠᱮᱫ, 12 ᱪᱟᱹᱴᱤ ᱢᱮᱲᱦᱮᱫ ᱪᱟᱹᱴᱟᱹᱱᱤ ᱫᱚ ᱴᱷᱟᱹᱠᱩᱨ ᱦᱳ ᱵᱟᱝ ᱞᱮᱴᱮᱡ ᱞᱮᱱ᱾ ᱞᱟᱞᱟ ᱛᱮᱞᱮ ᱞᱟ ᱞᱟᱸᱜᱟᱭᱮᱱ, ᱛᱟᱲᱟᱣ ᱛᱟᱲᱟᱣ ᱛᱮᱞᱮ ᱛᱟᱲᱟᱣ ᱢᱚᱠᱚᱧᱮᱱ, ᱫᱟᱜ ᱫᱚ ᱴᱷᱟᱹᱠᱩᱨ ᱦᱳ, ᱫᱟᱜ ᱫᱚ ᱴᱷᱟᱹᱠᱩᱨ ᱦᱳ, ᱵᱟᱝ ᱜᱮ ᱥᱮᱛᱮᱧ ᱞᱮᱱ᱾ ᱛᱮᱛᱟᱝ ᱡᱟᱞᱟᱛᱮ ᱢᱟᱱᱣᱟ ᱡᱤᱣᱤ ᱫᱚ ᱰᱚᱞᱟᱣ ᱮᱱᱟ ᱨᱮ᱾ ᱩᱱᱨᱮ ᱵᱚᱸᱜᱟ ᱵᱩᱨᱩ ᱠᱚᱣᱟᱜ ᱠᱟᱛᱷᱟ ᱟᱸᱡᱚᱢ ᱠᱟᱛᱮ ᱴᱷᱟᱹᱠᱩᱨᱟ ᱫᱚ ᱩᱱᱠᱩᱭ ᱢᱮᱛᱟᱫ ᱠᱚᱣᱟ, ᱟᱯᱮ ᱫᱚ ᱜᱚᱝᱜᱟᱢᱩᱱᱤ ᱟᱨ ᱯᱚᱫᱚᱢᱩᱱᱤ ᱵᱟᱲᱮ ᱚᱬᱦᱮ ᱟᱹᱠᱤᱱ ᱯᱮ, ᱩᱱᱠᱤᱱ ᱫᱚ ᱫᱟᱜ ᱨᱮᱱ ᱵᱚᱸᱜᱟ ᱠᱟᱱᱟ ᱠᱤᱱ᱾ ᱜᱚᱝᱜᱟᱢᱩᱱᱤ ᱫᱚ ᱫᱟᱜ ᱨᱤᱱᱤᱡ ᱵᱚᱸᱜᱟ ᱟᱨ ᱯᱚᱫᱚᱢᱩᱱᱤ ᱫᱚ ᱵᱟᱦᱟ ᱨᱤᱱᱤᱡ ᱵᱚᱸᱜᱟ ᱠᱟᱱᱟᱭ᱾ ᱢᱮᱱᱠᱷᱟᱱ ᱵᱟᱱᱟᱨ ᱜᱮ ᱩᱱᱠᱤᱱ ᱫᱚ ᱫᱟᱜ ᱨᱮᱜᱮ ᱠᱤᱱ ᱛᱟᱦᱮᱱᱟ᱾ ᱩᱱᱠᱤᱱ ᱚᱬᱦᱮ ᱥᱮᱴᱮᱨ ᱠᱤᱱ ᱯᱮ, ᱚᱱᱟ ᱛᱟᱭᱚᱢ ᱤᱧᱟᱹᱜ ᱵᱟᱨᱥᱤ ᱦᱟᱯᱟ ᱤᱫᱤ ᱠᱟᱛᱮ ᱚᱱᱟ ᱠᱩᱧ ᱨᱮ ᱵᱤᱫ ᱯᱮ, ᱮᱸᱰᱮᱠᱷᱟᱱ ᱜᱮ ᱫᱟᱜ ᱫᱚ ᱯᱟᱛᱟᱞ ᱠᱷᱚᱱ ᱥᱮᱛᱮᱧ ᱠᱟᱛᱮ ᱵᱷᱩᱞᱠᱟᱹᱣ ᱨᱟᱠᱟᱵᱟ᱾ ᱴᱷᱟᱹᱠᱩᱨᱟᱜ ᱚᱱᱟ ᱠᱟᱛᱷᱟ ᱠᱚ ᱟᱸᱡᱚᱢ ᱠᱟᱛᱮ ᱥᱟᱱᱟᱢ ᱵᱚᱸᱜᱟ ᱵᱩᱨᱩ ᱠᱚ ᱟᱫᱚ ᱜᱚᱝᱜᱟᱢᱩᱱᱤ ᱟᱨ ᱯᱚᱫᱚᱢᱩᱱᱤ ᱚᱬᱦᱮ ᱠᱚ ᱮᱦᱚᱵ ᱠᱮᱫᱟ᱾ ᱥᱮᱨᱮᱧ᱾ ᱱᱟᱣᱟ ᱠᱩᱧ ᱨᱮ ᱱᱟᱣᱟ ᱠᱩᱧ ᱰᱟᱹᱰᱤ ᱫᱟᱜ, ᱢᱟᱨᱮ ᱠᱩᱧ ᱨᱮ ᱢᱟᱨᱮ ᱠᱩᱧ ᱰᱟᱹᱰᱤ ᱫᱟᱜ, ᱫᱟᱜ ᱫᱚ ᱠᱩᱸᱣᱟᱹᱨᱤ, ᱫᱟᱜ ᱫᱚ ᱠᱩᱸᱣᱟᱹᱨᱤ, ᱵᱟᱝ ᱜᱮ ᱥᱮᱛᱮᱧ ᱞᱮᱱ᱾ ᱛᱮᱛᱟᱝ ᱡᱟᱞᱟᱛᱮ ᱢᱟᱱᱣᱟ ᱡᱤᱣᱤ ᱰᱚᱞᱟᱣ ᱮᱱᱟ ᱨᱮ᱾ ᱫᱮᱞᱟ ᱥᱮ ᱫᱮᱞᱟ ᱥᱮ ᱜᱚᱝᱜᱟᱢᱩᱱᱤ, ᱫᱮᱞᱟ ᱥᱮ ᱫᱮᱞᱟ ᱥᱮ ᱯᱚᱫᱚᱢᱩᱱᱤ, ᱫᱮᱞᱟ ᱥᱮ ᱫᱮᱞᱟ ᱥᱮ ᱫᱮ ᱠᱩᱸᱣᱟᱹᱨᱤ, ᱫᱮ ᱫᱚ ᱚᱯᱮᱞᱚᱜ ᱵᱤᱱ᱾ ᱱᱟᱣᱟ ᱠᱩᱧ ᱨᱮ ᱱᱟᱣᱟ ᱠᱩᱧ ᱰᱟᱹᱰᱤ ᱫᱟᱜ, ᱢᱟᱨᱮ ᱠᱩᱧ ᱨᱮ ᱢᱟᱨᱮ ᱠᱩᱧ ᱰᱟᱹᱰᱤ ᱫᱟᱜ, ᱫᱟᱜ ᱫᱚ ᱠᱩᱸᱣᱟᱹᱨᱤ, ᱫᱟᱜ ᱫᱚ ᱠᱩᱸᱣᱟᱹᱨᱤ, ᱫᱮ ᱫᱚ ᱥᱮᱛᱮᱧ ᱵᱤᱱ᱾ ᱛᱮᱛᱟᱝ ᱡᱟᱞᱟᱛᱮ ᱢᱟᱱᱣᱟ ᱡᱤᱣᱤ ᱰᱚᱞᱟᱣ ᱮᱱᱟ ᱨᱮ᱾ ᱵᱚᱸᱜᱟ ᱵᱩᱨᱩ ᱠᱚᱣᱟᱜ ᱚᱱᱟ ᱟᱲᱟᱝ ᱟᱸᱡᱚᱢ ᱠᱟᱛᱮ ᱜᱚᱝᱜᱟᱢᱩᱱᱤ ᱟᱨ ᱯᱚᱫᱚᱢᱩᱱᱤ ᱛᱟᱹᱠᱤᱱ ᱩᱱᱨᱮ ᱚᱸᱰᱮ ᱟᱫᱚ ᱠᱤᱱ ᱚᱯᱮᱞ ᱮᱱᱟ᱾ ᱠᱷᱟᱱ ᱜᱮ ᱵᱚᱸᱜᱟ ᱵᱩᱨᱩ ᱠᱚ ᱴᱷᱟᱹᱠᱩᱨᱟᱜ ᱵᱟᱨᱥᱤ ᱦᱟᱯᱟ ᱠᱚᱭ ᱟᱹᱜᱩ ᱠᱟᱛᱮ ᱚᱱᱟ ᱠᱩᱧ ᱨᱮ ᱟᱫᱚ ᱠᱚ ᱥᱟᱵ ᱵᱤᱫ ᱠᱮᱫᱼᱟ᱾ ᱚᱱᱟ ᱫᱚ ᱯᱩᱱ ᱤᱥᱤ ᱢᱚᱱ ᱦᱟᱢᱟᱞᱟᱱ ᱚᱱᱠᱟᱱ ᱢᱮᱲᱦᱮᱫ ᱢᱩᱜᱟᱹᱨ ᱛᱮ ᱚᱸᱰᱮ ᱴᱷᱚᱠᱟᱣ ᱩᱜᱩᱨ ᱨᱮᱱᱟᱜ ᱠᱚ ᱨᱤᱠᱟᱹ ᱠᱮᱫᱟ᱾ ᱢᱮᱱᱠᱷᱟᱱ ᱚᱱᱟᱛᱮ ᱱᱟᱥᱮᱱᱟᱜ ᱩᱱᱨᱮ ᱚᱱᱟ ᱫᱚ ᱩᱜᱩᱨ ᱧᱚᱜ ᱞᱮᱱ ᱨᱮᱦᱚᱸ 12 ᱪᱟᱹᱴᱤ ᱚᱱᱟ ᱢᱮᱲᱦᱮᱫ ᱪᱟᱹᱴᱱᱤ ᱚᱱᱟᱛᱮ ᱦᱩᱴᱟᱹᱥ ᱯᱟᱨᱚᱢ ᱠᱟᱛᱮ ᱫᱟᱜ ᱥᱮᱛᱮᱧ ᱦᱚᱪᱚ ᱫᱚ ᱮᱠᱟᱞ ᱵᱟᱝ ᱜᱮ ᱠᱚ ᱫᱟᱲᱮᱭᱟᱫᱼᱟ᱾ ᱩᱱᱨᱮ ᱩᱭᱦᱟᱹᱨ ᱟᱹᱪᱩᱨ ᱩᱱᱠᱩ ᱫᱚ ᱟᱫᱚ ᱥᱚᱨᱚᱜᱽᱯᱩᱨᱤ ᱨᱮ ᱢᱮᱱᱟᱭ ᱩᱱᱤ ᱜᱚᱡᱚᱢᱚᱛᱤ ᱦᱟᱹᱛᱤ ᱠᱚ ᱛᱤᱭᱟᱹᱜ ᱟᱹᱜᱩ ᱠᱮᱫᱮ ᱛᱮ ᱚᱱᱟ ᱵᱟᱨᱥᱤ ᱦᱟᱯᱟ ᱪᱮᱛᱟᱱ ᱨᱮᱠᱚ ᱛᱤᱸᱜᱩ ᱦᱚᱪᱚ ᱠᱮᱫᱮᱭᱟ᱾ ᱵᱟᱹᱨᱥᱤ ᱦᱟᱯᱟ ᱫᱚ ᱯᱚᱫᱚᱢᱩᱱᱤ ᱠᱚ ᱥᱟᱵ ᱥᱚᱡᱷᱮ ᱦᱚᱪᱚ ᱠᱮᱫᱮᱭᱟ᱾ ᱵᱟᱹᱨᱥᱤ ᱦᱟᱯᱟ ᱪᱮᱛᱟᱱ ᱨᱮᱠᱚ ᱛᱤᱸᱜᱩ ᱦᱚᱪᱚ ᱟᱠᱟᱫᱮ ᱩᱱᱤ ᱜᱚᱡᱚᱢᱩᱛᱤ ᱦᱟᱹᱛᱤ ᱫᱮᱭᱟ ᱨᱮᱫᱚ ᱜᱚᱝᱜᱟᱢᱩᱱᱤ ᱠᱚ ᱫᱩᱲᱩᱵ ᱠᱮᱫᱮᱭᱟ᱾ ᱚᱱᱟ ᱛᱟᱭᱚᱢ ᱥᱤᱧ ᱥᱟᱫᱚᱢ ᱛᱤᱭᱟᱹᱜ ᱟᱹᱜᱩ ᱠᱟᱛᱮ ᱴᱟᱴᱠᱟ ᱜᱮ ᱩᱱᱤ ᱜᱚᱡᱚᱢᱩᱛᱤ ᱦᱟᱹᱛᱤ ᱛᱟᱭᱚᱢ ᱨᱮ ᱛᱤᱸᱜᱩ ᱠᱟᱛᱮ ᱩᱱᱤ ᱥᱤᱧ ᱥᱟᱫᱚᱢ ᱫᱚᱠᱚ ᱦᱮᱸ ᱦᱮᱸ, ᱦᱮᱸ ᱦᱮᱸ ᱦᱚᱪᱚ ᱜᱚᱫ ᱠᱟᱫᱮᱭᱟ᱾ ᱦᱟᱹᱛᱤ ᱢᱟ ᱚᱱᱟ ᱟᱸᱡᱚᱢ ᱠᱟᱛᱮ ᱴᱟᱴᱠᱟᱭ ᱵᱚᱛᱚᱨᱮᱱ ᱨᱮᱫᱚ ᱠᱩᱠᱩᱡ ᱠᱩᱵᱟᱹᱜ ᱠᱟᱛᱮ ᱢᱟᱹᱨ ᱡᱳᱨ ᱛᱮ ᱚᱱᱟ ᱵᱟᱹᱨᱥᱤ ᱦᱟᱯᱟ ᱫᱚᱭ ᱞᱮᱵᱮᱫ ᱰᱩᱵᱩᱡ ᱜᱚᱫ ᱠᱟᱫᱼᱟ᱾ ᱠᱷᱟᱱ ᱜᱮ ᱚᱱᱟ ᱢᱟ ᱚᱱᱮ 12 ᱟᱱᱟᱜ ᱦᱟᱹᱴᱤᱧ ᱚᱱᱟ ᱫᱷᱤᱨᱤ ᱪᱟᱹᱴᱟᱹᱱᱤ ᱫᱚᱭ ᱦᱩᱴᱟᱹᱥ ᱯᱟᱨᱚᱢ ᱜᱚᱫ ᱠᱟᱫᱼᱟ᱾ ᱮᱸᱰᱮ ᱠᱷᱟᱱ ᱜᱮ ᱯᱟᱛᱟ ᱨᱮ ᱛᱟᱦᱮᱸ ᱠᱟᱱ ᱚᱱᱟ ᱫᱟᱜ ᱦᱚᱸ ᱵᱷᱩᱲ ᱵᱷᱩᱲᱟᱹᱣ ᱠᱟᱛᱮ ᱮᱠᱥᱟ ᱜᱮ ᱵᱷᱩᱞᱠᱟᱹᱣ ᱨᱟᱠᱟᱵ ᱮᱱ ᱨᱮᱫᱚ ᱩᱱ ᱨᱮᱱᱟᱜ ᱚᱱᱟ ᱢᱟᱹᱨᱩᱨ ᱟᱠᱟᱱ ᱫᱷᱟᱹᱨᱛᱤ ᱯᱩᱨᱤ ᱫᱚ ᱟᱫᱚ ᱩᱱᱩᱢ ᱮᱥᱮᱫ ᱮᱱᱟ᱾ ᱫᱟᱜ ᱟᱨ ᱫᱟᱜ ᱛᱮᱜᱮ ᱛᱮᱭᱟᱨ ᱮᱱᱟ᱾ ᱩᱱᱨᱮ ᱟᱫᱚ ᱡᱚᱞᱟᱯᱩᱨᱤ ᱜᱚᱝᱜᱟᱢᱩᱱᱤ ᱟᱨ ᱯᱚᱫᱚᱢᱩᱱᱤ ᱛᱟᱹᱠᱤᱱ ᱫᱚ ᱩᱱ ᱠᱷᱚᱱ ᱜᱮ ᱱᱤᱛᱚᱜ ᱦᱟᱹᱵᱤᱡ ᱯᱟᱨᱡᱟᱯᱛᱚ ᱚᱱᱟ ᱫᱟᱜ ᱨᱮᱜᱮ ᱢᱮᱱᱟᱜ ᱟᱱ ᱠᱤᱱᱟ᱾ ᱟᱨ ᱟᱵᱚ ᱠᱚᱦᱚᱸ ᱚᱱᱟ ᱫᱟᱜ ᱨᱮ ᱚᱱᱮ ᱚᱸᱡᱽᱨᱟ ᱡᱚᱵᱽᱨᱟᱢ ᱮᱢᱟᱱᱟᱜ ᱯᱷᱟᱨᱪᱟ ᱥᱟᱶᱛᱮ ᱪᱷᱩᱸᱛ ᱨᱮ ᱛᱟᱦᱮᱱ ᱠᱷᱚᱱ ᱵᱚᱱ ᱥᱤᱫᱷᱚ ᱥᱩᱪᱤᱜ ᱠᱟᱱᱟ᱾ ᱚᱱᱮ ᱚᱱᱟ ᱠᱚ ᱥᱤᱫᱷᱚ ᱥᱩᱪᱤᱛ ᱞᱟᱦᱟ ᱨᱮᱜᱮ ᱩᱱᱠᱤᱱ ᱵᱚᱱ ᱢᱟᱱᱚᱛ ᱮᱫ ᱠᱤᱱᱟ᱾ ᱚᱱᱮ ᱚᱱᱟᱜᱮ ᱩᱱᱠᱤᱱ ᱫᱤᱥᱟᱹ ᱠᱟᱛᱮ ᱚᱱᱟ ᱯᱮ ᱴᱤᱠᱟᱹᱜ ᱥᱤᱸᱫᱩᱨ ᱜᱤᱰᱤ ᱫᱚ᱾ ᱫᱷᱟᱹᱭ ᱵᱩᱰᱷᱤ ᱫᱚ ᱯᱮ ᱠᱷᱤ ᱱᱟᱹᱴᱩᱣᱟᱹ ᱥᱩᱛᱟᱹᱢ ᱨᱮᱱᱟᱜ ᱢᱤᱫ ᱠᱷᱤ ᱫᱟᱜ ᱨᱮᱭ ᱟᱹᱛᱩ ᱜᱤᱰᱤ ᱠᱟᱜᱼᱟ ᱟᱨ ᱵᱟᱨ ᱠᱷᱤ ᱫᱚ ᱥᱟᱨ ᱨᱮᱜᱮ ᱛᱟᱦᱮᱱᱟ᱾ ᱚᱱᱟ ᱛᱟᱭᱚᱢ ᱛᱤᱨᱞᱟᱹ ᱦᱚᱯᱚᱱ ᱯᱟᱦᱴᱟ ᱦᱚᱸ ᱫᱷᱟᱹᱭ ᱵᱩᱰᱷᱤ ᱥᱟᱶᱜᱮ ᱡᱚᱛᱚᱢ ᱦᱚᱲ ᱩᱢ ᱯᱷᱟᱨᱪᱟ ᱠᱟᱛᱮ ᱟᱫᱚ ᱚᱲᱟᱜ ᱛᱮᱠᱚ ᱨᱩᱣᱟᱹᱲ ᱦᱤᱡᱩᱜᱼᱟ᱾ ᱵᱟᱲᱟᱭ ᱨᱮ ᱛᱟᱦᱮᱱ ᱢᱟ, ᱛᱳᱯᱳᱱ ᱚᱠᱛᱚ ᱦᱚᱲᱢᱚ ᱨᱮ ᱚᱡᱚᱜ ᱞᱟᱹᱜᱤᱫ ᱥᱩᱱᱩᱢ ᱫᱚ ᱯᱷᱩᱲᱩᱜ ᱨᱮ ᱟᱨ ᱵᱟᱝᱠᱷᱟᱱ ᱰᱩᱵᱷᱟᱹ ᱨᱮᱠᱚ ᱤᱫᱤᱭᱟ᱾ ᱠᱚᱲᱟ ᱦᱚᱯᱚᱱ ᱯᱟᱦᱴᱟ ᱦᱚᱸ ᱱᱟᱹᱯᱤᱛ ᱥᱟᱶᱛᱮ ᱚᱱᱠᱟ ᱜᱮ ᱛᱳᱯᱳᱱ ᱜᱷᱟᱴ ᱠᱷᱚᱱᱟᱜ ᱛᱳᱯᱳ ᱯᱷᱟᱨᱪᱟ ᱠᱟᱛᱮ ᱚᱲᱟᱜ ᱛᱮᱠᱚ ᱨᱩᱣᱟᱹᱲ ᱦᱤᱡᱩᱜᱼᱟ᱾ ᱨᱩᱣᱟᱹᱲ ᱦᱮᱡ ᱠᱟᱛᱮ ᱫᱷᱟᱹᱭ ᱵᱩᱰᱷᱤ ᱫᱚ ᱦᱚᱞᱚᱝ ᱫᱟᱜ ᱟᱨ ᱥᱟᱥᱟᱝ ᱫᱟᱜ ᱦᱩᱜᱽᱞᱤ ᱥᱟᱨ ᱨᱮ ᱤᱨᱪᱤ ᱠᱟᱛᱮ ᱩᱱᱤ ᱵᱟᱞᱮ ᱜᱤᱫᱽᱨᱟᱹ ᱡᱟᱦᱟᱸ ᱨᱮᱠᱚ ᱜᱤᱛᱤᱡ ᱟᱠᱟᱫᱮᱭᱟ, ᱚᱸᱰᱮ ᱵᱚᱦᱚᱜ ᱥᱮᱫ ᱨᱮ ᱚᱱᱟ ᱫᱚᱭ ᱥᱤᱫᱩᱯ ᱟᱭᱟ᱾ ᱜᱤᱫᱽᱨᱟᱹ ᱠᱚ ᱜᱤᱛᱤᱡ ᱠᱷᱟᱡ ᱚᱱᱟ ᱯᱟᱨᱠᱚᱢ ᱨᱮᱱᱟᱜ ᱯᱩᱱ ᱥᱮᱫ ᱨᱮ ᱦᱳᱲᱳ ᱪᱩᱨᱩᱡ ᱠᱟᱛᱮ ᱚᱱᱟ ᱪᱮᱛᱟᱱ ᱨᱮ ᱯᱩᱱ ᱴᱷᱮᱞᱟᱠ ᱜᱩᱨᱤᱡ ᱫᱚᱦᱚᱣᱟᱜ ᱦᱩᱭᱩᱜᱼᱟ᱾ ᱚᱱᱟ ᱫᱚ ᱚᱱᱮ ᱩᱱᱠᱤᱱ ᱫᱷᱚᱨᱚᱢ ᱵᱟᱵᱟ ᱟᱨ ᱫᱷᱚᱨᱚᱢ ᱟᱭᱳ ᱛᱟᱹᱠᱤᱱ ᱩᱱᱤ ᱦᱟᱞᱮᱭ ᱚᱢᱚᱱ ᱟᱠᱟᱱ ᱩᱱᱤ ᱵᱟᱞᱮ ᱜᱤᱫᱽᱨᱟᱹ ᱠᱤᱱ ᱧᱮᱞ ᱫᱟᱨᱟᱢ ᱥᱮ ᱠᱤᱱ ᱫᱩᱜ ᱫᱟᱨᱟᱢᱮ ᱠᱟᱱ ᱨᱮᱱᱟᱜ ᱩᱱᱩᱫᱩᱜ ᱠᱟᱱᱟ᱾ ᱢᱮᱱᱮᱫ, ᱩᱱᱤ ᱵᱟᱞᱮ ᱜᱤᱫᱽᱨᱟᱹ ᱴᱷᱮᱱ ᱡᱟᱦᱟᱱᱟᱜ ᱫᱩᱠ ᱫᱩᱨᱤᱵ ᱥᱮ ᱡᱟᱦᱟᱱᱟᱜ ᱵᱮᱵᱟᱹᱲᱤᱡ ᱦᱚᱭ ᱦᱤᱸᱥᱤᱫ ᱠᱚ ᱟᱡ ᱥᱩᱨ ᱛᱮ ᱟᱞᱚ ᱥᱮᱴᱮᱨᱚᱜ ᱢᱟ ᱵᱟᱲᱮ᱾ ᱱᱤᱭᱟᱹ ᱛᱟᱭᱚᱢ ᱟᱫᱚ ᱤᱱᱟᱹ ᱦᱤᱞᱳᱜ ᱞᱮᱠᱟᱛᱮ ᱪᱷᱩᱸᱛ ᱯᱷᱮᱰᱟᱣ ᱠᱟᱹᱢᱤ ᱠᱚ ᱪᱟᱪᱚᱭᱟ᱾ ᱤᱱᱟᱹ ᱦᱤᱞᱳᱜ ᱫᱚ ᱦᱚᱞᱚᱝ ᱫᱟᱜ ᱟᱨ ᱥᱟᱥᱟᱝ ᱫᱟᱜ ᱤᱨᱪᱤ ᱠᱟᱛᱮ ᱜᱮ ᱩᱱᱤ ᱫᱷᱟᱹᱭ ᱵᱩᱰᱷᱤ ᱫᱚ ᱚᱱᱟ ᱚᱲᱟᱜ ᱨᱮᱱ ᱦᱚᱲ ᱠᱚ ᱥᱟᱶᱛᱮ ᱟᱛᱳ ᱠᱚᱨᱮᱱ ᱠᱚ ᱥᱮᱴᱮᱨ ᱟᱠᱟᱱ ᱥᱟᱱᱟᱢ ᱦᱚᱲᱟᱜ ᱪᱷᱩᱸᱛ ᱮ ᱯᱷᱮᱰᱟᱣᱟ᱾ ᱥᱟᱥᱟᱝ ᱢᱮᱥᱟ ᱦᱚᱞᱚᱝ ᱫᱟᱜ ᱞᱟᱦᱟ ᱫᱚ ᱩᱱᱤ ᱵᱟᱞᱮ ᱜᱤᱫᱽᱨᱟᱹ, ᱚᱱᱟ ᱛᱟᱭᱚᱢ ᱯᱟᱨᱠᱚᱢ ᱨᱮ, ᱚᱱᱟ ᱛᱟᱭᱚᱢ ᱜᱤᱫᱽᱨᱟᱹ ᱨᱮ ᱮᱸᱜᱟᱛ ᱛᱮᱫ ᱟᱜ ᱠᱚᱲᱟᱢ ᱨᱮᱱᱟᱜ ᱡᱚᱡᱚᱢ ᱮᱛᱚᱢ ᱫᱷᱟᱨᱮ, ᱚᱱᱟ ᱛᱟᱭᱚᱢ ᱜᱤᱫᱽᱨᱟᱹ ᱨᱮᱱ ᱟᱯᱟᱛ ᱛᱮᱫ ᱟᱜ ᱠᱚᱲᱟᱢ ᱨᱮᱱᱟᱜ ᱞᱮᱸᱜᱟ ᱠᱚᱬᱮ ᱫᱷᱟᱨᱮ, ᱚᱱᱟ ᱛᱟᱭᱚᱢ ᱚᱲᱟᱜ ᱨᱮᱱ ᱟᱨ ᱵᱟᱝ ᱟᱛᱳ ᱨᱮᱱ ᱡᱟᱦᱟᱸᱭ ᱠᱚᱜᱮ ᱠᱚ ᱥᱮᱴᱮᱨ ᱟᱠᱟᱱᱟ, ᱥᱟᱱᱟᱢ ᱠᱚᱜᱮ ᱩᱱᱤ ᱫᱷᱟᱹᱭ ᱵᱩᱰᱷᱤ ᱜᱮ ᱦᱚᱞᱚᱝ ᱫᱟᱜ ᱮ ᱤᱨᱪᱤ ᱟᱠᱚᱛᱮ ᱤᱱᱟᱹ ᱦᱤᱞᱳᱜᱟᱜ ᱪᱷᱩᱸᱛ ᱠᱷᱚᱱ ᱮ ᱞᱟᱲᱟ ᱫᱳᱜ ᱠᱚᱣᱟ᱾ ᱵᱟᱲᱟᱭ ᱨᱮ ᱛᱟᱦᱮᱱ ᱢᱟ, ᱠᱚᱲᱟ ᱦᱚᱯᱚᱱ ᱫᱚ ᱠᱚᱲᱟᱢ ᱨᱮᱭᱟᱜ ᱞᱮᱸᱜᱟ ᱠᱚᱬᱮ ᱫᱷᱟᱨᱮ ᱟᱨ ᱛᱤᱨᱞᱟᱹ ᱦᱚᱲ ᱠᱚᱫᱚ ᱠᱚᱲᱟᱢ ᱨᱮᱭᱟᱜ ᱡᱚᱡᱚᱢ ᱮᱛᱚᱢ ᱫᱷᱟᱨᱮ ᱨᱮ ᱤᱨᱪᱤ ᱟᱠᱚᱣᱟ᱾ ᱪᱮᱫᱟᱜ ᱥᱮ ᱦᱟᱸᱥᱞᱤ ᱡᱟᱝ ᱚᱠᱟ ᱫᱷᱟᱨᱮ ᱨᱮ ᱚᱠᱚᱭᱟᱜ ᱛᱟᱦᱮᱱᱟ, ᱚᱱᱟ ᱫᱷᱟᱨᱮ ᱨᱮᱜᱮ ᱚᱱᱟ ᱫᱚ ᱤᱨᱪᱤᱭᱟᱜ ᱦᱩᱭᱩᱜᱼᱟ᱾ ᱠᱚᱲᱟ ᱦᱚᱯᱚᱱᱟᱜ ᱫᱚ ᱞᱮᱸᱜᱟ ᱠᱚᱬᱮ ᱫᱷᱟᱨᱮ ᱟᱨ ᱛᱤᱨᱞᱟᱹ ᱠᱚᱣᱟᱜ ᱫᱚ ᱡᱚᱡᱚᱢ ᱮᱛᱚᱢ ᱫᱷᱟᱨᱮ ᱨᱮ ᱦᱟᱸᱥᱞᱤ ᱡᱟᱝ ᱫᱚ ᱢᱮᱱᱟᱜ ᱟᱠᱟᱫᱟ᱾ ᱜᱤᱫᱽᱨᱟᱹ ᱦᱩᱭᱩᱜ ᱨᱮᱫᱚ ᱠᱷᱮᱨᱣᱟᱞ ᱡᱟᱹᱛᱤ ᱦᱚᱲ ᱠᱚᱫᱚ ᱦᱟᱸᱥᱤᱞ ᱜᱮᱭ ᱪᱷᱩᱣᱟᱹᱛ ᱟᱠᱟᱱᱟ ᱢᱮᱱᱛᱮ ᱠᱚ ᱥᱟᱵᱟ᱾ ᱚᱱᱟ ᱠᱚ ᱦᱩᱭᱮᱱ ᱠᱷᱟᱱ ᱜᱮ ᱫᱷᱟᱹᱭ ᱵᱩᱰᱷᱤ ᱫᱚ ᱞᱮᱸᱡᱮᱨ ᱥᱟᱺᱦᱤᱡ ᱠᱟᱱᱴᱷᱟᱲ ᱥᱟᱠᱟᱢ ᱟᱹᱜᱩ ᱠᱟᱛᱮ ᱚᱱᱟᱨᱮ ᱱᱟᱯᱟᱭ ᱚᱠᱚᱡ ᱛᱩᱲᱤ ᱥᱩᱱᱩᱢᱮ ᱚᱡᱚᱜ ᱟᱜᱼᱟ᱾ ᱱᱚᱛᱮ ᱛᱮᱠᱮ ᱪᱟᱣᱞᱮ ᱞᱚᱦᱚᱫ ᱞᱟᱹᱵᱤᱫ ᱠᱟᱛᱮ ᱫᱟᱜ ᱟᱛᱮ ᱨᱤᱫ ᱜᱩᱸᱰᱟᱹ ᱞᱮᱢᱮᱧ ᱞᱮᱢᱮᱧ ᱠᱟᱛᱮ ᱯᱤᱴᱷᱟᱹ ᱞᱮᱠᱟ ᱚᱱᱟ ᱥᱟᱠᱚᱢ ᱨᱮ ᱟᱫᱚ ᱥᱚᱢᱟᱱ ᱛᱮᱭ ᱤᱞᱟᱹᱫᱟ᱾ ᱩᱥᱩᱞ ᱪᱷᱮᱯᱚ ᱠᱷᱮᱪᱚ ᱵᱩᱪᱟᱹ ᱟᱞᱚ ᱦᱩᱭᱩᱜ ᱢᱟ, ᱚᱱᱠᱟ ᱞᱮᱠᱟᱭ ᱛᱮᱭᱟᱨᱟ᱾ ᱟᱫᱚ ᱵᱟᱹᱭ ᱵᱟᱹᱭ ᱛᱮ ᱵᱟᱞᱮ ᱜᱤᱫᱽᱨᱟᱹᱣᱟᱜ ᱵᱟᱱᱟᱨ ᱡᱟᱸᱜᱟ ᱛᱟᱞᱠᱷᱟ ᱨᱮᱭ ᱵᱟᱹᱭᱥᱟᱹᱣᱟᱭᱟ᱾ ᱚᱱᱟ ᱛᱮᱫᱚ ᱩᱱᱤ ᱜᱤᱫᱽᱨᱟᱹᱣᱟᱜ ᱡᱟᱸᱜᱟ ᱛᱤᱥ ᱦᱚᱸ ᱵᱟᱝ ᱯᱟᱲᱟᱜᱚᱜ ᱛᱟᱭᱟ᱾ ᱛᱟᱲᱟᱢ ᱨᱮ ᱦᱟᱯᱮᱱ ᱱᱟᱯᱟᱭ ᱚᱠᱚᱡ ᱚᱛ ᱨᱮ ᱡᱟᱸᱜᱟ ᱵᱟᱹᱭᱥᱟᱹᱜ ᱛᱟᱭᱟ᱾ ᱜᱤᱫᱽᱨᱟᱹ ᱮᱸᱜᱟᱛ ᱛᱮᱫ ᱦᱚᱸ ᱡᱟᱰᱟ ᱥᱟᱠᱟᱢ ᱛᱮ ᱰᱟᱸᱰᱟ ᱠᱚ ᱯᱮᱸᱫᱟ ᱠᱚᱭ ᱥᱮᱠᱟᱣᱮᱭᱟ᱾ ᱚᱱᱟᱛᱮ ᱩᱱᱤ ᱦᱚᱸ ᱩᱥᱟᱹᱨᱟ ᱜᱮ ᱚᱱᱟ ᱨᱚᱫᱷᱚᱱ ᱠᱷᱚᱱᱮ ᱱᱟᱯᱟᱭᱚᱜᱼᱟ᱾ ᱫᱷᱟᱹᱭ ᱵᱩᱰᱷᱤ ᱟᱨ ᱦᱚᱭᱚ ᱦᱟᱲᱟᱢ ᱤᱫᱤ ᱠᱟᱛᱮ ᱮᱛᱚᱦᱚᱵ ᱨᱮᱱᱟᱜ ᱛᱷᱩᱛᱤ᱾ ᱟᱹᱜᱤᱞ ᱥᱤᱨᱡᱚᱱ ᱛᱟᱦᱮᱸ ᱠᱟᱱ ᱚᱠᱛᱚ ᱨᱮᱱᱟᱜ ᱠᱟᱛᱷᱟ ᱠᱟᱱᱟ᱾ ᱩᱱ ᱚᱠᱛᱚ ᱫᱚ ᱚᱱᱮ ᱥᱤᱥᱤᱨᱡᱟᱹᱣᱤᱡ ᱨᱮᱱ ᱜᱮ ᱥᱤᱨᱡᱚᱱ ᱠᱤᱱ ᱩᱱᱠᱤᱱ ᱱᱤᱜᱩᱲᱤᱭᱟᱹ ᱱᱤᱢᱩᱲᱤᱭᱟᱹ ᱛᱟᱹᱠᱤᱱ ᱨᱮᱱ ᱡᱟᱹᱲ ᱠᱚᱫᱚ ᱫᱮᱵᱚᱝᱥᱚ ᱟᱨ ᱡᱩᱫᱩᱵᱚᱝᱥᱚ ᱧᱩᱛᱩᱢ ᱛᱮᱠᱚ ᱪᱷᱟᱹᱴᱭᱟᱹᱨ ᱧᱟᱢ ᱞᱮᱱ ᱛᱟᱦᱮᱸ ᱠᱟᱱᱟ᱾ ᱚᱱᱠᱟᱜᱮ ᱢᱤᱫ ᱚᱠᱛᱚ ᱚᱱᱮ ᱩᱱᱠᱩ ᱫᱮᱵᱚᱝᱥᱚ ᱟᱨ ᱡᱩᱫᱩᱵᱚᱝᱥᱚ ᱠᱚᱣᱟᱜ ᱵᱟᱠᱷᱳᱞ ᱨᱮ ᱢᱤᱫᱴᱟᱝ ᱛᱟᱦᱮᱸ ᱠᱟᱱᱮ ᱯᱩᱣᱟᱹᱛᱤ ᱟᱭᱳ ᱦᱚᱲᱟᱜ ᱠᱷᱟᱞᱟᱥᱚᱜ ᱨᱮᱱᱟᱜ ᱚᱠᱛᱚ ᱥᱮᱴᱮᱨ ᱟᱠᱟᱱᱟ᱾ ᱩᱱᱨᱮ ᱩᱱᱤ ᱟᱭᱳ ᱦᱚᱲ ᱫᱚ ᱵᱟᱝ ᱮ ᱠᱷᱟᱞᱟᱥ ᱫᱟᱲᱮᱭᱟᱜ ᱠᱟᱱ ᱛᱟᱦᱮᱸᱫ᱾ ᱦᱟᱹᱥᱩ ᱡᱟᱞᱟᱛᱮ ᱩᱱᱨᱮ ᱩᱱᱤᱭᱟᱜ ᱡᱤᱣᱤ ᱠᱚᱢᱟ ᱟᱨ ᱢᱟᱨᱟᱣ ᱟᱞᱟ ᱥᱩᱛᱟᱹ ᱪᱟᱵᱟᱜ ᱠᱟᱱ ᱛᱟᱭᱟ᱾ ᱚᱲᱟᱜ ᱦᱚᱲ, ᱟᱛᱳ ᱦᱚᱲ ᱠᱚ ᱜᱚᱴᱟ ᱠᱚ ᱫᱟᱹᱲ ᱵᱟᱲᱟᱭᱮᱫ ᱠᱟᱱᱟ ᱚᱡᱷᱟ ᱞᱟᱹᱜᱤᱫ ᱛᱮ, ᱡᱟᱛᱮ ᱨᱟᱱ ᱢᱩᱨᱜᱟᱹᱱ ᱨᱮᱱᱟᱜ ᱫᱟᱲᱮᱛᱮ ᱩᱱᱤ ᱟᱭᱳ ᱦᱚᱲ ᱫᱚ ᱩᱥᱟᱹᱨᱟ ᱫᱷᱟᱨᱟᱛᱮ ᱠᱷᱟᱞᱟᱥ ᱠᱟᱛᱮ ᱚᱱᱮ ᱨᱚᱫᱷᱚᱱᱚᱜ ᱠᱟᱱᱮ, ᱚᱱᱟ ᱠᱷᱚᱱ ᱟᱡᱟᱜ ᱦᱚᱲᱢᱚ ᱡᱤᱣᱤ ᱫᱚ ᱫᱳᱜᱳᱜ ᱛᱟᱭᱢᱟ ᱵᱟᱲᱮ᱾ ᱢᱮᱱᱠᱷᱟᱱ ᱫᱟᱹᱲ ᱟᱹᱪᱩᱨ ᱠᱟᱛᱮ ᱨᱮᱦᱚᱸ ᱚᱱᱠᱟ ᱚᱡᱷᱟ ᱠᱚᱜᱮ ᱩᱱᱨᱮ ᱵᱟᱝ ᱠᱚ ᱧᱟᱢᱮᱫ ᱠᱚ ᱠᱟᱱ ᱛᱟᱦᱮᱸᱫ᱾ ᱞᱤᱴᱟᱹ ᱜᱚᱸᱥᱟᱭ ᱫᱚ ᱥᱚᱨᱚᱜᱽᱯᱩᱨᱤ ᱨᱤᱱᱤᱡ ᱜᱚᱰᱮᱛ ᱦᱚᱲᱮ ᱛᱟᱦᱮᱸ ᱠᱟᱱᱟ᱾ ᱩᱱᱤ ᱫᱚ ᱚᱱᱮ ᱥᱚᱨᱚᱜᱽᱯᱩᱨᱤ ᱨᱮᱱ ᱵᱚᱸᱜᱟ ᱵᱩᱨᱩ ᱠᱚᱣᱟᱜ ᱟᱹᱰᱤ ᱞᱮᱠᱟᱱᱟᱜ ᱠᱟᱛᱷᱟ ᱠᱚ ᱵᱟᱠᱷᱨᱟ ᱛᱮ ᱦᱟᱸᱰᱮ ᱱᱟᱰᱮ ᱫᱟᱬᱟ ᱟᱹᱪᱩᱨ ᱦᱩᱭᱩᱜ ᱛᱟᱭ ᱛᱟᱦᱮᱸᱫ᱾ ᱟᱫᱚ ᱚᱱᱮ ᱩᱱᱤ ᱞᱤᱴᱟᱹ ᱜᱚᱸᱥᱟᱭ ᱫᱚ ᱚᱱᱮ ᱚᱱᱠᱟᱱ ᱚᱠᱛᱚ ᱨᱮ ᱩᱱᱠᱩ ᱫᱮᱵ ᱵᱚᱝᱥᱚ ᱡᱩᱫᱩ ᱵᱚᱝᱥᱚ ᱠᱚᱣᱟᱜ ᱴᱚᱞᱟ ᱚᱱᱟ ᱦᱚᱨ ᱛᱮ ᱪᱟᱞᱟᱜ ᱠᱟᱱ ᱛᱟᱦᱮᱸᱫ ᱠᱟᱱᱟ᱾ ᱠᱷᱟᱱ ᱢᱟ ᱩᱱᱤ ᱫᱚ ᱩᱱᱠᱩᱣᱟᱜ ᱢᱮᱫ ᱨᱮ ᱯᱟᱲᱟᱣᱮᱱᱟ ᱟᱨ ᱩᱱᱠᱩ ᱦᱚᱸ ᱩᱱᱨᱮ ᱩᱱᱤ ᱞᱤᱴᱟᱹ ᱜᱚᱸᱥᱟᱭ ᱧᱟᱢ ᱠᱟᱛᱮ ᱥᱟᱱᱟᱢ ᱠᱚᱜᱮ ᱠᱚ ᱩᱥᱟᱹᱥ ᱧᱚᱜ ᱮᱱᱟ᱾ ᱪᱮᱫᱟᱜ ᱥᱮ ᱥᱟᱱᱟᱢ ᱠᱚᱜᱮ ᱠᱚ ᱵᱟᱲᱟᱭ ᱛᱟᱦᱮᱸᱫ ᱞᱤᱴᱟᱹ ᱜᱚᱸᱥᱟᱭ ᱫᱚ ᱚᱡᱷᱟ ᱦᱚᱲ, ᱟᱹᱰᱤ ᱞᱮᱠᱟᱱᱟᱜ ᱨᱟᱱ ᱢᱩᱨᱜᱟᱹᱱ ᱠᱚ ᱩᱱᱤ ᱫᱚᱭ ᱵᱟᱲᱟᱭᱟ᱾ ᱟᱫᱚ ᱧᱟᱢ ᱠᱟᱛᱮ ᱥᱟᱱᱟᱢ ᱠᱚᱜᱮ ᱩᱱᱤ ᱴᱷᱮᱱ ᱱᱮᱦᱚᱨ ᱠᱚ ᱫᱚᱦᱚ ᱠᱮᱫᱟ, "ᱞᱤᱴᱟᱹ ᱜᱚᱸᱥᱟᱭ, ᱪᱚᱞᱚ ᱥᱮ ᱢᱤᱫ ᱰᱚᱸᱰᱮᱠ ᱨᱚᱫᱷᱚᱱᱚᱜ ᱠᱟᱱᱮ ᱩᱱᱤ ᱟᱭᱳ ᱦᱚᱲ ᱫᱚ ᱡᱟᱦᱟᱸ ᱞᱮᱠᱟᱛᱮ ᱚᱣᱟᱨ ᱫᱩᱜ ᱠᱟᱭ ᱢᱮ ᱵᱟᱲᱮ᱾" ᱞᱤᱴᱟᱹ ᱦᱚᱸ ᱨᱮ ᱩᱱᱠᱩᱣᱟᱜ ᱱᱮᱦᱚᱨ ᱵᱟᱝ ᱮ ᱴᱷᱮᱞᱟᱣ ᱜᱤᱰᱤ ᱫᱟᱲᱮᱭᱟᱜ ᱛᱮ ᱚᱱᱮ ᱚᱠᱟ ᱚᱲᱟᱜ ᱨᱤᱱᱤᱡ ᱟᱭᱳ ᱦᱚᱲᱮ ᱨᱚᱫᱷᱚᱱᱚᱜ ᱠᱟᱱ ᱛᱟᱦᱮᱸᱫ, ᱚᱱᱟ ᱚᱲᱟᱜ ᱥᱮᱫ ᱜᱮ ᱟᱫᱚᱭ ᱢᱚᱦᱰᱟᱭᱮᱱᱟ᱾ ᱩᱱᱨᱮ ᱚᱱᱟ ᱚᱲᱟᱜ ᱥᱩᱨ ᱨᱮ ᱞᱤᱴᱟᱹ ᱜᱚᱸᱥᱟᱭᱮ ᱥᱮᱴᱮᱨᱮᱱ ᱥᱟᱶ ᱛᱮᱜᱮ ᱥᱟᱱᱟᱢ ᱠᱚᱜᱮ ᱠᱚ ᱦᱟᱦᱟᱲᱟ ᱩᱛᱟᱹᱨᱮᱱᱟ᱾ ᱩᱱᱤ ᱞᱤᱴᱟᱹ ᱜᱚᱸᱥᱟᱭ ᱚᱱᱟ ᱚᱲᱟᱜ ᱨᱮᱱᱟᱜ ᱪᱷᱟᱴᱠᱟᱭ ᱞᱮᱵᱮᱫ ᱞᱮᱫ ᱨᱮᱜᱮ ᱮᱸᱜᱟᱛ ᱠᱩᱠᱷᱤ ᱨᱮᱭ ᱛᱟᱦᱮᱸ ᱠᱟᱱ ᱩᱱᱤ ᱜᱤᱫᱽᱨᱟᱹ ᱢᱟ ᱵᱚᱥᱢᱚᱛᱟ ᱨᱮ ᱦᱚᱥᱚᱲ ᱟᱬᱜᱚ ᱜᱚᱫ ᱮᱱᱟ᱾ ᱚᱱᱟᱛᱮ ᱟᱭᱳ ᱦᱚᱲ ᱢᱟ ᱨᱚᱫᱷᱚᱱᱚᱜ ᱠᱷᱚᱱᱮ ᱨᱟᱣᱟᱞ ᱮᱱ ᱜᱮᱭᱟ, ᱠᱷᱟᱱ ᱜᱮ ᱱᱚᱛᱮ ᱥᱟᱱᱟᱢ ᱠᱚᱦᱚᱸ ᱠᱚ ᱦᱟᱭ ᱩᱥᱟᱹᱥ ᱧᱚᱜ ᱮᱱᱟ᱾ ᱜᱤᱫᱽᱨᱟᱹᱭ ᱚᱢᱚᱱᱮᱱ ᱠᱷᱟᱱ ᱜᱮ ᱩᱱᱠᱩ ᱫᱟᱹᱭ ᱵᱚᱝᱥᱚ, ᱡᱩᱫᱩ ᱵᱚᱝᱥᱚ ᱠᱚᱫᱚ ᱩᱱᱤ ᱞᱤᱴᱟᱹ ᱜᱚᱸᱥᱟᱭ ᱜᱮ ᱚᱱᱮ ᱦᱟᱞᱮ ᱚᱢᱚᱱᱮᱱ ᱩᱱᱤ ᱵᱟᱞᱮ ᱜᱤᱫᱽᱨᱟᱹ ᱫᱚ ᱚᱱᱟ ᱥᱚ ᱥᱤᱬᱤᱡ ᱡᱚ ᱠᱷᱚᱱ ᱩᱞᱞᱟᱹᱣ ᱨᱟᱠᱟᱵ ᱦᱚᱪᱚᱭᱮ ᱞᱟᱹᱜᱤᱫ ᱟᱨ ᱠᱷᱟᱞᱟᱥᱮᱱᱮ ᱟᱭᱳ ᱦᱚᱲ ᱱᱟᱯᱟᱭ ᱛᱮ ᱡᱟᱛᱮ ᱛᱟᱦᱮᱱ ᱢᱟ, ᱚᱱᱟ ᱞᱟᱹᱜᱤᱫ ᱨᱟᱱ ᱢᱩᱨᱜᱟᱹᱱ ᱠᱚ ᱮᱢᱚᱜ ᱞᱟᱹᱜᱤᱫ ᱛᱮᱠᱚ ᱱᱮᱦᱚᱨ ᱟᱫᱮᱭᱟ᱾ ᱞᱤᱴᱟᱹ ᱜᱚᱸᱥᱟᱭ ᱦᱚᱸ ᱩᱱᱠᱩ ᱠᱚᱣᱟᱜ ᱚᱱᱟ ᱱᱮᱦᱚᱨ ᱵᱟᱝ ᱮ ᱴᱷᱮᱞᱟᱣ ᱜᱤᱰᱤ ᱫᱟᱲᱮᱭᱟᱜ ᱨᱮᱫᱚ ᱚᱱᱟ ᱠᱚ ᱠᱟᱹᱢᱤ ᱨᱮ ᱩᱱᱤ ᱦᱚᱸ ᱟᱫᱚᱭ ᱥᱟᱵ ᱮᱱᱟ᱾ ᱩᱱᱨᱮ ᱩᱱᱤ ᱫᱚ ᱵᱟᱞᱮ ᱜᱤᱫᱽᱨᱟᱹᱣᱟᱜ ᱱᱟᱹᱨ ᱮ ᱜᱮᱫ ᱠᱮᱫᱼᱟ, ᱥᱚ ᱥᱤᱬᱤᱡ ᱮ ᱥᱟᱦᱟ ᱠᱮᱫᱼᱟ᱾ ᱟᱭᱳ ᱦᱚᱲ ᱱᱟᱯᱟᱭ ᱛᱮ ᱫᱚᱦᱚᱭᱮ ᱞᱟᱹᱜᱤᱫ ᱱᱤᱢ ᱫᱟᱜ ᱢᱟᱹᱰᱤ ᱵᱚᱸᱜᱟ ᱠᱟᱛᱮ ᱟᱹᱧᱩ ᱟᱫᱮᱭᱟᱭ ᱟᱨ ᱥᱟᱨᱮᱡ ᱛᱮᱫ ᱫᱚ ᱥᱟᱱᱟᱢ ᱠᱚ ᱢᱩᱫᱽ ᱨᱮᱭ ᱦᱟᱹᱴᱤᱧ ᱠᱮᱫᱼᱟ᱾ ᱪᱷᱩᱛ ᱠᱚ ᱵᱟᱠᱷᱨᱟ ᱛᱮ ᱚᱱᱟ ᱯᱷᱮᱲᱟᱣ ᱠᱟᱹᱢᱤ ᱦᱚᱸ ᱩᱱᱨᱮ ᱟᱡ ᱜᱮᱭ ᱠᱟᱹᱢᱤ ᱠᱮᱫᱼᱟ᱾ ᱚᱱᱠᱟᱜᱮ ᱱᱟᱨᱛᱟ, ᱦᱚᱭᱚ ᱨᱩᱣᱟᱹᱲ, ᱪᱷᱟᱹᱴᱭᱟᱹᱨ ᱥᱟᱱᱟᱢᱟᱜ ᱜᱮ ᱩᱱ ᱨᱮᱫᱚ ᱟᱡ ᱜᱮᱭ ᱠᱟᱹᱢᱤ ᱞᱮᱫ ᱠᱟᱱᱟ᱾ ᱛᱮᱠᱮ ᱥᱚᱵᱚᱫ ᱡᱟᱦᱟᱸᱭ ᱫᱚ ᱱᱤᱛᱚᱜ ᱥᱟᱶᱛᱟ ᱛᱟᱞᱟᱨᱮ ᱩᱱᱤ ᱫᱷᱟᱹᱭ ᱵᱩᱰᱷᱤ ᱠᱟᱹᱢᱤᱭᱮᱫ ᱠᱟᱱᱟ, ᱚᱱᱟ ᱠᱚ ᱥᱟᱶᱛᱮ ᱦᱚᱭᱚ ᱦᱟᱲᱟᱢ ᱞᱮᱠᱟᱛᱮ ᱩᱵ ᱟᱬᱜᱚ ᱠᱷᱚᱱ ᱮᱦᱚᱵ ᱠᱟᱛᱮ ᱥᱟᱱᱟᱢᱟᱜ ᱜᱮ ᱩᱱ ᱨᱮᱫᱚ ᱟᱡ ᱜᱮ ᱠᱟᱹᱢᱤ ᱞᱮᱫ ᱛᱟᱦᱮᱸᱫ ᱠᱟᱱᱟ᱾ ᱡᱟᱦᱟᱸ ᱫᱚ ᱚᱱᱮ ᱩᱱᱤ ᱡᱟᱦᱮᱨ ᱮᱨᱟ ᱩᱱᱨᱮ ᱵᱟᱝ ᱮ ᱠᱩᱥᱤᱭᱟᱜ ᱛᱟᱦᱮᱸᱫ ᱨᱮᱫᱚ ᱟᱹᱰᱤ ᱛᱮᱫ ᱜᱮ ᱮᱜᱮᱨ ᱞᱮᱫ ᱠᱟᱱᱟ᱾ ᱟᱨ ᱚᱱᱟ ᱠᱷᱟᱹᱛᱤᱨ ᱜᱮ ᱩᱱᱤ ᱞᱤᱴᱟᱹ ᱜᱚᱸᱥᱟᱭ ᱫᱚ ᱩᱥᱟᱹᱫ ᱠᱟᱛᱮ ᱧᱤᱨ ᱪᱟᱞᱟᱣ ᱞᱮᱱᱟ ᱩᱱᱨᱮ ᱯᱟᱛᱟᱞᱯᱩᱨᱤ ᱛᱮ᱾ ᱫᱚᱥᱟᱨ ᱥᱤᱨᱡᱚᱱ ᱫᱷᱟᱹᱨᱛᱤ ᱯᱩᱨᱤ ᱨᱮ ᱢᱟᱹᱱᱢᱤ ᱠᱚᱠᱚ ᱵᱟᱹᱰᱟᱹᱜ ᱠᱟᱱ ᱨᱮᱫᱚ ᱞᱤᱴᱟᱹ ᱜᱚᱸᱥᱟᱭᱮ ᱧᱮᱞ ᱠᱮᱫᱟ ᱩᱱᱠᱩ ᱠᱚ ᱛᱟᱞᱟᱨᱮ ᱚᱱᱮ ᱡᱟᱱᱟᱢᱚᱜ ᱚᱠᱛᱚ ᱪᱷᱩᱛ ᱢᱩᱠᱩᱛ ᱵᱟᱠᱷᱨᱟ ᱛᱮ ᱠᱟᱹᱢᱤ ᱞᱟᱹᱜᱤᱫ ᱛᱮ ᱫᱷᱟᱹᱭ ᱵᱩᱰᱷᱤ ᱟᱨ ᱦᱚᱭᱚ ᱦᱟᱲᱟᱢ ᱨᱮᱱᱟᱜ ᱞᱟᱹᱠᱛᱤ ᱢᱮᱱᱟᱜ ᱟᱠᱟᱫᱟ᱾ ᱮᱱᱠᱷᱟᱱ ᱚᱱᱟ ᱫᱚ ᱚᱠᱚᱭᱮ ᱠᱟᱹᱢᱤᱭᱟ? ᱟᱨ ᱪᱤᱠᱟᱹ ᱛᱮᱜᱮ ᱵᱟᱝ ᱩᱱᱠᱤᱱ ᱫᱚ ᱥᱤᱨᱡᱚᱱ ᱠᱤᱱ ᱦᱩᱭᱩᱜᱼᱟ᱾ ᱩᱱᱨᱮ ᱩᱱᱤ ᱫᱚ ᱚᱠᱟ ᱦᱚᱸ ᱵᱟᱝ ᱮ ᱩᱭᱦᱟᱹᱨ ᱛᱤᱭᱳᱜ ᱫᱟᱲᱮᱭᱟᱜ ᱠᱟᱱ ᱠᱷᱟᱹᱛᱤᱨ ᱥᱤᱥᱤᱨᱡᱟᱹᱣᱤᱡ ᱩᱱᱤ ᱴᱷᱟᱹᱠᱩᱨ ᱵᱟᱵᱟ ᱤᱥᱥᱚᱨ ᱴᱷᱮᱱ ᱥᱚᱦᱚᱨ ᱥᱮᱴᱮᱨ ᱠᱟᱛᱮ ᱚᱱᱟ ᱠᱟᱛᱷᱟ ᱫᱚ ᱟᱫᱚᱭ ᱮᱨ ᱟᱫᱮᱭᱟ᱾ ᱴᱷᱟᱹᱠᱩᱨ ᱦᱚᱸ ᱟᱸᱡᱚᱢ ᱠᱟᱛᱮ ᱩᱱᱨᱮᱭ ᱞᱟᱹᱭ ᱠᱮᱫᱼᱟ, ᱮᱭᱟ ᱞᱤᱴᱟᱹ, ᱤᱧᱟᱹᱜ ᱠᱩᱥ ᱯᱟᱹᱴᱭᱟᱹ ᱠᱷᱚᱱ ᱵᱟᱨᱭᱟ ᱠᱩᱥ ᱵᱚᱡ ᱦᱟᱛᱟᱣ ᱠᱟᱛᱮ ᱚᱱᱟ ᱨᱮᱱ ᱵᱟᱨᱭᱟ ᱦᱚᱲ ᱵᱮᱱᱟᱣ ᱠᱤᱱ ᱛᱮ ᱤᱧ ᱴᱷᱮᱱ ᱟᱹᱜᱩ ᱠᱤᱱ ᱢᱮ᱾ ᱡᱤᱣᱤ ᱫᱚ ᱤᱧᱤᱧ ᱫᱟᱱ ᱟᱹᱠᱤᱱᱟ᱾ ᱵᱟᱲᱟᱭ ᱫᱚᱦᱚ ᱠᱟᱜ ᱢᱮ, ᱦᱟᱯᱮᱱ ᱫᱤᱱ ᱨᱮ ᱫᱷᱟᱹᱨᱛᱤ ᱨᱮᱱ ᱢᱟᱹᱱᱢᱤ ᱠᱚ ᱩᱱᱠᱤᱱ ᱜᱮ ᱡᱟᱱᱟᱢᱚᱜ ᱠᱷᱚᱱ ᱜᱩᱡᱩᱜ ᱦᱟᱹᱵᱤᱡ ᱟᱠᱚᱣᱟᱜ ᱪᱷᱩᱸᱛ ᱠᱷᱚᱱ ᱫᱚᱠᱤᱱ ᱚᱣᱟᱨ ᱨᱟᱠᱟᱵ ᱠᱚᱣᱟ᱾ ᱞᱤᱴᱟᱹ ᱩᱱᱨᱮ ᱩᱱᱤ ᱥᱤᱥᱤᱨᱡᱟᱹᱣᱤᱡᱟᱜ ᱠᱟᱛᱷᱟ ᱞᱮᱠᱟᱛᱮ ᱠᱩᱥ ᱨᱮᱱ ᱵᱟᱨᱭᱟ ᱦᱚᱲ ᱮ ᱵᱮᱱᱟᱣ ᱠᱮᱫ ᱠᱤᱱᱟ᱾ ᱟᱨ ᱥᱤᱥᱤᱨᱡᱟᱹᱣᱤᱡ ᱩᱱᱤ ᱴᱷᱟᱹᱠᱩᱨ ᱩᱱᱨᱮ ᱩᱱᱠᱤᱱ ᱨᱮ ᱡᱤᱣᱤᱭ ᱥᱚᱞᱚᱝ ᱠᱮᱫᱟ᱾ ᱩᱱᱠᱤᱱ ᱜᱮᱠᱤᱱ ᱦᱩᱭᱱᱟ ᱩᱱᱨᱮ ᱦᱚᱭᱚ ᱦᱟᱲᱟᱢ ᱟᱨ ᱫᱷᱟᱹᱭ ᱵᱩᱰᱷᱤ ᱫᱚ᱾ ᱛᱮᱭᱟᱨ ᱠᱟᱛᱮ ᱜᱮ ᱩᱱᱤ ᱞᱤᱴᱟᱹ ᱜᱚᱸᱥᱟᱭ ᱫᱚ ᱴᱷᱟᱹᱠᱩᱨᱟᱜ ᱠᱟᱛᱷᱟ ᱞᱮᱠᱟᱛᱮ ᱩᱱᱠᱤᱱ ᱢᱩᱫᱽᱨᱮ ᱚᱱᱮ ᱫᱷᱟᱹᱭ ᱵᱩᱰᱷᱤ ᱫᱚ ᱪᱟᱧᱪᱤᱨ ᱪᱩᱯᱤ ᱞᱚᱭᱚᱢ ᱪᱟᱸᱫᱟᱱ ᱫᱟᱨᱮ ᱵᱩᱴᱟᱹᱨᱮ ᱟᱨ ᱦᱚᱭᱚ ᱦᱟᱲᱟᱢ ᱫᱚ ᱩᱞᱮ ᱫᱟᱨᱮ ᱵᱩᱴᱟᱹᱨᱮ ᱴᱷᱟᱶ ᱠᱟᱫ ᱠᱤᱱᱟ᱾ ᱚᱱᱟ ᱴᱷᱟᱶ ᱠᱤᱱ ᱫᱚ ᱛᱟᱦᱮᱸ ᱠᱟᱱᱟ ᱥᱤᱠᱟᱹᱨ ᱟᱨ ᱵᱟᱨᱦᱟ ᱫᱤᱥᱚᱢ ᱨᱮ᱾ ᱩᱱ ᱠᱷᱚᱱ ᱜᱮ ᱥᱟᱱᱛᱟᱲ ᱥᱟᱶᱛᱟ ᱨᱮ ᱦᱚᱭᱚ ᱦᱟᱲᱟᱢ ᱟᱨ ᱫᱷᱟᱹᱭ ᱵᱩᱰᱷᱤᱭᱟᱜ ᱪᱚᱞ ᱫᱚ ᱦᱩᱭ ᱦᱮᱡ ᱮᱱᱟ᱾ ᱚᱱᱟ ᱛᱮᱜᱮ ᱦᱟᱯᱲᱟᱢ ᱠᱚᱫᱚ ᱚᱱᱮ ᱦᱚᱭᱚ ᱨᱩᱣᱟᱹᱲ ᱠᱚᱨᱮ ᱠᱚ ᱞᱟᱹᱭ ᱛᱚᱨᱟᱜᱼᱟ ᱥᱮᱨᱮᱧ᱾ ᱥᱤᱠᱟᱹᱨ ᱫᱤᱥᱚᱢ ᱪᱟᱞᱟᱜ ᱯᱮᱥᱮ, ᱦᱚᱭᱚ ᱦᱟᱲᱟᱢ ᱚᱸᱰᱮ ᱢᱮᱱᱟᱭ᱾ ᱵᱟᱨᱦᱟ ᱫᱤᱥᱚᱢ ᱪᱟᱞᱟᱜ ᱯᱮᱥᱮ, ᱫᱷᱟᱹᱭ ᱵᱩᱰᱷᱤ ᱚᱸᱰᱮ ᱢᱮᱱᱟᱭᱟ᱾ ᱩᱞᱮ ᱫᱟᱨᱮ ᱵᱩᱴᱟᱹ ᱨᱮᱫᱚ ᱦᱚᱭᱚ ᱦᱟᱲᱟᱢ ᱢᱮᱱᱟᱭᱟ᱾ ᱪᱟᱧᱪᱤᱨ ᱪᱩᱯᱤ ᱞᱚᱭᱚᱢ ᱪᱟᱸᱫᱟᱱ ᱫᱟᱨᱮ ᱵᱩᱴᱟᱹᱨᱮ ᱫᱷᱟᱹᱭ ᱵᱩᱰᱷᱤ ᱚᱸᱰᱮ ᱛᱷᱟᱢᱤᱛ ᱢᱮᱱᱟᱭᱟ᱾ ᱩᱭᱦᱟᱹᱨ ᱫᱚᱦᱚᱭ ᱯᱮ ᱦᱳ ᱠᱷᱮᱨᱣᱟᱞ ᱡᱩᱜᱮ ᱡᱤᱣᱤᱫ, ᱩᱱᱠᱤᱱ ᱜᱮᱪᱚ ᱠᱷᱮᱨᱣᱟᱞ ᱡᱟᱹᱛᱤ ᱦᱚᱲ ᱠᱚᱠᱤᱱ ᱥᱤᱫᱷᱚ ᱥᱩᱪᱤ ᱠᱚ᱾ ᱪᱷᱩᱛ ᱢᱩᱠᱩᱛ ᱫᱚ ᱪᱮᱫ ᱠᱟᱱᱟ? ᱚᱱᱟ ᱨᱮᱱᱟᱜ ᱛᱮᱛᱮᱫ ᱛᱮᱫ ᱫᱚ ᱪᱮᱫ ᱠᱟᱱᱟ? ᱢᱟᱹᱱᱢᱤ ᱡᱟᱹᱛᱤ ᱠᱚᱣᱟᱜ ᱡᱤᱣᱤ, ᱦᱚᱲᱢᱚ, ᱢᱚᱱᱮ ᱚᱱᱮ ᱥᱚ ᱥᱤᱬᱤᱡ ᱞᱮᱠᱟᱱᱟᱜ ᱡᱟᱦᱟᱱᱟᱜ ᱚᱸᱡᱽᱨᱟ ᱨᱮ ᱰᱟᱹᱵᱽᱨᱟᱹᱣ ᱠᱚᱜ ᱜᱮ ᱩᱱᱠᱩ ᱫᱚ ᱪᱷᱩᱛ ᱟᱠᱟᱱᱟ ᱠᱚ ᱢᱮᱱᱛᱮ ᱞᱟᱹᱭᱚᱜᱚᱜᱼᱟ᱾ ᱟᱨ ᱚᱱᱟ ᱪᱷᱩᱸᱛ ᱫᱚ ᱥᱟᱶᱛᱟ ᱨᱮ ᱛᱚᱞ ᱢᱮᱱᱟᱜ ᱟᱱ ᱢᱤᱫᱴᱟᱝ ᱟᱹᱨᱤ ᱞᱮᱠᱟᱛᱮ ᱥᱤᱫᱽᱫᱷᱚ ᱥᱩᱪᱤ ᱠᱟᱜ ᱜᱮ ᱪᱷᱩᱸᱛ ᱯᱷᱮᱲᱟᱣ ᱫᱚᱠᱚ ᱞᱟᱹᱭᱟ᱾ ᱮᱱᱛᱮ ᱟᱱᱟᱜ ᱜᱮ ᱩᱱᱠᱩ ᱫᱚ ᱚᱱᱟ ᱪᱷᱩᱸᱛ ᱠᱷᱚᱱ ᱠᱚ ᱢᱩᱠᱩᱛᱚᱜᱼᱟ᱾ ᱚᱱᱟᱜᱮ ᱢᱤᱫ ᱠᱟᱛᱷᱟ ᱛᱮ ᱪᱷᱩᱸᱛ ᱢᱩᱠᱩᱛ ᱫᱚᱠᱚ ᱞᱟᱹᱭᱟ᱾ ᱛᱮᱦᱮᱧᱟᱜ ᱯᱟᱴ ᱫᱚ ᱱᱚᱰᱮ ᱜᱤᱧ ᱢᱩᱪᱟᱹᱫ ᱮᱫᱟ᱾ ᱟᱨᱦᱚᱸ ᱱᱚᱝᱠᱟ ᱜᱮᱵᱚᱱ ᱧᱟᱯᱟᱢᱟ ᱛᱟᱭᱚᱢ ᱫᱟᱨᱟᱢ ᱯᱟᱴ ᱨᱮ᱾ ᱩᱱ ᱫᱷᱟᱹᱵᱤᱡ ᱫᱚ ᱱᱟᱯᱟᱭ ᱨᱮ ᱛᱟᱦᱮᱱ ᱯᱮ, ᱵᱩᱜᱤ ᱨᱮ ᱛᱟᱦᱮᱱ ᱯᱮ᱾ ᱪᱟᱸᱫᱚ ᱴᱷᱮᱱ ᱱᱚᱣᱟ ᱜᱤᱧ ᱱᱮᱦᱚᱨᱚᱜᱼᱟ᱾ ᱢᱟ ᱮᱱᱠᱷᱟᱱ ᱛᱮᱦᱮᱧ ᱞᱮᱠᱟ ᱫᱚ ᱱᱤᱱᱟᱹᱜ ᱜᱮ᱾ ᱥᱟᱱᱟᱢ ᱠᱚ ᱜᱚᱰ ᱡᱚᱦᱟᱨ᱾